ᱟᱫᱚ ᱢᱤᱫᱴᱟᱝ ᱠᱩᱲᱤ ᱟᱨ ᱢᱤᱫᱴᱟᱝ ᱠᱚᱲᱟ ᱫᱚ ᱢᱤᱫ ᱫᱷᱟᱣ ᱜᱮᱠᱤᱱ ᱵᱟᱯᱞᱟ ᱫᱟᱲᱮᱭᱟᱜᱼᱟ ᱫᱷᱚᱨᱚᱢ ᱨᱟᱭᱨᱤᱛ ᱞᱮᱠᱟ ᱛᱮᱫᱚ᱾ ᱩᱱᱤ ᱠᱩᱲᱤ ᱦᱚᱸ ᱮᱴᱟᱜ ᱨᱮ ᱛᱟᱭᱚᱢ ᱵᱟᱠᱚ ᱥᱤᱸᱫᱩᱨ ᱫᱟᱲᱮᱭᱟᱭᱟ, ᱱᱚᱣᱟ ᱫᱚ ᱫᱷᱚᱨᱚᱢ ᱨᱮᱱᱟᱜ ᱠᱟᱹᱭ ᱠᱟᱱᱟ᱾ ᱟᱫᱚ ᱮᱱᱠᱷᱟᱱ ᱱᱚᱣᱟ ᱜᱮ ᱯᱤᱞᱪᱩ ᱛᱟᱹᱠᱤᱱᱟᱜ ᱫᱷᱚᱨᱚᱢ ᱨᱟᱭᱨᱤᱛ ᱢᱮᱱᱟᱜᱼᱟ ᱡᱮ ᱢᱤᱫ ᱠᱚᱲᱟ ᱢᱤᱫ ᱠᱩᱲᱤ ᱩᱱᱠᱤᱱ ᱛᱟᱞᱟ ᱨᱮᱜᱮ ᱡᱤᱭᱚᱱ ᱫᱚ ᱠᱷᱟᱸᱰᱟᱣ ᱞᱟᱹᱠᱛᱤ ᱢᱮᱱᱟᱜᱼᱟ᱾ ᱟᱫᱚ ᱡᱩᱫᱤ ᱢᱟ ᱱᱩᱭᱤᱧ ᱰᱤᱵᱷᱳᱨᱥᱮᱭᱟ, ᱟᱨᱚ ᱢᱤᱫᱴᱟᱝ ᱠᱩᱲᱤᱧ ᱟᱹᱜᱩᱭᱮᱭᱟ, ᱩᱱᱤᱧ ᱰᱤᱵᱷᱳᱨᱥᱮᱭᱟ, ᱟᱨᱚᱧ ᱰᱤᱵᱷᱳᱨᱥ, ᱟᱢᱟᱜ ᱰᱤᱵᱷᱳᱨᱥ ᱟᱠᱟᱫ ᱵᱷᱮᱫ ᱜᱮ ᱢᱮᱱ ᱛᱟᱦᱮᱱ ᱫᱚᱢ ᱜᱚᱢᱠᱮ᱾ ᱚᱱᱟ ᱦᱚᱧ ᱵᱟᱛᱟᱣ ᱠᱮᱫ ᱛᱟᱢᱟ, ᱠᱤᱱᱛᱩ ᱱᱤᱭᱚᱢ ᱡᱟᱦᱟᱸᱧ ᱞᱟᱹᱭᱟᱢ ᱠᱟᱱᱟ ᱱᱚᱰᱮ, ᱢᱟᱱᱮ ᱡᱟᱦᱟᱸ ᱫᱚ ᱟᱢ ᱟᱭᱳ ᱟᱢ ᱵᱟᱵᱟ, ᱢᱟᱱᱮ ᱡᱟᱱᱟᱢ ᱥᱟᱹᱜᱟᱹᱭ, ᱡᱟᱦᱟᱸ ᱫᱚ ᱡᱟᱱᱟᱢ ᱥᱟᱹᱜᱟᱹᱭ ᱫᱚ ᱵᱟᱢ ᱚᱥᱤᱠᱟᱹᱨ ᱠᱮᱭᱟ, ᱵᱟᱢ ᱰᱤᱵᱷᱳᱨᱥ ᱠᱮᱭᱟ, ᱚᱱᱟᱧ ᱞᱟᱹᱭ ᱦᱚᱪᱚᱭᱮᱫᱟ᱾ ᱠᱤᱱᱛᱩ ᱵᱟᱯᱞᱟ ᱯᱚᱨᱮ ᱨᱮᱱᱟᱜ ᱡᱟᱦᱟᱸ ᱥᱟᱹᱜᱟᱹᱭ ᱠᱚ, ᱚᱱᱟ ᱠᱚᱫᱚ ᱚᱱᱠᱟ ᱚᱸᱰᱮ ᱥᱟᱠᱟᱢ ᱚᱲᱮᱡ ᱫᱟᱠᱚ, ᱡᱚᱛᱚ ᱫᱚ ᱵᱟᱝ, ᱠᱤᱱᱛᱩ ᱦᱩᱭᱩᱜ ᱠᱟᱱᱟ ᱛᱚ᱾ ᱚᱱᱠᱟ ᱜᱤᱧ ᱞᱟᱹᱭᱫᱟ, ᱟᱵᱚᱣᱟᱜ ᱥᱟᱱᱛᱟᱲᱤ ᱯᱟᱹᱨᱥᱤ ᱥᱚᱸᱜᱮ ᱫᱚ ᱚᱱᱠᱟ ᱜᱮ ᱥᱟᱹᱜᱟᱹᱭ ᱢᱮᱱᱟᱜ ᱛᱟᱵᱚᱱᱟ, ᱡᱟᱱᱟᱢ ᱥᱟᱹᱜᱟᱹᱭ ᱞᱮᱠᱟ᱾ ᱠᱤᱱᱛᱩ ᱯᱚᱨᱮ ᱯᱚᱨᱮ ᱛᱮ ᱡᱟᱦᱟᱸ ᱪᱤᱠᱤ ᱠᱚ ᱵᱮᱱᱟᱣ ᱨᱟᱠᱟᱵ ᱮᱱ ᱛᱟᱵᱚᱱᱟ, ᱟᱹᱰᱤ ᱜᱚᱴᱟᱝ ᱪᱤᱠᱤ ᱢᱮᱱᱟᱜᱼᱟ, ᱚᱱᱟ ᱠᱚ ᱥᱟᱶᱛᱮ ᱥᱟᱹᱜᱟᱹᱭ ᱫᱚ ᱚᱱᱮ ᱚᱱᱠᱟ, ᱩᱱᱟᱹᱜ ᱡᱮ ᱮᱠᱫᱚᱢ ᱛᱚᱯᱚᱞ ᱩᱨᱤᱡ ᱡᱚᱛᱚ ᱦᱚᱲ ᱥᱟᱶᱛᱮ ᱢᱮᱱᱟᱜᱼᱟ, ᱚᱱᱠᱟᱱ ᱠᱟᱛᱷᱟ ᱫᱚ ᱵᱟᱝ ᱧᱮᱞᱚᱜ ᱠᱟᱱᱟ ᱟᱨ ᱪᱮᱫ᱾ ᱟᱫᱚ ᱴᱷᱤᱠ ᱢᱮᱱᱟᱜᱼᱟ, ᱚᱱᱟ ᱫᱚ ᱟᱵᱚ ᱫᱚ ᱥᱟᱠᱟᱢ ᱚᱲᱮᱡ ᱦᱚᱸ ᱫᱷᱚᱨᱚᱢ ᱨᱟᱭᱵᱟᱨ ᱨᱮᱫᱚ ᱪᱮ ᱫᱷᱚᱨᱚᱢ ᱪᱚᱨᱤᱛ ᱨᱮᱫᱚ ᱵᱟᱹᱪᱩᱜᱼᱟ᱾ ᱛᱮᱦᱮᱧ ᱦᱟᱯᱲᱟᱢ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱛᱤᱱᱟᱹᱜ ᱥᱟᱠᱟᱢ ᱠᱤᱱ ᱚᱲᱮᱡ ᱞᱮᱫ ᱠᱚ ᱛᱟᱦᱮᱱᱟ? ᱮᱭᱟᱭ ᱠᱚᱲᱟ ᱮᱭᱟᱭ ᱯᱟᱹᱨᱤᱥ ᱨᱮ ᱚᱱᱟ ᱫᱚ ᱵᱷᱩᱞᱮᱢ ᱞᱟᱹᱭᱫᱟ, ᱩᱱ ᱥᱚᱢᱚᱭ ᱵᱟᱝ ᱦᱩᱭ ᱠᱟᱱᱟ, ᱠᱤᱱᱛᱩ ᱟᱵᱚᱣᱟᱜ ᱫᱷᱚᱨᱚᱢ ᱨᱮᱱᱟᱜ ᱨᱟᱭᱨᱤᱛ ᱨᱮᱜᱮ ᱢᱮᱱᱟᱜᱼᱟ ᱥᱟᱠᱟᱢ ᱚᱲᱮᱡ ᱫᱚ᱾ ᱟᱨᱮ ᱵᱟᱵᱟ, ᱮᱱᱠᱷᱟᱱ ᱩᱱᱤ ᱠᱩᱲᱤ ᱡᱩᱫᱤ ᱛᱮᱦᱮᱧ ᱮᱱᱠᱷᱟᱱ ᱡᱩᱫᱤ ᱥᱟᱶᱛᱟ ᱛᱟᱞᱟᱨᱮ ᱟᱨᱚ ᱡᱟᱦᱟᱸᱭ ᱠᱚᱲᱟᱭ ᱵᱟᱯᱞᱟ ᱫᱟᱲᱮᱭᱟᱭᱟ? ᱥᱟᱸᱜᱷᱟ ᱵᱟᱯᱞᱟᱜ ᱠᱟᱱᱟ ᱠᱚ᱾ ᱥᱟᱸᱜᱷᱟ ᱵᱟᱯᱞᱟ ᱫᱚ ᱵᱟᱝᱟ, ᱩᱱᱤᱭᱟᱜ ᱵᱚᱦᱚᱜ ᱨᱮ ᱠᱤ ᱥᱤᱸᱫᱩᱨ ᱫᱟᱲᱮᱭᱟᱭᱟ? ᱥᱤᱸᱫᱩᱨ ᱢᱟ ᱢᱤᱫ ᱫᱷᱟᱣ ᱜᱮ, ᱚᱱᱟ ᱛᱚ ᱫᱷᱚᱨᱚᱢ ᱨᱮᱱᱟᱜ ᱨᱟᱭᱨᱤᱛ ᱠᱟᱱᱟ ᱥᱮ᱾ ᱛᱟᱦᱞᱮ ᱮᱱᱠᱷᱟᱱ ᱟᱢ ᱛᱤᱱᱟᱹᱜ ᱠᱩᱲᱤᱢ ᱪᱷᱟᱰᱣᱤ ᱠᱚ ᱞᱟᱹᱜᱤᱫ ᱥᱟᱠᱟᱢ ᱚᱲᱮᱡ ᱚᱠᱚᱭ ᱢᱟᱹᱡᱷᱤ ᱯᱟᱨᱜᱟᱱᱟ ᱟᱹᱱ ᱟᱹᱨᱤ ᱛᱚᱞᱮᱜᱼᱟᱭ? ᱱᱚᱣᱟ ᱢᱟᱹᱡᱷᱤ ᱯᱟᱨᱜᱟᱱᱟ ᱟᱹᱱ ᱟᱹᱨᱤ ᱵᱷᱟᱹᱜᱤ ᱴᱷᱤᱠ ᱧᱮᱞ ᱛᱟᱵᱚᱱ ᱢᱮᱥᱮ, ᱢᱮᱱᱟᱜᱼᱟ᱾ ᱵᱟᱝᱜᱮ, ᱛᱮᱦᱮᱧ ᱡᱩᱫᱤ ᱥᱟᱵ ᱠᱟᱜ ᱢᱮ, ᱤᱧ ᱢᱮᱱ ᱯᱷᱟᱞᱱᱟ ᱟᱹᱛᱩ ᱢᱟᱹᱡᱷᱤ ᱦᱚᱯᱚᱱ ᱫᱚ ᱪᱮ ᱢᱟᱹᱡᱷᱤ ᱨᱤᱱᱤᱡ ᱠᱤᱢᱤᱱ ᱫᱚ ᱛᱮᱦᱮᱧ ᱫᱚᱠᱚ ᱵᱟᱹᱜᱤ ᱠᱮᱫᱮᱭᱟ, ᱩᱱᱤ ᱫᱚ ᱪᱷᱟᱹᱰᱣᱤᱭᱮᱱᱟᱭ, ᱴᱷᱤᱠ ᱜᱮᱭᱟ ᱛᱚ? ᱠᱷᱟᱱ ᱟᱡᱤᱡ ᱠᱚᱲᱟ ᱫᱚ ᱪᱷᱟᱹᱰᱣᱟᱹᱭᱮᱱᱟᱭ, ᱥᱟᱹᱨᱤ ᱜᱮ ᱥᱮ? ᱵᱟᱱᱟ ᱦᱚᱲ ᱪᱷᱟᱹᱰᱣᱟᱹᱭᱮᱱᱟᱭ᱾ ᱛᱮᱦᱮᱧ ᱮᱱᱠᱷᱟᱱ ᱩᱱᱤ ᱠᱩᱲᱤ ᱡᱩᱫᱤ ᱮᱴᱟᱜ ᱠᱚᱲᱟ ᱵᱟᱭ ᱥᱤᱸᱫᱩᱨ ᱫᱟᱲᱮᱭᱟᱭᱟ, ᱮᱱᱠᱷᱟᱱ ᱩᱱᱤ ᱠᱚᱲᱟ ᱦᱚᱸ ᱮᱴᱟᱜ ᱠᱩᱲᱤ ᱪᱮᱫᱟᱜ ᱮ ᱥᱤᱸᱫᱩᱨ ᱫᱟᱲᱮᱭᱟᱭᱟ? ᱚᱱᱟ ᱫᱚᱢ ᱞᱟᱹᱭ ᱫᱟᱲᱮᱭᱟᱜᱼᱟ᱾ ᱮᱱᱠᱷᱟᱱ ᱟᱢ ᱩᱱᱤ ᱠᱚᱲᱟ ᱫᱚ ᱫᱷᱚᱨᱚᱢ ᱫᱚ ᱵᱟᱝ ᱠᱟᱱ ᱛᱟᱭᱟ, ᱟᱨ ᱠᱩᱲᱤᱭᱟᱜ ᱫᱚ ᱫᱷᱚᱨᱚᱢ ᱠᱟᱱ ᱛᱟᱭᱟ ᱡᱮ ᱩᱱᱤ ᱫᱚ ᱢᱤᱫ ᱫᱷᱟᱣ ᱜᱮ ᱧᱟᱢᱟᱭ ᱥᱤᱸᱫᱩᱨ᱾ ᱮᱱᱠᱷᱟᱱ ᱠᱚᱲᱟ ᱫᱚ ᱪᱮᱫᱟᱜ ᱮ ᱫᱟᱲᱮᱭᱟᱜᱼᱟ ᱥᱤᱸᱫᱩᱨ? ᱚᱱᱟᱛᱮ ᱥᱟᱠᱟᱢ ᱚᱲᱮᱡ ᱡᱟᱦᱟᱸᱭ ᱢᱟᱹᱡᱷᱤ ᱟᱨ ᱡᱟᱦᱟᱸᱭ ᱯᱟᱨᱜᱟᱱᱟ ᱠᱚ ᱪᱟᱹᱞᱩ ᱟᱠᱟᱫᱼᱟ, ᱱᱩᱠᱩ ᱤᱧ ᱠᱩᱠᱞᱤ ᱠᱚᱣᱟᱹᱧ, ᱢᱟᱱᱚᱛᱟᱱ ᱟᱯᱮ ᱥᱟᱶᱛᱟ ᱛᱟᱞᱟᱨᱮ ᱪᱮᱫ ᱪᱷᱟᱹᱰᱣᱤ ᱨᱮᱱᱟᱜ ᱥᱟᱸᱜᱮ ᱫᱚᱨᱠᱟᱨᱮᱫ ᱯᱮᱭᱟ ᱪᱮ ᱪᱮᱫ ᱞᱮᱠᱟ ᱯᱮ ᱩᱭᱦᱟᱹᱨᱟ? ᱟᱪᱪᱷᱟ, ᱟᱪᱪᱷᱟ, ᱵᱷᱟᱹᱜᱤ ᱠᱟᱛᱷᱟ ᱚᱱᱟ ᱦᱚᱸ᱾ ᱪᱷᱟᱰᱣᱤ, ᱟᱯᱮ ᱪᱷᱟᱰᱣᱤ ᱫᱚᱦᱚ ᱥᱟᱱᱟᱭᱮᱫ ᱯᱮᱭᱟ ᱰᱷᱮᱨ ᱫᱷᱟᱨᱟ, ᱢᱟᱱᱮ ᱟᱯᱮ ᱟᱹᱛᱩ ᱨᱮ ᱡᱟᱛᱮ ᱪᱷᱟᱰᱣᱤ ᱠᱩᱲᱤ ᱠᱚ ᱛᱟᱦᱮᱱ ᱢᱟ, ᱱᱚᱣᱟ ᱯᱮ ᱞᱟᱹᱠᱛᱤ ᱠᱟᱱᱟ ᱥᱮ ᱪᱮᱫ ᱞᱮᱠᱟ? ᱠᱤᱱᱛᱩ ᱱᱚᱣᱟ ᱫᱚ ᱢᱤᱫ ᱦᱤᱥᱟᱹᱵ ᱛᱮᱫᱚ ᱴᱷᱤᱠ ᱜᱮᱢ ᱞᱟᱹᱭᱫᱟ ᱡᱩᱠᱛᱤ, ᱠᱤᱱᱛᱩ ᱱᱚᱣᱟ ᱫᱚ, ᱱᱚᱣᱟ ᱦᱚᱸ ᱱᱚᱝᱠᱟ ᱠᱟᱱᱟ ᱡᱮ ᱟᱢ ᱥᱚᱴᱷᱤᱠ ᱵᱷᱟᱵᱛᱮ ᱵᱟᱢ ᱵᱟᱲᱟᱭᱟ ᱟᱵᱚᱣᱟᱜ ᱢᱟᱱᱮ ᱫᱷᱚᱨᱚᱢ ᱟᱹᱨᱤᱪᱟᱹᱞᱤ ᱠᱚ, ᱚᱱᱟ ᱠᱷᱟᱹᱛᱤᱨ ᱱᱚᱝᱠᱟᱱ ᱠᱩᱠᱞᱤᱢ ᱨᱟᱠᱟᱵ ᱮᱫᱟ᱾ ᱵᱟᱝᱟ, ᱱᱚᱣᱟ ᱛᱚ ᱥᱟᱹᱨᱤ ᱠᱟᱛᱷᱟ᱾ ᱛᱮᱦᱮᱧ ᱯᱷᱟᱞᱱᱟ ᱟᱹᱛᱩ ᱨᱤᱱᱤᱡ ᱢᱟᱹᱡᱷᱤ ᱦᱚᱯᱚᱱ ᱮᱨᱟ, ᱛᱮᱦᱮᱧ ᱯᱷᱟᱞᱱᱟ ᱟᱹᱛᱩ ᱨᱮ ᱢᱟᱹᱡᱷᱤ ᱦᱚᱯᱚᱱ ᱴᱷᱮᱱ ᱟᱹᱠᱤᱱᱟᱜ ᱤᱛᱩᱫ ᱥᱤᱸᱫᱩᱨ ᱵᱟᱯᱞᱟ ᱛᱚᱨᱟᱣ ᱠᱤᱪᱷᱩ ᱦᱩᱭ ᱟᱠᱟᱱᱟ᱾ ᱢᱮᱱᱠᱷᱟᱱ ᱡᱩᱫᱤ ᱟᱵᱚ ᱠᱩᱲᱤ ᱵᱚᱱ ᱵᱟᱹᱜᱤ ᱤᱫᱤ ᱠᱚᱣᱟ ᱵᱚᱱ, ᱥᱟᱠᱟᱢ ᱚᱲᱮᱡ ᱚᱲᱮᱡ ᱛᱮ, ᱚᱲᱮᱡ ᱚᱲᱮᱡ ᱛᱮᱵᱚᱱ ᱵᱟᱹᱜᱤ ᱤᱫᱤ ᱠᱚᱣᱟ ᱵᱚᱱ, ᱮᱱᱠᱷᱟᱱ ᱫᱷᱟᱹᱨᱛᱤ ᱨᱮ ᱪᱮᱫ ᱪᱷᱟᱰᱣᱤ ᱧᱮᱞ ᱥᱟᱱᱟᱭᱮᱫ ᱯᱮᱭᱟ, ᱪᱮᱫ ᱞᱮᱠᱟ ᱥᱟᱶᱛᱟ ᱛᱟᱞᱟ ᱨᱮ? ᱡᱚᱛᱚ ᱫᱚ ᱵᱟᱝ ᱦᱩᱭᱩᱜ ᱠᱟᱱᱟ ᱛᱚ, ᱱᱚᱣᱟ ᱠᱚᱫᱚ ᱦᱩᱭᱩᱜ ᱠᱟᱱᱟ ᱮᱠᱥᱮᱯᱥᱚᱱᱟᱞ ᱠᱮᱥ ᱨᱮ, ᱮᱠᱥᱮᱯᱥᱚᱱᱟᱞ ᱫᱚ ᱵᱟᱹᱧ ᱢᱮᱱᱟ, ᱠᱮᱥ ᱠᱟᱱᱟ ᱱᱚᱣᱟ ᱦᱚᱸ, ᱡᱮ ᱡᱟᱦᱟᱸᱨᱮ ᱢᱟᱱᱮ ᱵᱟᱹᱠᱤᱱ ᱠᱷᱟᱸᱰᱟᱣ ᱫᱟᱲᱮᱭᱟᱜ ᱠᱟᱱᱟ ᱡᱤᱭᱚᱱ, ᱛᱟᱦᱞᱮ ᱩᱱᱠᱤᱱ ᱛᱚ ᱰᱤᱵᱷᱳᱨᱥ ᱮᱢᱟ ᱠᱤᱱ ᱦᱩᱭᱩᱜᱼᱟ ᱥᱮ᱾ ᱠᱩᱲᱤ ᱜᱤᱫᱽᱨᱟᱹ ᱡᱩᱫᱤ ᱠᱚ ᱢᱮᱱᱟ ᱟᱞᱮ ᱫᱚᱞᱮ ᱚᱰᱚᱠ ᱤᱫᱤᱭᱮᱭᱟ, ᱥᱟᱛᱟᱣᱮ ᱠᱟᱱᱟᱭ ᱥᱮ ᱡᱟᱦᱟᱱ ᱠᱤᱪᱷᱩ, ᱥᱟᱛᱟᱣ ᱢᱚᱛᱚ ᱫᱚ ᱵᱟᱹᱧ ᱢᱮᱱᱟ, ᱡᱟᱦᱟᱱᱟᱜ ᱠᱤᱪᱷᱩ ᱦᱩᱭᱱᱟ ᱡᱮ ᱚᱰᱚᱠ ᱤᱫᱤᱭᱮᱭᱟᱞᱮ, ᱛᱟᱦᱞᱮ ᱤᱱᱠᱟᱹ ᱤᱱᱠᱟᱹ ᱛᱮᱠᱚ ᱚᱰᱚᱠ ᱤᱫᱤᱭᱮᱭᱟ ᱥᱮ ᱟᱠᱚᱣᱟᱜ ᱡᱟᱦᱟᱸ ᱥᱤᱥᱴᱮᱢ ᱢᱮᱱᱟᱜᱼᱟ ᱚᱱᱟ ᱛᱮᱠᱚ ᱚᱰᱚᱠ ᱤᱫᱤᱭᱮᱭᱟ? ᱟᱪᱪᱷᱟ, ᱴᱷᱤᱠ ᱜᱮᱭᱟ, ᱦᱟᱯᱮ, ᱦᱟᱯᱮ, ᱴᱷᱤᱠ ᱜᱮᱭᱟ, ᱩᱱᱤ ᱠᱚ ᱤᱫᱤ ᱠᱮᱫᱮᱭᱟ ᱠᱚ, ᱟᱹᱰᱤ ᱟᱹᱰᱤ ᱥᱟᱨᱦᱟᱣ, ᱛᱟᱦᱮᱸᱭᱮᱱᱟ᱾ ᱤᱱᱟᱹ ᱛᱟᱭᱱᱚᱢ ᱱᱩᱭ ᱠᱚᱲᱟ ᱟᱨᱚ ᱵᱟᱹᱦᱩᱭ ᱟᱹᱜᱩᱭᱮᱫ ᱠᱚᱣᱟ, ᱪᱮᱫ ᱞᱮᱠᱟ? ᱟᱹᱜᱩᱭᱮᱫ ᱠᱚᱣᱟ᱾ ᱟᱪᱪᱷᱟ, ᱱᱩᱭ ᱠᱚᱲᱟ ᱡᱚᱠᱷᱚᱱ ᱵᱟᱹᱦᱩᱭ ᱟᱹᱜᱩᱭᱮᱫ ᱠᱚᱣᱟ, ᱮᱱᱠᱷᱟᱱ ᱫᱚ ᱥᱤᱸᱫᱩᱨ ᱫᱚᱭ ᱤᱫᱤ ᱛᱚᱨᱟ ᱠᱮᱜᱼᱟ, ᱥᱟᱠᱟᱢ ᱥᱤᱸᱫᱩᱨ ᱫᱚ, ᱡᱮ ᱥᱟᱠᱟᱢ ᱥᱤᱸᱫᱩᱨ ᱫᱚᱭ ᱫᱚᱦᱚ ᱦᱚᱴᱚ ᱛᱟᱦᱮᱱᱟ ᱢᱟᱲᱟᱝ? ᱟᱪᱪᱷᱟ, ᱟᱨ ᱢᱤᱫ ᱫᱷᱟᱣ ᱠᱟᱹᱴᱤᱡ ᱞᱟᱹᱭ ᱛᱟᱞᱟᱝ ᱢᱮ, ᱥᱟᱵ ᱞᱟᱹᱜᱤᱫ ᱱᱚᱣᱟ᱾ ᱩᱱᱤ ᱡᱚᱠᱷᱚᱱ ᱥᱟᱠᱟᱢ ᱚᱲᱮᱡ ᱦᱩᱭᱱᱟ, ᱩᱱ ᱫᱚ ᱥᱤᱸᱫᱩᱨ ᱟᱨ ᱥᱟᱠᱟᱢ ᱥᱟᱠᱚᱢ, ᱢᱟᱱᱮ ᱡᱟᱦᱟᱸ ᱫᱚ ᱢᱮᱲᱦᱮᱫ ᱥᱟᱠᱚᱢ ᱟᱨ ᱥᱤᱸᱫᱩᱨ ᱫᱚᱭ ᱩᱱᱤ ᱠᱩᱲᱤ ᱫᱚᱭ ᱤᱫᱤ ᱛᱚᱨᱟ ᱠᱮᱫᱟ ᱥᱮ ᱫᱚᱦᱚ ᱦᱚᱴᱚ ᱟᱫᱮᱭᱟᱭ ᱟᱡ ᱡᱟᱶᱟᱭ? ᱫᱚᱦᱚ ᱦᱚᱴᱚ ᱟᱫᱮᱭᱟᱭ᱾ ᱫᱚᱦᱚ ᱦᱚᱴᱚ ᱟᱫᱮᱭᱟᱭ ᱥᱮ? ᱟᱫᱚ ᱮᱱᱠᱷᱟᱱ ᱮᱴᱟᱜ ᱠᱩᱲᱤ ᱟᱹᱜᱩ ᱠᱮᱫᱮᱭᱟ ᱩᱱ ᱫᱚ? ᱩᱱ ᱫᱚ ᱦᱚᱨᱚᱜ ᱟᱭᱟᱭ᱾ ᱚᱠᱟᱴᱟᱜ ᱮ ᱦᱚᱨᱚᱜ ᱟᱭᱟ? ᱟᱥᱟ ᱠᱚᱨᱤ ᱱᱚᱣᱟ ᱵᱷᱤᱛᱤᱨ ᱨᱮᱫᱚ ᱟᱹᱣᱨᱤᱧ ᱵᱚᱞᱚᱜᱼᱟ, ᱟᱥᱟ ᱠᱚᱨᱤ ᱮᱴᱟᱜᱟᱜ ᱮ ᱦᱚᱨᱚᱜ ᱟᱭᱟ᱾ ᱱᱟᱣᱟᱱᱟᱜ᱾ ᱱᱟᱣᱟᱱᱟᱜ ᱦᱚᱨᱚᱜ ᱟᱭᱟ᱾ ᱪᱮᱫ ᱱᱚᱣᱟ ᱜᱮ ᱦᱚᱨᱚᱜ ᱟᱭᱟ? ᱡᱟᱠ᱾ ᱱᱚᱣᱟᱴᱟᱜ ᱫᱚ ᱱᱟᱦᱟᱜ ᱵᱟᱹᱧ ᱵᱩᱡᱽ ᱫᱟᱲᱮᱭᱟᱜ ᱠᱟᱱᱟ, ᱱᱚᱣᱟ ᱫᱚ ᱟᱥᱟ ᱠᱚᱨᱤ ᱵᱟᱭ ᱦᱚᱨᱚᱜ ᱟᱭᱟ᱾ ᱟᱪᱪᱷᱟ, ᱴᱷᱤᱠ ᱜᱮᱭᱟ᱾ ᱦᱮᱸ, ᱴᱷᱤᱠ ᱜᱮᱭᱟ, ᱦᱮᱸ ᱥᱮ? ᱠᱟᱨᱚᱱ ᱦᱩᱭᱩᱜ ᱠᱟᱱᱟ, ᱧᱮᱞ ᱢᱮ, ᱮᱱ ᱦᱤᱞᱳᱜ ᱩᱱᱤ ᱠᱟᱢᱟᱨ ᱦᱚᱲᱮ ᱟᱹᱜᱩ ᱦᱚᱴᱚ ᱠᱟᱜᱼᱟ, ᱠᱟᱢᱟᱨ ᱡᱟᱦᱟᱸᱭ ᱵᱚᱱ ᱵᱮᱱᱟᱣ ᱦᱚᱪᱚ ᱠᱚᱫᱚ, ᱦᱳᱭ, ᱦᱳᱭ, ᱦᱳᱭ᱾ ᱵᱟᱯᱞᱟ ᱢᱟᱲᱟᱝ ᱠᱚ ᱟᱹᱜᱩ ᱦᱚᱴᱚ ᱠᱟᱜᱼᱟ, ᱛᱟᱨ ᱢᱟᱱᱮ ᱱᱟᱣᱟᱱᱟᱜ ᱮ ᱦᱚᱨᱚᱜ ᱟᱭᱟ᱾ ᱴᱷᱤᱠ ᱜᱮᱭᱟ, ᱴᱷᱤᱠ ᱜᱮᱭᱟ, ᱱᱟᱯᱟᱭ ᱠᱟᱛᱷᱟ ᱠᱟᱱᱟ᱾ ᱮᱱᱠᱷᱟᱱ ᱤᱧ ᱱᱚᱣᱟᱧ ᱢᱮᱱᱟ, ᱮᱱᱠᱷᱟᱱ ᱡᱟᱦᱟᱸ ᱦᱤᱞᱳᱜ ᱱᱩᱭ ᱠᱚᱲᱟᱭ ᱜᱩᱡᱩᱜᱼᱟ, ᱮᱱᱠᱷᱟᱱ ᱡᱟᱦᱟᱸᱭ ᱱᱤᱛᱚᱜ ᱵᱟᱹᱦᱩᱭ ᱟᱹᱜᱩ ᱠᱮᱫᱮᱭᱟ, ᱱᱩᱭ ᱫᱚ ᱨᱟᱺᱰᱤᱜᱼᱟ ᱥᱮ ᱪᱷᱟᱹᱰᱣᱤᱜᱼᱟᱭ? ᱨᱟᱺᱰᱤᱜᱼᱟᱭ᱾ ᱮᱱᱠᱷᱟᱱ ᱡᱟᱦᱟᱸᱭ ᱢᱟᱲᱟᱝ ᱵᱷᱩᱲᱠᱤ ᱵᱟᱹᱦᱩ ᱢᱮᱱᱟᱭ ᱛᱟᱭᱟ, ᱩᱱᱤ ᱫᱚ ᱨᱟᱺᱰᱤᱜᱼᱟᱭ ᱥᱮ ᱪᱷᱟᱹᱰᱣᱤᱜᱼᱟᱭ? ᱩᱱᱤ ᱥᱚᱸᱜᱮ ᱛᱚ ᱢᱟᱲᱟᱝ ᱨᱮᱜᱮ ᱪᱷᱟᱹᱰᱣᱤ ᱠᱟᱱᱟᱭ᱾ ᱟᱫᱚ ᱢᱟᱹᱱᱢᱤ ᱛᱟᱞᱟ ᱨᱮᱫᱚ ᱢᱟᱹᱱᱢᱤ ᱛᱟᱞᱟ ᱫᱚ ᱠᱩᱞ, ᱢᱟᱹᱱᱢᱤ ᱛᱟᱞᱟ ᱥᱟᱶ ᱫᱚ ᱵᱚᱸᱜᱟ ᱥᱟᱹᱜᱟᱹᱭ ᱢᱮᱱᱟᱜᱼᱟ᱾ ᱢᱮᱱᱟᱜᱼᱟ᱾ ᱟᱫᱚ ᱵᱚᱸᱜᱟ ᱥᱟᱹᱜᱟᱹᱭ ᱢᱮᱱᱟᱜ ᱠᱷᱟᱱ ᱫᱚ ᱪᱮᱫ ᱤᱧ ᱛᱮᱦᱮᱧ ᱫᱚᱦᱚ ᱢᱮᱭᱟ, ᱜᱟᱯᱟᱧ ᱵᱟᱹᱜᱤ ᱢᱮᱭᱟ, ᱱᱚᱣᱟ ᱫᱚ ᱟᱵᱚ ᱫᱚᱵᱚ ᱰᱟᱹᱝᱨᱤ ᱠᱟᱱᱟ? ᱠᱟᱛᱷᱟ ᱫᱚ ᱴᱷᱤᱠ ᱜᱮᱢ ᱞᱟᱹᱭᱫᱟ, ᱠᱤᱱᱛᱩ ᱱᱚᱰᱮ ᱦᱚᱧ ᱞᱟᱹᱭ ᱟᱢᱟ, ᱢᱟᱱᱮ ᱡᱚᱛᱷᱟᱛ ᱵᱷᱟᱵᱛᱮ ᱵᱟᱢ ᱵᱩᱡᱽ ᱨᱟᱠᱟᱵ ᱟᱠᱟᱫᱟ ᱱᱚᱣᱟ ᱥᱤᱥᱴᱮᱢ ᱴᱟᱜ᱾ ᱟᱨ ᱡᱚᱛᱷᱟᱛ ᱵᱷᱟᱵᱛᱮ ᱤᱧ ᱴᱤᱠᱤ ᱱᱤᱠᱤᱧ ᱵᱩᱡᱷᱟᱹᱣ ᱨᱟᱠᱟᱵ ᱟᱠᱟᱫᱟ᱾ ᱠᱟᱨᱚᱱ ᱫᱚ ᱦᱩᱭᱩᱜ ᱠᱟᱱᱟ, ᱠᱩᱲᱤ ᱵᱟᱢ ᱵᱟᱹᱜᱤ ᱫᱟᱲᱮᱭᱟᱭᱟ ᱫᱷᱚᱨᱚᱢ ᱨᱟᱭᱨᱤᱛ ᱛᱮ᱾ ᱫᱷᱚᱨᱚᱢ ᱨᱟᱭᱨᱤᱛ ᱛᱮ ᱠᱩᱲᱤ ᱵᱟᱹᱜᱤ ᱠᱟᱹᱭ ᱠᱟᱱᱟ᱾ ᱟᱢ ᱡᱟᱦᱟᱸᱢ ᱞᱟᱹᱭ ᱞᱟᱹᱜᱤᱫᱚᱜ ᱠᱟᱱᱟ, ᱚᱱᱟ ᱞᱮᱠᱟ ᱛᱮᱫᱚ ᱵᱟᱭ ᱵᱟᱹᱜᱤ ᱠᱟᱱᱟ᱾ ᱯᱚᱨᱮ ᱡᱚᱱᱚᱢ ᱨᱮ ᱞᱟᱹᱭ ᱦᱚᱪᱚᱭ ᱫᱟᱠᱚ, ᱡᱟᱦᱟᱸ ᱟᱢᱟᱜ ᱫᱷᱚᱨᱚᱢ ᱠᱟᱛᱷᱟᱢ ᱟᱹᱜᱩᱭᱮᱫᱟ, ᱥᱮ ᱡᱚᱛᱚ ᱦᱚᱲ ᱜᱮᱵᱚᱱ ᱵᱟᱲᱟᱭᱟ ᱡᱮ ᱫᱚᱥᱟᱨ ᱡᱚᱱᱚᱢ ᱨᱮᱫᱚ ᱟᱨᱦᱚᱸ ᱠᱤᱱ ᱧᱟᱯᱟᱢᱟ, ᱢᱟᱱᱮ ᱮᱭᱟᱭ ᱡᱚᱱᱚᱢ ᱠᱚ ᱛᱚᱯᱚᱞᱚᱜᱼᱟ᱾ ᱟᱫᱚ ᱛᱤᱱᱟᱹᱜ ᱥᱟᱹᱨᱤ ᱛᱤᱱᱟᱹᱜ, ᱚᱱᱟ ᱫᱚ ᱯᱨᱚᱢᱟᱱ ᱵᱟᱵᱚᱱ ᱮᱢ ᱠᱮᱭᱟ᱾ ᱦᱳᱭ, ᱦᱳᱭ᱾ ᱠᱤᱱᱛᱩ ᱟᱢ ᱡᱟᱦᱟᱸᱢ ᱞᱟᱹᱭᱫᱟ, ᱚᱱᱟ ᱫᱚ ᱥᱚᱴᱷᱤᱠ ᱠᱟᱛᱷᱟ ᱠᱟᱱᱟ ᱡᱮ ᱩᱱᱤ ᱫᱚ ᱫᱷᱚᱨᱚᱢ ᱞᱮᱠᱟ ᱛᱮᱫᱚ ᱵᱟᱭ ᱵᱟᱹᱜᱤ ᱠᱟᱫᱮᱭᱟ, ᱮᱢᱱᱤ ᱱᱚᱣᱟ ᱤᱭᱟᱹ ᱨᱮᱜᱮ ᱟᱹᱠᱤᱱᱟᱜ ᱥᱟᱹᱜᱟᱹᱭ ᱛᱚᱯᱚᱞ ᱮᱱᱟ ᱥᱮ ᱥᱟᱠᱟᱢ ᱚᱲᱮᱡ ᱠᱮᱫᱟ ᱠᱤᱱ, ᱦᱮᱸ ᱥᱮ ᱵᱟᱝ? ᱦᱳᱭ᱾ ᱟᱫᱚ ᱱᱚᱰᱮ ᱫᱚ ᱚᱥᱩᱵᱤᱫᱷᱟ ᱫᱚ ᱵᱟᱹᱱᱩᱜᱼᱟ, ᱟᱨᱚ ᱰᱤᱯᱞᱤ ᱪᱟᱞᱟᱜ ᱦᱩᱭᱩᱜ ᱛᱟᱢᱟ ᱱᱚᱣᱟ ᱥᱤᱥᱴᱮᱢ ᱨᱮ᱾ ᱟᱫᱚ ᱚᱱᱟ ᱢᱮᱱᱛᱮ ᱡᱟᱦᱟᱸ ᱱᱤᱛᱚᱜ ᱟᱹᱛᱩ ᱴᱚᱞᱟ ᱨᱮ ᱧᱮᱞᱚᱜ ᱠᱟᱱᱟ, ᱵᱟᱹᱦᱩ ᱟᱹᱜᱩᱭᱮᱢ, ᱟᱨᱦᱚᱸ ᱥᱟᱠᱟᱢ ᱚᱲᱮᱡ ᱵᱟᱹᱜᱤᱭᱮᱢ, ᱚᱱᱟ ᱫᱚ ᱵᱟᱝ ᱠᱟᱱᱟ, ᱚᱱᱟ ᱫᱚ ᱱᱤᱭᱚᱢ ᱨᱮᱢ ᱤᱫᱤ ᱞᱟᱹᱜᱤᱫᱚᱜ ᱠᱟᱱᱟ᱾ ᱱᱤᱛᱚᱜ ᱡᱟᱦᱟᱸ ᱠᱟᱛᱷᱟᱢ ᱨᱚᱲ ᱠᱮᱫ ᱛᱟᱞᱟᱝ, ᱱᱚᱣᱟ ᱫᱚ ᱢᱟᱱᱮ ᱮᱠᱫᱚᱢ ᱨᱮᱜᱩᱞᱟᱨ ᱱᱤᱭᱚᱢ ᱞᱮᱠᱟᱢ ᱞᱟᱹᱭ ᱯᱟᱥᱱᱟᱣ ᱮᱫᱟ, ᱠᱤᱱᱛᱩ ᱨᱮᱜᱩᱞᱟᱨ ᱱᱤᱭᱚᱢ ᱫᱚ ᱵᱟᱝ ᱠᱟᱱᱟ᱾ ᱡᱟᱦᱟᱸᱭ ᱡᱟᱦᱟᱸᱭ ᱱᱟᱦᱟᱜ ᱚᱱᱮ ᱚᱱᱠᱟ ᱵᱟᱠᱚ ᱠᱩᱥᱤ ᱠᱩᱯᱩᱥᱤᱜ ᱠᱟᱱᱟ, ᱩᱱᱠᱩ ᱴᱷᱮᱡ ᱥᱟᱠᱟᱢ ᱚᱲᱮᱡ ᱫᱚ ᱦᱩᱭᱩᱜ ᱠᱟᱱᱟ, ᱰᱤᱵᱷᱳᱨᱥ ᱦᱩᱭᱩᱜ ᱠᱟᱱᱟ᱾ ᱟᱫᱚ ᱤᱧ ᱩᱱᱤ ᱢᱟᱹᱡᱷᱤ ᱤᱧᱤᱧ ᱠᱩᱞᱤᱭᱮᱭᱟ, ᱦᱮᱸ ᱥᱮ? ᱡᱮ ᱵᱟᱝᱟ ᱢᱟᱱᱚᱛᱟᱱ, ᱮᱠᱮᱱ ᱥᱟᱠᱟᱢ ᱚᱲᱮᱡ ᱫᱚ ᱚᱠᱟ ᱫᱷᱚᱨᱚᱢ ᱨᱟᱭᱨᱤᱛ ᱨᱮᱱᱟᱜ ᱠᱟᱱᱟ? ᱱᱚᱣᱟ ᱫᱷᱚᱨᱚᱢ ᱨᱮᱱᱟᱜ ᱜᱮ, ᱥᱟᱹᱨᱤ ᱫᱷᱚᱨᱚᱢ ᱨᱮᱱᱟᱜ ᱜᱮ ᱠᱟᱱᱟ᱾ ᱥᱟᱹᱨᱤ ᱪᱮ ᱥᱟᱨᱱᱟ ᱪᱮ ᱠᱟᱹᱯᱤ ᱥᱮ ᱦᱟᱺᱰᱤ, ᱡᱟᱦᱟᱸ ᱫᱷᱚᱨᱚᱢ ᱜᱮ ᱱᱟᱜ᱾ ᱱᱤᱛᱚᱜ ᱫᱚ ᱵᱮᱝᱜᱚᱞ ᱫᱚ ᱠᱤᱪᱷᱩ ᱥᱟᱹᱨᱤ ᱠᱚ ᱢᱮᱱᱟ, ᱡᱷᱟᱲᱠᱷᱚᱸᱰ, ᱩᱲᱤᱥᱥᱟ ᱥᱟᱨᱱᱟ ᱠᱚ ᱢᱮᱱᱟ᱾ ᱤᱧ ᱥᱟᱹᱨᱤ ᱥᱟᱨᱱᱟ ᱵᱤᱫᱤᱱ ᱟᱹᱫᱤᱵᱟᱹᱥᱤ ᱨᱮ ᱵᱟᱹᱧ ᱪᱟᱞᱟᱜ ᱠᱟᱱᱟ᱾ ᱤᱧ ᱫᱚ ᱟᱪᱪᱷᱟ, ᱦᱚᱲ ᱦᱚᱯᱚᱱᱟᱜ ᱨᱮ, ᱦᱮᱸ, ᱛᱟᱹᱭ ᱜᱮ ᱦᱩᱭ ᱦᱚᱪᱚᱱ, ᱦᱚᱲ ᱦᱚᱯᱚᱱᱟᱜ ᱨᱮ ᱢᱮᱱᱟᱜᱼᱟ᱾ ᱦᱮᱸ, ᱮᱱᱠᱷᱟᱱ ᱱᱚᱣᱟ ᱡᱟᱦᱟᱸ ᱨᱟᱭᱨᱤᱛ ᱠᱟᱹᱢᱤᱜ ᱠᱟᱱᱟ᱾ ᱢᱤᱫ ᱢᱟᱲᱟᱝ ᱢᱤᱫ ᱠᱟᱹᱴᱤᱡ ᱞᱟᱦᱟᱨᱮᱢ ᱞᱟᱹᱭ ᱠᱮᱫ ᱛᱟᱞᱟᱝ, ᱚᱠᱟ ᱫᱷᱚᱨᱚᱢ ᱟᱹᱨᱤ ᱛᱮ? ᱫᱷᱚᱨᱚᱢ ᱟᱹᱨᱤ ᱞᱟᱹᱭ ᱞᱮᱠᱷᱟᱡ ᱫᱚ ᱥᱟᱹᱨᱤ ᱫᱷᱚᱨᱚᱢ ᱟᱹᱨᱤ, ᱟᱨ ᱡᱩᱫᱤᱢ ᱢᱮᱱᱟ ᱦᱚᱲ ᱦᱚᱯᱚᱱᱟᱜ ᱫᱷᱚᱨᱚᱢ ᱟᱹᱨᱤ᱾ ᱦᱳᱭ, ᱚᱱᱟ ᱥᱟᱹᱨᱤ ᱫᱷᱚᱨᱚᱢ ᱟᱹᱨᱤ᱾ ᱡᱷᱟᱲᱠᱷᱚᱸᱰ ᱨᱮᱱ ᱠᱚ ᱢᱮᱱᱟ ᱟᱞᱮ ᱫᱚ ᱥᱟᱨᱱᱟ ᱫᱷᱚᱨᱚᱢ ᱟᱹᱨᱤ, ᱩᱲᱤᱥᱥᱟ ᱨᱮᱱ ᱠᱚ ᱢᱮᱱᱟ ᱥᱟᱨᱱᱟ ᱫᱷᱚᱨᱚᱢ ᱟᱹᱨᱤ᱾ ᱛᱟᱦᱞᱮ ᱩᱱᱠᱩ ᱥᱟᱱᱛᱟᱲ, ᱩᱱᱠᱩ ᱥᱤᱫᱩ ᱠᱟᱹᱱᱦᱩ ᱥᱟᱱᱛᱟᱲ ᱜᱮ, ᱟᱫᱚ ᱚᱱᱛᱮ ᱫᱚ ᱵᱷᱩᱞ ᱠᱚ ᱞᱟᱹᱭᱮᱫ ᱠᱷᱟᱡ ᱫᱚ ᱥᱟᱨᱱᱟ ᱫᱷᱚᱨᱚᱢ ᱢᱟ ᱩᱱᱠᱩ ᱮᱴᱟᱜᱟᱜ ᱠᱚᱦᱚᱸ, ᱢᱟᱱᱮ ᱳᱨᱟᱝ ᱠᱚ, ᱢᱩᱱᱰᱟᱹ ᱠᱚ᱾ ᱦᱳᱭ, ᱛᱟᱦᱞᱮ ᱮᱱᱠᱷᱟᱱ ᱱᱟᱠᱩ ᱥᱤᱫᱩ ᱠᱟᱹᱱᱦᱩ ᱵᱚᱝᱥᱚᱡᱽ ᱢᱚᱱᱰᱚᱞ ᱢᱩᱨᱢᱩ ᱛᱟᱠᱚ ᱩᱱᱠᱩ ᱠᱚ ᱢᱮᱱᱟ ᱥᱟᱨᱱᱟ ᱫᱷᱚᱨᱚᱢ ᱟᱹᱨᱤ᱾ ᱛᱟᱦᱞᱮ ᱮᱱᱠᱷᱟᱱ ᱥᱤᱫᱩ ᱠᱟᱹᱱᱦᱩ ᱛᱟᱹᱠᱤᱱ ᱵᱷᱩᱞ ᱠᱤᱱ ᱞᱟᱹᱭ ᱟᱠᱟᱫ? ᱦᱮᱸ, ᱵᱷᱩᱞ ᱜᱮᱛᱚ ᱠᱚ ᱞᱟᱹᱭ ᱟᱠᱟᱫᱟ᱾ ᱛᱟᱦᱞᱮ ᱯᱚᱱᱰᱤᱛ ᱨᱚᱜᱷᱩᱱᱟᱛᱷ ᱢᱩᱨᱢᱩ, ᱦᱟᱱᱠᱩ ᱚᱲᱟᱜ ᱦᱚᱲ, ᱩᱱᱠᱩ ᱚᱸᱰᱮᱱᱤᱡ ᱢᱟᱹᱡᱷᱤ ᱦᱟᱲᱟᱢ, ᱡᱟᱦᱟᱸᱭ ᱫᱚ ᱰᱟᱦᱟᱨᱰᱤ ᱨᱤᱱᱤᱡ ᱢᱟᱹᱡᱷᱤ ᱦᱟᱲᱟᱢ ᱥᱟᱶ ᱦᱚᱸᱧ ᱫᱩᱲᱩᱵ ᱞᱮᱱ ᱛᱟᱦᱮᱱᱟ, ᱩᱱᱤ ᱢᱮᱱᱟ, "ᱟᱵᱚ ᱫᱚ ᱥᱟᱨᱱᱟ ᱫᱷᱚᱨᱚᱢ ᱨᱟᱭᱨᱤᱛ ᱛᱟᱵᱚᱱ᱾" ᱵᱷᱩᱞ ᱠᱚ ᱞᱟᱹᱭᱫᱟ᱾ ᱛᱟᱦᱞᱮ ᱮᱱᱠᱷᱟᱱ ᱩᱱᱤ ᱰᱟᱦᱟᱨᱰᱤ ᱨᱤᱱ ᱢᱟᱹᱡᱷᱤ ᱵᱚᱠᱟ ᱜᱮ᱾ ᱵᱚᱠᱟ ᱥᱮ ᱵᱷᱩᱞᱮ ᱞᱟᱹᱭᱫᱟ, ᱵᱚᱠᱟ ᱫᱚ ᱦᱚᱭᱛᱳ ᱵᱟᱝ ᱠᱟᱱᱟᱭ᱾ ᱟᱨᱮ ᱵᱚᱠᱟ ᱛᱮᱜᱮ ᱥᱮ ᱵᱷᱩᱞᱮ ᱢᱮᱱᱫᱟ᱾ ᱵᱤᱱᱟᱹ ᱵᱚᱠᱟ ᱛᱮᱦᱚᱸ ᱵᱷᱩᱞ ᱠᱚ ᱞᱟᱹᱭᱟ᱾ ᱟᱪᱪᱷᱟ, ᱵᱤᱱᱟᱹ ᱵᱚᱠᱟ ᱛᱮᱜᱮ ᱵᱷᱩᱞᱮ ᱢᱮᱱᱫᱟ, ᱱᱟᱯᱟᱭ ᱠᱟᱛᱷᱟ ᱠᱟᱱᱟ᱾ ᱛᱟᱦᱞᱮ ᱮᱱᱠᱷᱟᱱ ᱛᱮᱦᱮᱧ ᱱᱚᱣᱟ ᱡᱮ ᱡᱩᱫᱤ ᱦᱩᱭᱩᱜ ᱠᱟᱱᱟ, ᱛᱟᱦᱞᱮ ᱱᱩᱠᱩ ᱩᱲᱤᱥᱥᱟ ᱨᱮᱱ ᱦᱚᱸᱠᱚ ᱵᱷᱩᱞ ᱜᱮᱭᱟ, ᱡᱷᱟᱲᱠᱷᱚᱸᱰ ᱦᱚᱸᱠᱚ ᱵᱷᱩᱞ ᱜᱮᱭᱟ, ᱵᱷᱩᱞ ᱠᱚ ᱞᱟᱹᱭᱫᱟ, ᱦᱮᱸ᱾ ᱥᱟᱱᱛᱟᱲ ᱯᱟᱨᱜᱟᱱᱟ ᱨᱮᱱ ᱠᱚ ᱵᱷᱩᱞ ᱜᱮᱭᱟ᱾ ᱛᱟᱦᱞᱮ ᱮᱠᱢᱟᱛᱨᱚ ᱵᱮᱝᱜᱚᱞ ᱨᱮᱱ ᱜᱮ ᱱᱩᱠᱩ ᱜᱮ ᱴᱷᱤᱠ ᱟᱠᱚ᱾ ᱵᱟᱝ, ᱵᱮᱝᱜᱚᱞ ᱦᱚᱸᱠᱚ ᱴᱷᱤᱠᱟ ᱟᱨ ᱥᱟᱱᱛᱟᱲ ᱯᱟᱨᱜᱟᱱᱟ ᱨᱮᱱ ᱦᱚᱸ ᱠᱤᱪᱷᱩ ᱦᱚᱲ ᱫᱚ, ᱠᱤᱪᱷᱩ ᱢᱟᱱᱮ ᱰᱷᱮᱨ ᱦᱚᱲ ᱜᱮ ᱥᱟᱹᱨᱤ ᱫᱷᱚᱨᱚᱢ ᱜᱮᱠᱚ ᱥᱟᱯᱳᱨᱴ ᱟᱠᱚ᱾ ᱛᱟᱦᱞᱮ ᱫᱟᱫᱟ, ᱞᱟᱸᱫᱟ ᱜᱮ ᱵᱩᱡᱷᱟᱹᱣ ᱩᱛᱟᱹᱨᱟ ᱱᱚᱝᱠᱟᱱ ᱠᱟᱛᱷᱟ ᱦᱤᱡᱩᱜ ᱠᱟᱱᱟ ᱥᱮ᱾ ᱟᱹᱰᱤ ᱟᱹᱰᱤ ᱞᱟᱸᱫᱟ ᱜᱮ᱾ ᱠᱟᱨᱚᱱ ᱤᱧ ᱛᱚᱧ ᱧᱮᱞ ᱵᱟᱲᱟᱭᱮᱫ ᱠᱚᱣᱟ ᱥᱮ, ᱵᱤᱱᱟᱹ ᱧᱮᱞ ᱛᱮᱫᱚ ᱵᱟᱹᱧ ᱞᱟᱹᱭᱫᱟ, ᱧᱮᱞ ᱵᱟᱲᱟ ᱟᱠᱟᱫ ᱠᱚᱣᱟᱹᱧ᱾ ᱰᱟᱦᱟᱨᱰᱤ ᱟᱹᱛᱩ ᱠᱷᱚᱱᱟᱜ ᱜᱩᱨᱩ ᱜᱚᱢᱠᱮ ᱰᱟᱦᱟᱨᱰᱤ ᱟᱹᱛᱩ ᱢᱟᱹᱡᱷᱤ ᱚᱲᱟᱜ ᱨᱮ ᱡᱟᱱᱟᱢ ᱮᱱᱟ, ᱚᱸᱰᱮ ᱠᱷᱚᱱᱟᱜ ᱦᱟᱨᱟ ᱵᱩᱨᱩᱭᱮᱱᱟ, ᱚᱸᱰᱮ ᱠᱷᱚᱱᱟᱜ ᱡᱚᱛᱚᱱᱟᱜ᱾ ᱟᱡ ᱡᱩᱫᱤ ᱛᱮᱦᱮᱧ ᱰᱟᱦᱟᱨᱰᱤ ᱢᱟᱹᱡᱷᱤ ᱫᱚ ᱵᱷᱩᱞᱮ ᱞᱟᱹᱞᱟᱹᱭ ᱠᱟᱱᱟ, ᱜᱩᱨᱩ ᱜᱚᱢᱠᱮ ᱵᱷᱩᱞᱮ ᱞᱟᱹᱭ ᱠᱟᱱᱟ, ᱛᱟᱦᱞᱮ ᱚᱠᱚᱭᱟᱭ ᱴᱷᱤᱠᱟ? ᱟᱫᱚ ᱚᱱᱟᱜᱮ ᱚᱠᱚᱭ ᱴᱷᱤᱠᱟᱭ, ᱚᱠᱟᱴᱟᱜ ᱵᱟᱝ ᱴᱷᱤᱠᱟ, ᱚᱱᱟ ᱛᱚ ᱵᱤᱪᱟᱹᱨ ᱦᱩᱭᱩᱜᱼᱟ ᱥᱮ᱾ ᱞᱟᱹᱭ ᱢᱮ, ᱟᱯᱱᱟᱨ ᱜᱮ ᱰᱟᱣᱩᱴ ᱨᱮ ᱢᱮᱱᱟᱜ ᱵᱚᱱᱟ, ᱛᱟᱦᱞᱮ ᱚᱠᱚᱭᱮ ᱴᱷᱤᱠᱟ? ᱰᱟᱣᱩᱴ, ᱟᱸᱡᱚᱢ ᱢᱮ ᱵᱚᱭᱦᱟ, ᱰᱟᱣᱩᱴ ᱫᱚ ᱪᱮᱫ ᱠᱚ ᱢᱮᱱᱫᱟ? ᱥᱚᱝᱥᱚᱭ᱾ ᱥᱚᱝᱥᱚᱭ ᱫᱚ ᱟᱵᱚ ᱛᱮ ᱪᱮᱫ ᱵᱚᱱ ᱞᱟᱹᱭᱫᱟ? ᱦᱤᱫᱤᱡ᱾ ᱦᱮᱸ, ᱦᱤᱫᱤᱡ, ᱦᱮᱸ᱾ ᱦᱤᱫᱤᱡ, ᱚᱱᱟ ᱦᱤᱫᱤᱡ ᱫᱚ ᱵᱷᱟᱹᱜᱤ ᱠᱟᱛᱷᱟ ᱠᱟᱱᱟ᱾ ᱦᱤᱫᱤᱡ ᱵᱟᱝ ᱦᱮᱡ ᱞᱮᱱᱠᱷᱟᱱ ᱟᱢ ᱥᱚᱴᱷᱤᱠᱟᱜ ᱵᱟᱢ ᱯᱟᱸᱡᱟᱭᱟ᱾ ᱟᱫᱚ ᱛᱮᱦᱮᱧ ᱛᱟᱦᱞᱮ ᱡᱟᱦᱟᱸ ᱛᱤᱱᱟᱹᱜ ᱜᱮ ᱠᱷᱮᱨᱣᱟᱲ ᱠᱚᱨᱮᱱᱤᱡ ᱵᱤᱨ ᱠᱚ ᱢᱮᱱᱟᱜ ᱠᱚᱣᱟ, ᱥᱤᱫᱩ ᱠᱟᱹᱱᱦᱩ ᱥᱟᱱᱛᱟᱲ ᱦᱩᱞ 1855 ᱨᱮᱱᱟᱜ 30 ᱡᱩᱱ, 22 ᱰᱤᱥᱮᱢᱵᱚᱨ 1856 ᱨᱮ ᱥᱟᱱᱛᱟᱲ ᱯᱟᱨᱜᱟᱱᱟ ᱮᱠᱴ ᱪᱟᱹᱞᱩ ᱠᱮᱫᱟ, ᱥᱟᱫᱷᱤᱱ ᱮᱱᱟ ᱥᱟᱱᱛᱟᱲ ᱯᱟᱨᱜᱟᱱᱟ᱾ ᱛᱮᱦᱮᱧ ᱩᱱᱠᱩ ᱨᱤᱱ ᱵᱚᱝᱥᱚ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱨᱤᱱ ᱵᱚᱝᱥᱚ ᱢᱚᱱᱰᱚᱞ ᱢᱩᱨᱢᱩ ᱛᱟᱠᱚ, ᱛᱮᱦᱮᱧ ᱨᱟᱢᱮᱥᱣᱚᱨ ᱢᱩᱨᱢᱩ ᱛᱟᱠᱚ, ᱩᱱᱠᱩ ᱢᱮᱱᱟᱜ ᱠᱚᱣᱟ, ᱦᱮᱸ ᱥᱮ? ᱨᱟᱢᱮᱥᱣᱚᱨ ᱢᱟ ᱦᱟᱸᱜ ᱠᱚ ᱜᱚᱡ ᱠᱮᱫᱮᱭᱟ᱾ ᱟᱪᱪᱷᱟ, ᱱᱟᱯᱟᱭ ᱠᱟᱛᱷᱟ ᱠᱟᱱᱟ᱾ ᱛᱮᱦᱮᱧ ᱥᱤᱫᱩ ᱠᱟᱹᱱᱦᱩ ᱛᱟᱹᱠᱤᱱ ᱥᱟᱱᱛᱟᱲ ᱯᱟᱨᱜᱟᱱᱟ ᱨᱮᱱ, ᱵᱤᱨᱥᱟᱹ ᱢᱩᱱᱰᱟᱹ ᱵᱤᱨ ᱦᱟᱯᱲᱟᱢ ᱛᱮᱦᱮᱧ ᱩᱞᱤᱦᱟᱹᱛᱩ ᱱᱚᱰᱮ ᱨᱟᱸᱪᱤ ᱱᱟᱦᱟᱜ ᱵᱚᱱ ᱢᱮᱛᱟᱜ ᱠᱟᱱ᱾ ᱛᱮᱦᱮᱧ ᱵᱟᱵᱟ ᱛᱤᱞᱠᱟᱹ ᱢᱟᱹᱡᱷᱤ, ᱛᱮᱦᱮᱧ ᱩᱱᱤᱭᱟᱜ ᱜᱟᱲ ᱵᱚ ᱢᱮᱱᱟ ᱛᱤᱞᱟᱹᱠᱯᱩᱨ, ᱦᱟᱱᱟ ᱤᱭᱟᱹ ᱱᱟᱦᱟᱜ ᱵᱤᱦᱟᱨ, ᱦᱮᱸ ᱥᱮ? ᱛᱮᱦᱮᱧ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱛᱮᱦᱮᱧ ᱵᱚᱱ ᱧᱮᱞ ᱠᱟᱱᱟ ᱩᱲᱤᱥᱥᱟ ᱰᱟᱦᱟᱨᱰᱤ, ᱴᱷᱤᱠ ᱜᱮᱭᱟ? ᱟᱪᱪᱷᱟ, ᱵᱷᱚᱸᱡᱽ ᱤᱯᱤᱞ ᱛᱮᱦᱮᱧ ᱥᱩᱱᱟᱹᱨᱟᱢ ᱥᱚᱨᱮᱱ, ᱩᱱᱤ ᱵᱚᱱ ᱧᱮᱞ ᱠᱟᱱᱟ ᱩᱲᱤᱥᱥᱟ, ᱴᱷᱤᱠ ᱜᱮᱭᱟ? ᱟᱪᱪᱷᱟ, ᱛᱮᱦᱮᱧ ᱰᱤᱱᱰᱩ ᱠᱤᱥᱩᱱ ᱛᱟᱹᱠᱤᱱ ᱩᱱᱠᱤᱱ ᱦᱚᱸ ᱡᱷᱟᱲᱠᱷᱚᱸᱰ, ᱦᱮᱸ ᱥᱮ? ᱟᱪᱪᱷᱟ, ᱛᱮᱦᱮᱧ ᱫᱤᱥᱚᱢ ᱜᱩᱨᱩ ᱥᱤᱵᱩ ᱥᱚᱨᱮᱱ ᱡᱷᱟᱲᱠᱷᱚᱸᱰ, ᱦᱮᱸ ᱥᱮ? ᱛᱮᱦᱮᱧ ᱟᱹᱫᱤᱵᱟᱹᱥᱤ ᱞᱤᱰᱟᱨ ᱠᱟᱱ ᱜᱮᱭᱟᱭ ᱡᱚᱭᱯᱟᱞ ᱥᱤᱝ ᱢᱩᱱᱰᱟᱹ, ᱩᱱᱤ ᱦᱚᱸ ᱡᱷᱟᱲᱠᱷᱚᱸᱰ, ᱦᱮᱸ ᱥᱮ? ᱛᱮᱦᱮᱧ ᱮᱱᱠᱷᱟᱱ ᱡᱚᱛᱚ ᱵᱤᱨ ᱠᱚᱠᱚ ᱡᱟᱱᱟᱢ ᱞᱮᱱᱟ ᱱᱚᱰᱮ ᱜᱮ, ᱟᱨ ᱱᱚᱰᱮ ᱠᱷᱚᱱᱟᱜ ᱜᱮ ᱱᱚᱝᱠᱟᱱᱟᱜ ᱞᱟᱹᱲᱦᱟᱹᱭ ᱪᱟᱞᱟᱣ ᱞᱮᱱ ᱛᱟᱦᱮᱱᱟ᱾ ᱟᱨ ᱱᱩᱠᱩ ᱜᱮ ᱟᱹᱜᱤᱞ ᱦᱟᱯᱲᱟᱢ ᱥᱟᱢ ᱢᱟᱹᱡᱷᱤᱭᱟᱜ ᱠᱟᱛᱷᱟ, ᱛᱮᱦᱮᱧ ᱥᱟᱱᱛᱟᱲ ᱯᱟᱨᱜᱟᱱᱟ ᱥᱟᱢ ᱢᱟᱹᱡᱷᱤᱭᱟᱜ ᱠᱟᱛᱷᱟ, ᱦᱮᱸ ᱥᱮ? ᱛᱮᱦᱮᱧ ᱮᱱᱠᱷᱟᱱ ᱢᱟ ᱞᱟᱹᱭ ᱢᱮ, ᱛᱮᱦᱮᱧ ᱵᱮᱝᱜᱚᱞ ᱨᱮ ᱚᱠᱚᱭ ᱚᱱᱠᱟᱱᱤᱡ ᱵᱚᱦᱚᱜ ᱨᱤᱱᱤᱡ ᱢᱮᱱᱟᱭᱟ ᱥᱮ ᱚᱠᱚᱭ ᱦᱩᱞᱜᱟᱹᱨᱤᱭᱟᱹ ᱢᱮᱱᱟᱭᱟ, ᱢᱤᱫᱴᱟᱝ ᱜᱟᱱ ᱧᱩᱛᱩᱢ ᱞᱟᱹᱭ ᱛᱟᱭ ᱢᱮᱥᱮ᱾ ᱛᱚ ᱚᱱᱮ ᱛᱚᱧ ᱞᱟᱹᱭᱟᱫ ᱢᱮᱭᱟ, ᱦᱩᱞᱜᱟᱹᱨᱤᱭᱟᱹ ᱚᱱᱠᱟ ᱫᱚ ᱴᱷᱤᱠ ᱜᱮᱢ ᱞᱟᱹᱭ ᱤᱫᱤ ᱠᱮᱫᱟ᱾ ᱦᱟᱸᱰᱮ ᱢᱮᱱᱟᱜ ᱠᱚᱣᱟ, ᱠᱤᱱᱛᱩ ᱵᱮᱝᱜᱚᱞ ᱨᱮ ᱢᱤᱫᱴᱟᱝ ᱜᱟᱱ ᱧᱩᱛᱩᱢ ᱞᱟᱹᱭ ᱱᱚᱣᱟ ᱠᱟᱛᱷᱟ ᱧᱮᱞ ᱢᱮ, ᱥᱟᱱᱛᱟᱲ ᱯᱟᱨᱜᱟᱱᱟ ᱨᱮᱦᱚᱸ ᱥᱟᱹᱨᱤ ᱫᱷᱚᱨᱚᱢ ᱠᱚ ᱥᱟᱯᱳᱨᱴ ᱮᱫᱟ᱾ ᱦᱮᱸ, ᱛᱚ ᱤᱧ ᱥᱟᱯᱳᱨᱴ ᱦᱚᱪᱚᱣᱟᱜ ᱠᱚ᱾ ᱤᱧ ᱱᱩᱠᱩ ᱱᱩᱱᱟᱹᱜ ᱜᱟᱱ ᱟᱵᱚᱨᱮᱱ ᱯᱚᱯᱚᱝᱲᱟ ᱠᱚᱠᱚ ᱦᱮᱡ ᱮᱱᱟ, ᱱᱩᱱᱟᱹᱜ ᱜᱟᱱ ᱦᱩᱞ ᱥᱮᱸᱜᱮᱞ ᱠᱚ ᱡᱩᱞ ᱠᱮᱜᱼᱟ, ᱛᱮᱦᱮᱧ ᱱᱩᱠᱩ ᱠᱚ ᱵᱷᱤᱛᱨᱤ ᱨᱮ ᱵᱮᱝᱜᱚᱞ ᱨᱮ ᱚᱠᱚᱭ ᱠᱟᱱᱟᱭ? ᱟᱫᱚ ᱠᱟᱛᱷᱟ ᱫᱚ ᱦᱮᱸ ᱮᱴᱟᱜ ᱥᱮᱫ ᱱᱟᱦᱟᱜ ᱪᱟᱞᱟᱣ ᱟᱠᱟᱱ ᱛᱟᱞᱟᱝᱟ, ᱵᱷᱟᱹᱜᱤ ᱜᱮᱢ ᱤᱫᱤ ᱠᱟᱫᱟ, ᱠᱤᱱᱛᱩ ᱚᱸᱰᱮ ᱫᱚ ᱱᱟᱦᱟᱜ ᱵᱟᱹᱧ ᱥᱮᱱᱚᱜ ᱠᱟᱱᱟ᱾ ᱱᱚᱸᱰᱮᱧ ᱥᱮᱱᱚᱜ ᱠᱟᱱᱟ ᱡᱮ ᱦᱩᱞ ᱞᱮᱠᱷᱟᱱ ᱜᱮ ᱡᱮ ᱩᱱᱠᱩ ᱡᱚᱛᱚ ᱠᱤᱪᱷᱩ ᱠᱚ ᱵᱟᱲᱟᱭᱟ ᱥᱮ ᱫᱷᱚᱨᱚᱢ ᱨᱮᱱᱟᱜ ᱠᱟᱛᱷᱟ ᱠᱚᱠᱚ ᱵᱟᱲᱟᱭᱟ, ᱚᱱᱟ ᱠᱟᱛᱷᱟᱢ ᱞᱟᱹᱭ ᱦᱚᱪᱚᱭᱮᱫᱟ ᱠᱤ? ᱦᱳᱭ, ᱠᱟᱛᱷᱟ ᱫᱚ ᱦᱩᱭᱩᱜ ᱠᱟᱱᱟ, ᱱᱩᱠᱩ ᱟᱹᱭᱩᱨᱤᱭᱟᱹ ᱠᱚ, ᱱᱩᱠᱩ ᱥᱩᱛᱩᱜᱤᱭᱟᱹ ᱠᱚ, ᱱᱩᱠᱩ ᱦᱟᱯᱲᱟᱢ ᱠᱚ, ᱥᱤᱫᱩ ᱠᱟᱹᱱᱦᱩ, ᱵᱤᱨᱥᱟᱹ ᱢᱩᱱᱰᱟᱹ, ᱵᱟᱵᱟ ᱛᱤᱞᱠᱟᱹ ᱢᱟᱹᱡᱷᱤ, ᱜᱩᱨᱩ ᱜᱚᱢᱠᱮ, ᱡᱚᱭᱯᱟᱞ ᱥᱤᱝ ᱢᱩᱱᱰᱟᱹ, ᱱᱩᱠᱩ ᱦᱟᱯᱲᱟᱢ ᱠᱚ ᱡᱟᱦᱟᱸᱭ ᱠᱚ ᱛᱟᱦᱮᱸ ᱠᱟᱱᱟ, ᱱᱩᱠᱩ, ᱮᱱᱠᱷᱟᱱ ᱱᱩᱠᱩ ᱢᱟ, ᱱᱩᱠᱩ ᱡᱟᱦᱟᱸ ᱛᱩᱯᱩᱫ ᱛᱟᱯᱟᱢ, ᱚᱞ, ᱯᱟᱹᱨᱥᱤ, ᱪᱤᱠᱤ, ᱦᱟᱨᱟ ᱵᱩᱨᱩ, ᱮᱢᱟᱱ ᱛᱮᱢᱟᱱ, ᱰᱷᱮᱠ ᱯᱟᱞᱞᱟ, ᱡᱚᱛᱚ ᱠᱤᱪᱷᱩ ᱨᱮ ᱛᱟᱦᱮᱸ ᱠᱟᱱᱟ ᱠᱚ᱾ ᱱᱚᱝᱠᱟᱱ ᱠᱚ ᱠᱤ ᱵᱮᱝᱜᱚᱞ ᱨᱮ ᱢᱮᱱᱟᱜ ᱠᱚᱣᱟ ᱢᱤᱫᱴᱟᱝ ᱜᱟᱱ? ᱚᱱᱠᱟ ᱫᱚ ᱦᱟᱸᱜ ᱵᱟᱝ ᱠᱚ ᱧᱮᱞᱚᱜ ᱠᱟᱱᱟ, ᱦᱮᱸ ᱥᱮ, ᱠᱤᱱᱛᱩ ᱟᱢ ᱡᱟᱦᱟᱸᱢ ᱞᱟᱹᱭ ᱞᱟᱹᱜᱤᱫᱚᱜ ᱠᱟᱱᱟ, ᱡᱟᱦᱟᱸᱧ ᱵᱩᱡᱮᱫ ᱛᱟᱢᱟ, ᱢᱟᱱᱮ ᱩᱱᱠᱩ ᱡᱮᱦᱮᱛᱩ ᱞᱟᱹᱲᱦᱟᱹᱭ ᱠᱟᱫᱟ ᱠᱚ, ᱦᱩᱞᱜᱟᱹᱨᱤᱭᱟᱹ ᱠᱟᱱᱟ ᱠᱚ, ᱛᱟᱦᱞᱮ ᱩᱱᱠᱩᱣᱟᱜ ᱜᱮ ᱡᱚᱛᱚ ᱜᱮ ᱥᱚᱴᱷᱤᱠᱟ, ᱢᱟᱱᱮ ᱫᱷᱚᱨᱚᱢ ᱡᱟᱦᱟᱸ ᱠᱚ ᱞᱟᱹᱭ ᱮᱫᱟ ᱚᱱᱟ ᱥᱚᱴᱷᱤᱠᱟ, ᱠᱤᱱᱛᱩ ᱱᱚᱣᱟ ᱫᱚ ᱵᱷᱩᱞ ᱠᱟᱛᱷᱟ ᱪᱟᱞᱟᱜᱼᱟ, ᱵᱷᱩᱞᱮᱢ ᱨᱚᱲ ᱦᱚᱪᱚᱭᱟ ᱱᱚᱣᱟ ᱠᱚ᱾ ᱢᱟ, ᱩᱱᱠᱩ ᱨᱮ ᱢᱮᱢᱳᱨᱟᱱᱰᱟᱢ ᱨᱮ, ᱩᱱᱠᱩ ᱠᱟᱜᱚᱡᱽ ᱯᱚᱛᱨᱚ ᱨᱮ, ᱟᱫᱚ ᱠᱟᱜᱚᱡᱽ ᱯᱚᱛᱨᱚ ᱫᱚᱠᱚ ᱛᱟᱦᱮᱸᱭᱮᱱ ᱥᱮ, ᱱᱤᱛᱚᱜ ᱦᱚᱸ ᱚᱱᱠᱟ ᱵᱷᱩᱞ ᱵᱷᱟᱞ ᱠᱚ ᱨᱚᱲᱮᱫ ᱜᱮᱭᱟ ᱩᱲᱤᱥᱥᱟ ᱠᱚᱨᱮᱱ᱾ ᱡᱚᱠᱷᱚᱱ ᱠᱟᱜᱚᱡᱽ ᱯᱚᱛᱨᱚ, ᱡᱚᱠᱷᱚᱱ ᱥᱟᱱᱛᱟᱲᱤ ᱞᱮᱝᱜᱩᱭᱮᱡᱽ, ᱡᱚᱠᱷᱚᱱ ᱨᱤᱡᱤᱱᱟᱞ ᱞᱮᱝᱜᱩᱭᱮᱡᱽ ᱡᱚᱠᱷᱚᱱ ᱚᱞᱚᱜ ᱯᱟᱲᱦᱟᱣ ᱮᱦᱚᱵ ᱮᱱᱟ ᱨᱟᱸᱪᱤ ᱤᱭᱩᱱᱤᱵᱷᱟᱨᱥᱤᱴᱤ ᱨᱮ, ᱡᱚᱛᱚ ᱠᱷᱚᱱᱟᱜ ᱯᱷᱟᱥᱴ ᱫᱚ ᱨᱟᱸᱪᱤ ᱤᱭᱩᱱᱤᱵᱷᱟᱨᱥᱤᱴᱤ ᱮᱦᱚᱵ ᱟᱠᱟᱱᱟ᱾ ᱦᱮᱸ᱾ ᱡᱚᱛᱚᱱᱟᱜ ᱜᱮ, ᱡᱚᱛᱚ ᱜᱮ ᱡᱷᱟᱲᱠᱷᱚᱸᱰ ᱠᱷᱚᱱᱟᱜ ᱟᱨ ᱩᱲᱤᱥᱥᱟ ᱠᱷᱚᱱᱟᱜ ᱦᱩᱞ ᱥᱮᱸᱜᱮᱞ ᱫᱚ ᱡᱩᱞ ᱟᱠᱟᱱᱟ᱾ ᱡᱷᱟᱲᱠᱷᱚᱸᱰ ᱠᱷᱚᱱᱟᱜ, ᱡᱷᱟᱲᱠᱷᱚᱸᱰ ᱢᱟᱱᱮ ᱥᱟᱱᱛᱟᱲ ᱯᱟᱨᱜᱟᱱᱟ ᱜᱮ᱾ ᱦᱳᱭ, ᱮᱱᱠᱷᱟᱱ ᱨᱟᱸᱪᱤ ᱤᱭᱩᱱᱤᱵᱷᱟᱨᱥᱤᱴᱤ ᱯᱨᱚᱛᱷᱚᱢ ᱥᱟᱱᱛᱟᱲᱤ ᱵᱤᱵᱷᱟᱜᱽ ᱡᱷᱤᱡ ᱟᱠᱟᱱᱟ᱾ ᱚᱸᱰᱮ ᱠᱷᱚᱱᱟᱜ ᱡᱟᱦᱟᱸᱭ ᱠᱚ ᱯᱟᱲᱦᱟᱣ ᱞᱮᱱ ᱛᱟᱦᱮᱱᱟ, ᱩᱱᱠᱩ ᱜᱮ ᱵᱮᱝᱜᱚᱞ ᱨᱮ ᱱᱤᱛᱚᱜ ᱠᱚ ᱪᱟᱹᱠᱨᱤ ᱠᱟᱱᱟ᱾ ᱛᱮᱦᱮᱧ ᱢᱮᱱ ᱦᱟᱸᱰᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱪᱮ ᱵᱟᱸᱠᱩᱲᱟ ᱤᱭᱩᱱᱤᱵᱷᱟᱨᱥᱤᱴᱤ ᱡᱟᱦᱟᱸᱭ ᱜᱮ ᱯᱨᱚᱯᱷᱮᱥᱚᱨ ᱢᱮᱱᱟᱜ ᱠᱚᱣᱟ, ᱯᱩᱨᱟᱹ ᱯᱟᱨᱢᱟᱱᱮᱱᱴ ᱡᱟᱦᱟᱸ ᱦᱟᱭ ᱥᱠᱩᱞ ᱴᱤᱪᱟᱨ ᱢᱮᱱᱟᱜ ᱠᱚᱣᱟ, ᱩᱱᱠᱩ ᱡᱚᱛᱚ ᱠᱩᱞᱤ ᱠᱚᱢᱮ, ᱩᱱᱠᱩ ᱡᱚᱛᱚ ᱠᱚ ᱢᱮᱱᱟ ᱨᱟᱸᱪᱤ ᱤᱭᱩᱱᱤᱵᱷᱟᱨᱥᱤᱴᱤ ᱨᱮ ᱯᱟᱲᱦᱟᱣ ᱠᱟᱱᱟᱞᱮ᱾ ᱵᱩᱡᱽ ᱠᱤᱫᱟᱹᱧ, ᱡᱚᱛᱚ ᱜᱮ ᱚᱱᱛᱮ ᱠᱚ ᱦᱤᱡᱩᱜ ᱠᱟᱱᱟ, ᱠᱤᱱᱛᱩ ᱚᱱᱛᱮ ᱠᱷᱚᱱᱟᱜ ᱵᱟᱹᱲᱤᱡ ᱡᱤᱱᱤᱥ ᱦᱤᱡᱩᱜ ᱠᱟᱱᱟ᱾ ᱱᱚᱜᱼᱚᱭ ᱥᱟᱨᱱᱟ ᱟᱨ ᱛᱟᱦᱞᱮ ᱮᱱᱠᱷᱟᱱ ᱱᱤᱛᱚᱜ ᱤᱧ ᱱᱚᱣᱟ ᱜᱮ ᱢᱮᱱᱟᱹᱧ, ᱛᱟᱦᱞᱮ ᱡᱚᱛᱚ ᱜᱮ ᱡᱚᱠᱷᱚᱱ ᱡᱷᱟᱲᱠᱷᱚᱸᱰ ᱩᱲᱤᱥᱥᱟ ᱠᱷᱚᱱᱟᱜ ᱜᱮ ᱥᱟᱞᱜᱟᱣ ᱮᱱᱟ ᱫᱤᱥᱚᱢ, ᱦᱤᱞᱟᱹᱣ ᱠᱮᱜᱼᱟ ᱵᱷᱟᱨᱚᱛ ᱪᱮᱫᱟᱜ ᱯᱩᱨᱟᱹ ᱵᱤᱥᱥᱚ, ᱛᱮᱦᱮᱧ ᱥᱟᱱᱛᱟᱲ ᱠᱚᱣᱟᱜ ᱜᱟᱲ ᱠᱟᱱᱟ᱾ ᱛᱟᱦᱞᱮ ᱮᱱᱠᱷᱟᱱ ᱟᱨ ᱱᱩᱠᱩᱣᱟᱜ ᱜᱮ ᱱᱚᱰᱮ ᱨᱮᱱ ᱢᱟᱹᱡᱷᱤ ᱦᱟᱲᱟᱢ ᱜᱮ ᱡᱩᱫᱤ ᱵᱚᱱ ᱢᱮᱛᱟᱭᱟ ᱵᱟᱝᱟ, ᱟᱢ ᱨᱮᱱ ᱦᱚᱯᱚᱱ ᱡᱟᱦᱟᱸᱭ ᱠᱟᱹᱢᱤ ᱦᱚᱴᱚ ᱠᱟᱫᱟ, ᱚᱱᱟ ᱫᱚ ᱵᱷᱩᱞ ᱜᱮ, ᱰᱟᱦᱟᱨᱰᱤ ᱠᱟᱹᱢᱤ ᱫᱚ ᱵᱟᱝ, ᱚᱱᱟ ᱠᱟᱹᱢᱤ ᱫᱚ ᱵᱷᱩᱞ ᱫᱚ ᱵᱟᱝ ᱠᱚ ᱢᱮᱛᱟᱜ ᱠᱟᱱᱟ, ᱢᱮᱛᱟᱜ ᱠᱟᱱᱟ ᱠᱚ ᱚᱸᱰᱮ ᱠᱷᱚᱡ ᱟᱹᱰᱤ ᱠᱤᱪᱷᱩ ᱢᱮᱥᱟ ᱟᱠᱟᱱᱟ, ᱡᱟᱦᱟᱸ ᱫᱚ ᱵᱟᱹᱲᱤᱡ ᱟᱠᱟᱱᱟ, ᱥᱚᱴᱷᱤᱠ ᱡᱤᱱᱤᱥ ᱵᱟᱹᱱᱩᱜ ᱟᱠᱟᱫᱟ᱾ ᱟᱪᱪᱷᱟ, ᱛᱟᱦᱞᱮ ᱮᱱᱠᱷᱟᱱ ᱛᱮᱦᱮᱧ ᱜᱩᱨᱩ ᱜᱚᱢᱠᱮ ᱚᱞ ᱛᱚᱞ ᱠᱮᱫᱟ ᱛᱮᱦᱮᱧ ᱰᱟᱦᱟᱨᱰᱤ ᱠᱷᱚᱱᱟᱜ, ᱮᱱᱠᱷᱟᱱ ᱩᱱᱤᱭᱟᱜ ᱦᱚᱸ ᱛᱮᱦᱮᱧ ᱡᱮ ᱵᱷᱩᱞ, ᱥᱚᱴᱷᱤᱠ ᱡᱤᱱᱤᱥ ᱵᱟᱹᱱᱩᱜ ᱛᱟᱢᱟ, ᱚᱱᱟ ᱵᱚ ᱢᱮᱱ ᱫᱟᱲᱮᱭᱟᱜᱼᱟ᱾ ᱦᱮᱸ, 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 ᱢᱮᱱ ᱫᱟᱠᱚ ᱛᱚ, ᱟᱹᱰᱤ ᱦᱚᱲ ᱠᱚ ᱢᱮᱱᱠᱷᱟᱱ ᱟᱨ ᱩᱱᱤ ᱜᱩᱨᱩ ᱨᱤᱱᱤᱡ ᱪᱮᱞᱟ ᱫᱚ ᱤᱧ ᱠᱟᱹᱱᱟᱹᱧ᱾ ᱦᱩᱭᱮᱱ ᱥᱮ᱾ ᱡᱮᱦᱮᱛᱩ ᱯᱚᱱᱰᱤᱛ ᱨᱚᱜᱷᱩᱱᱟᱛᱷ ᱢᱩᱨᱢᱩ ᱪᱮᱞᱟ ᱫᱚ ᱤᱧ ᱠᱟᱹᱱᱟᱹᱧ, ᱦᱮᱸ ᱥᱮ? ᱟᱫᱚ ᱟᱢ ᱫᱚᱢ ᱦᱩᱭᱮᱱ ᱥᱮ, ᱠᱤᱱᱛᱩ ᱩᱱᱤ ᱵᱷᱤᱛᱨᱤ ᱨᱮ ᱵᱷᱩᱞ ᱛᱨᱩᱴᱤ ᱢᱮᱱᱟᱜ ᱟᱠᱟᱫᱟ᱾ ᱟᱫᱚ ᱯᱚᱱᱰᱤᱛ ᱨᱚᱜᱷᱩᱱᱟᱛᱷ ᱢᱩᱨᱢᱩ ᱡᱩᱫᱤ ᱵᱷᱩᱞ ᱛᱨᱩᱴᱤ ᱚᱠᱟᱴᱟᱜ ᱢᱮᱱᱟᱜ ᱛᱟᱭᱟ, ᱱᱚᱣᱟ ᱛᱚ ᱡᱚᱛᱚ, ᱢᱟᱱᱮ, ᱩᱱᱤᱭᱟᱜ ᱫᱚ ᱵᱟᱹᱧ ᱢᱮᱱᱫᱟ, ᱱᱤᱛᱚᱜ ᱡᱟᱦᱟᱸ ᱟᱢ ᱡᱟᱦᱟᱸ ᱠᱚ ᱠᱟᱛᱷᱟᱢ ᱨᱚᱲ ᱤᱫᱤ ᱠᱮᱫᱟ ᱡᱮ ᱚᱸᱰᱮ ᱫᱚ ᱡᱟ ᱠᱚ ᱞᱟᱹᱭᱟ ᱡᱚᱛᱚ ᱥᱚᱴᱷᱤᱠ, ᱩᱱᱠᱩ ᱴᱷᱮᱱ ᱠᱷᱚᱱ ᱜᱮ ᱟᱵᱚ ᱵᱮᱝᱜᱚᱞ ᱨᱮᱠᱚ ᱦᱮᱡ ᱟᱠᱟᱱᱟ ᱯᱨᱚᱯᱷᱮᱥᱟᱨ ᱠᱚ, ᱩᱱᱠᱩ ᱦᱚᱸ ᱚᱸᱰᱮ ᱠᱷᱚᱡ ᱠᱚ ᱦᱮᱡ ᱟᱠᱟᱱᱟ᱾ ᱟᱫᱚ ᱠᱟᱛᱷᱟ ᱦᱩᱭᱩᱜ ᱠᱟᱱᱟ, ᱚᱸᱰᱮ ᱠᱷᱚᱡ ᱡᱟ ᱠᱤᱪᱷᱩ ᱦᱮᱡ ᱟᱠᱟᱱᱟ ᱡᱚᱛᱚ ᱴᱷᱤᱠ ᱜᱮᱭᱟ, ᱠᱤᱱᱛᱩ ᱧᱮᱞ ᱢᱮ ᱱᱤᱛᱚᱜ ᱱᱚᱜᱼᱚᱭ ᱵᱤᱫᱩ ᱪᱟᱸᱫᱟᱱ, ᱮᱨᱯᱚᱨ ᱦᱮᱡ ᱮᱱ ᱛᱟᱢᱟ ᱟᱹᱞᱤᱧ ᱟᱹᱵᱤᱱ, ᱱᱚᱣᱟ ᱠᱚᱫᱚ ᱥᱚᱴᱷᱤᱠ ᱵᱟᱝ ᱠᱟᱱᱟ ᱥᱮ, ᱠᱤᱱᱛᱩ ᱚᱸᱰᱮ ᱠᱷᱚᱱᱟᱜ ᱦᱤᱡᱩᱜ ᱠᱟᱱᱟ᱾ ᱵᱟᱝᱟ, ᱴᱷᱤᱠ ᱜᱮᱭᱟ᱾ ᱵᱤᱫᱩ ᱪᱟᱸᱫᱟᱱ ᱵᱚᱸᱜᱟ ᱫᱚ ᱪᱤᱠᱟᱹᱛᱮ? ᱤᱧ ᱥᱚᱭᱚᱝ ᱟᱵᱚ ᱴᱷᱮᱱ ᱨᱮᱱ ᱩᱱᱤ ᱡᱟᱦᱟᱸ ᱰᱟᱝᱜᱚᱨ ᱡᱩᱲᱤ ᱨᱤᱱᱤᱡ ᱵᱚ ᱢᱮᱛᱟᱭ ᱠᱟᱱ ᱩᱱᱤ ᱵᱤᱯᱞᱚᱵ ᱦᱮᱢᱵᱨᱚᱢ, ᱩᱱᱤ ᱞᱟᱦᱟᱭ ᱢᱮᱱ ᱞᱮᱫ ᱛᱟᱦᱮᱱᱟ ᱡᱮ ᱵᱤᱫᱩ ᱪᱟᱸᱫᱟᱱ ᱵᱚᱸᱜᱟ ᱵᱟᱹᱧ ᱢᱟᱱᱟᱣ ᱠᱤᱱᱟ᱾ ᱢᱚᱦᱟᱫᱮᱵ ᱦᱟᱸᱥᱫᱟᱜ ᱥᱟᱶᱛᱮ ᱠᱚᱞ ᱠᱚᱱᱯᱷᱟᱨᱮᱱᱥ ᱛᱮᱞᱮ ᱜᱟᱞᱢᱟᱨᱟᱣ ᱞᱮᱱ ᱛᱟᱦᱮᱱᱟ᱾ ᱡᱚᱠᱷᱚᱱ ᱟᱠᱚᱣᱟᱜ ᱦᱟᱱᱟ ᱯᱚᱱᱰᱤᱛ ᱨᱚᱜᱷᱩᱱᱟᱛᱷ ᱥᱢᱨᱤᱛᱤ ᱠᱚᱞᱮᱡᱽ ᱠᱷᱚᱱᱟᱜ ᱡᱚᱠᱷᱚᱱ ᱠᱚ ᱪᱟᱞᱟᱣ ᱟᱠᱟᱱᱟ ᱰᱟᱸᱰᱵᱳᱥ ᱵᱟᱹᱭᱥᱟᱹᱠᱷ ᱠᱩᱱᱟᱹᱢᱤ ᱛᱟᱭᱚᱢ, ᱮᱱᱠᱷᱟᱱ ᱩᱱᱤᱧ ᱠᱚᱢᱮᱱᱴ ᱠᱟᱫᱮᱭᱟ ᱡᱮ ᱵᱤᱫᱩ ᱪᱟᱸᱫᱟᱱ ᱵᱚᱸᱜᱟᱢ ᱧᱟᱢ ᱞᱮᱫ ᱠᱤᱱᱟ ᱥᱮ ᱵᱟᱝ? ᱟᱫᱚ ᱛᱟᱭᱚᱢ ᱮ ᱥᱤᱠᱟᱹᱨ ᱢᱟᱱᱟᱣ ᱠᱮᱜᱼᱟᱭ ᱡᱮ ᱦᱮᱸ, ᱵᱤᱫᱩ ᱪᱟᱸᱫᱟᱱ ᱵᱚᱸᱜᱟ ᱫᱚ ᱥᱟᱹᱨᱤᱜᱮ ᱱᱤᱢ ᱫᱟᱨᱮ ᱵᱩᱴᱟᱹ ᱨᱮ ᱜᱩᱨᱩ ᱜᱚᱢᱠᱮ ᱵᱚᱸᱜᱟ ᱟᱹᱠᱤᱱ ᱠᱟᱱ ᱛᱟᱦᱮᱱᱟᱭ, ᱥᱟᱹᱨᱤ ᱩᱛᱟᱹᱨ ᱜᱮ ᱱᱩᱭ ᱧᱮᱞ ᱠᱮᱫᱟ ᱢᱮᱱᱛᱮ, ᱦᱮᱸ ᱥᱮ? ᱟᱨᱚ ᱡᱮᱢᱚᱱ ᱵᱤᱫᱩ ᱪᱟᱸᱫᱟᱱ ᱵᱚᱸᱜᱟ ᱟᱵᱚ ᱨᱮᱜᱮ ᱚᱸᱰᱮ ᱦᱚᱸ ᱜᱩᱨᱩ ᱜᱚᱢᱠᱮ ᱥᱮᱱ ᱞᱮᱱ ᱛᱟᱦᱮᱱᱟᱭ, ᱚᱸᱰᱮ ᱡᱟᱭᱜᱟᱭ ᱠᱷᱚᱡᱮᱫ ᱠᱚ ᱛᱟᱦᱮᱱᱟ, ᱱᱚᱝᱠᱟᱱ ᱠᱟᱛᱷᱟ ᱚᱸᱰᱮ ᱨᱮ, ᱚᱱᱟ ᱫᱚ ᱢᱟᱲᱟᱝ ᱨᱮ ᱱᱚᱣᱟ ᱜᱷᱚᱴᱚᱱᱟ ᱫᱚ ᱦᱩᱭᱩᱜ ᱛᱟᱦᱮᱸᱫ, ᱢᱮᱱᱠᱷᱟᱱ ᱱᱚᱜᱼᱚᱭ 2000 ᱥᱟᱞ ᱱᱤᱭᱟᱹ ᱯᱟᱥᱴᱟ ᱨᱮᱜᱮ ᱚᱸᱰᱮ ᱵᱚᱜᱽᱰᱩᱵᱟᱹ ᱨᱮ ᱵᱤᱫᱩ ᱪᱟᱸᱫᱟᱱ ᱵᱚᱸᱜᱟ ᱠᱤᱱ ᱛᱷᱟᱯᱱᱟᱭᱮᱱᱟ᱾ ᱱᱚᱣᱟ ᱵᱚᱜᱽᱰᱩᱵᱟᱹ ᱨᱮᱢ ᱪᱟᱞᱟᱣ ᱠᱟᱱᱟ ᱪᱮ ᱵᱟᱝ? ᱦᱮᱸ, ᱟᱸᱡᱚᱢ ᱠᱟᱹᱫᱟᱹᱧ ᱵᱚᱜᱽᱰᱩᱵᱟᱹ ᱨᱮᱦᱚᱸ ᱤᱧ ᱫᱚ ᱪᱟᱞᱟᱣ ᱠᱟᱹᱱᱟᱹᱧ, ᱡᱟᱦᱟᱸᱭ ᱠᱚ ᱵᱚᱸᱜᱟᱭᱟ ᱩᱱᱠᱩ ᱚᱲᱟᱜ ᱦᱚᱸᱧ ᱪᱟᱞᱟᱣ ᱠᱟᱱᱟ᱾ ᱟᱨ ᱚᱸᱰᱮ ᱠᱚ ᱫᱷᱤᱨᱤ ᱠᱚ ᱛᱷᱟᱯᱱᱟ ᱟᱠᱟᱫ ᱠᱤᱱᱟ ᱠᱚ, ᱚᱱᱟ ᱦᱚᱸᱧ ᱧᱮᱞ ᱠᱟᱫᱟ᱾ ᱚᱱᱟ ᱵᱤᱫᱩ ᱟᱨ ᱪᱟᱸᱫᱟᱱᱟᱜ ᱢᱮᱱᱟᱜᱼᱟ, ᱟᱨ ᱚᱸᱰᱮ ᱫᱚ ᱢᱤᱨᱩ ᱪᱮᱬᱮ ᱟᱵ ᱟᱠᱟᱱᱟᱭ ᱟᱨ ᱯᱮ ᱛᱨᱟᱝ ᱥᱟᱨ ᱪᱤᱨ ᱢᱮᱱᱟᱜᱼᱟ᱾ ᱥᱟᱶᱛᱟ ᱥᱮᱪᱮᱫ ᱞᱟᱠᱪᱟᱨ, ᱦᱮᱸ ᱥᱮ? ᱦᱮᱸ ᱛᱚ, ᱟᱫᱚ ᱚᱱᱟ ᱠᱚᱫᱚ ᱴᱷᱤᱠᱟᱹᱱ ᱜᱮᱭᱟ᱾ ᱟᱫᱚ ᱛᱟᱦᱚᱞᱮ ᱚᱠᱟᱴᱟᱜ ᱫᱷᱚᱨᱚᱢ ᱨᱮᱱᱟᱜ ᱵᱚᱸᱜᱟ ᱵᱩᱨᱩ ᱢᱮᱱᱛᱮ ᱞᱮᱠᱷᱟᱜᱼᱟ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱫᱚ? ᱢᱟ, ᱟᱵᱚ ᱥᱟᱨᱱᱟ ᱫᱷᱚᱨᱚᱢ ᱨᱮᱱᱟᱜ ᱵᱚᱸᱜᱟ ᱵᱩᱨᱩ ᱜᱮ᱾ ᱛᱟᱦᱚᱞᱮ ᱱᱚᱰᱮ ᱠᱷᱚᱡ ᱜᱮ ᱟᱨᱚ ᱵᱷᱮᱜᱟᱨ ᱫᱚ ᱛᱮᱭᱟᱨ ᱮᱱᱟ, ᱟᱨ ᱪᱮᱫ ᱥᱟᱹᱨᱤ ᱫᱷᱚᱨᱚᱢ ᱨᱮᱫᱚ ᱵᱟᱝ ᱠᱟᱱᱟ ᱟᱨ ᱪᱮᱫ ᱵᱤᱫᱩ ᱪᱟᱸᱫᱟᱱ ᱵᱚᱸᱜᱟ ᱵᱩᱨᱩ ᱫᱚ᱾ ᱟᱫᱚ ᱢᱟ, ᱥᱟᱹᱨᱤ ᱫᱷᱚᱨᱚᱢ ᱨᱮ, ᱥᱟᱹᱨᱤ ᱫᱚ ᱜᱩᱱ ᱠᱟᱱᱟ, ᱥᱟᱨᱱᱟ ᱵᱟᱝ ᱠᱟᱱᱟ ᱵᱚᱭᱦᱟ, ᱱᱚᱣᱟ ᱜᱮᱛᱚ ᱯᱮ ᱵᱷᱩᱞ ᱮᱫᱟ᱾ ᱥᱟᱹᱨᱤ ᱫᱚ ᱜᱩᱱ ᱠᱟᱱᱟ, ᱥᱟᱨᱱᱟ ᱫᱚ ᱫᱷᱚᱨᱚᱢ ᱠᱟᱱᱟ, ᱚᱱᱟ ᱜᱮᱛᱚ ᱯᱮ ᱵᱷᱩᱞ ᱮᱫᱟ ᱟᱯᱮ ᱫᱚ᱾ ᱢᱟ, ᱟᱫᱚ ᱚᱠᱚᱭ ᱞᱟᱹᱭ ᱠᱟᱫᱟ ᱥᱟᱹᱨᱤ ᱫᱚ ᱜᱩᱱ ᱠᱟᱱᱟ? ᱦᱮᱸ ᱠᱟᱱᱟ, ᱠᱤᱱᱛᱩ ᱜᱩᱱ ᱢᱚᱛᱚ ᱫᱚ ᱵᱟᱝ ᱠᱟᱱᱟ ᱛᱚ᱾ ᱛᱚ, ᱥᱟᱹᱨᱤ ᱫᱚ ᱜᱩᱱ ᱠᱟᱱ ᱜᱮᱭᱟ ᱥᱮ? ᱥᱟᱹᱨᱤ ᱫᱚ ᱜᱩᱱ ᱠᱟᱱᱟ, ᱱᱚᱜᱼᱚᱭ ᱥᱟᱹᱨᱤ ᱠᱟᱛᱷᱟᱢ ᱨᱚᱲ ᱠᱮᱫᱟ, ᱮᱲᱮ ᱠᱟᱛᱷᱟᱢ ᱨᱚᱲ ᱠᱮᱫᱟ, ᱱᱚᱰᱮ ᱦᱟᱹᱵᱤᱡ ᱫᱚ ᱜᱩᱱ ᱠᱟᱱᱟ, ᱵᱩᱡᱽ ᱠᱮᱫᱟ? ᱦᱮᱸ, ᱦᱮᱸ᱾ ᱠᱤᱱᱛᱩ ᱱᱚᱣᱟ ᱯᱚᱨᱮ ᱟᱨᱚ ᱡᱮ ᱡᱟᱦᱟᱸ ᱠᱚ ᱵᱟᱭᱨᱮ ᱵᱟᱭᱨᱮ, ᱢᱟᱱᱮ ᱵᱟᱭᱨᱮ ᱫᱚ ᱵᱟᱹᱧ ᱢᱮᱱᱟ, ᱟᱨᱚ ᱮᱴᱟᱜ ᱮᱴᱟᱜ ᱢᱤᱱᱤᱝ ᱢᱮᱱᱟᱜᱼᱟ ᱥᱮ ᱢᱟᱱᱮ ᱢᱮᱱᱟᱜᱼᱟ, ᱚᱱᱟ ᱫᱚ ᱠᱤᱱᱛᱩ ᱜᱩᱱ ᱫᱚ ᱵᱟᱝ ᱵᱩᱡᱷᱟᱹᱜᱼᱟ, ᱚᱱᱟ ᱫᱚ ᱟᱞᱟᱫᱟ ᱠᱤᱪᱷᱩ ᱵᱩᱡᱷᱟᱹᱜᱼᱟ ᱱᱟᱣᱩᱱ ᱞᱮᱠᱟᱛᱮ᱾ ᱟᱫᱚ ᱡᱟᱭᱦᱳᱠ, ᱮᱱᱠᱷᱟᱱ ᱱᱤᱛᱚᱜ, ᱮᱱᱠᱷᱟᱱ ᱤᱧ ᱫᱩᱧ ᱢᱚᱱᱮᱭᱟ ᱜᱩᱨᱩ ᱜᱚᱢᱠᱮ ᱡᱟᱦᱟᱸ ᱦᱚᱨᱮ ᱢᱟᱜ ᱦᱚᱴᱚ ᱠᱟᱫᱟ, ᱚᱱᱟ ᱦᱚᱨ ᱵᱚ ᱯᱟᱸᱡᱟᱭᱟ, ᱟᱵᱚ ᱱᱟᱣᱟ ᱜᱟᱨᱛᱮ ᱵᱮᱱᱟᱣ ᱨᱮᱱᱟᱜ ᱫᱚ ᱵᱟᱵᱚ ᱨᱤᱠᱟᱹᱭᱟ᱾ ᱤᱧ ᱫᱚ ᱱᱚᱣᱟ ᱜᱤᱧ ᱢᱮᱱᱟ᱾ ᱦᱮᱸ ᱵᱚᱭᱦᱟ, ᱵᱩᱡᱽ ᱠᱤᱫᱟᱹᱧ ᱵᱩᱡᱽ ᱫᱚ, ᱠᱤᱱᱛᱩ ᱱᱚᱜᱼᱚ ᱱᱚᱣᱟ ᱫᱚ ᱫᱚᱢᱮ ᱵᱷᱩᱞ ᱯᱮ ᱞᱟᱹᱭᱫᱟ, ᱟᱢ ᱦᱚᱸ ᱵᱷᱩᱞᱮᱢ ᱞᱟᱹᱭ ᱠᱮᱫᱟ, ᱥᱟᱹᱨᱤ ᱫᱚ ᱜᱩᱱ ᱠᱟᱱᱟ᱾ ᱦᱮᱸ, ᱟᱫᱚ ᱥᱟᱹᱨᱤ ᱫᱚ ᱜᱩᱱ ᱠᱟᱱ ᱜᱮᱭᱟ ᱥᱮ ᱵᱟᱝ ᱠᱟᱱᱟ? ᱟᱨ ᱠᱤᱪᱷᱩ ᱵᱟᱢ ᱵᱟᱲᱟᱭᱟ, ᱮᱴᱟᱜ ᱠᱤᱪᱷᱩ ᱠᱚ? ᱟᱫᱚ ᱵᱟᱝ, ᱥᱟᱹᱨᱤ ᱫᱚ ᱜᱩᱱ ᱜᱮᱥᱮ, ᱜᱩᱱ ᱜᱮᱥᱮ ᱠᱟᱱᱟ ᱥᱟᱹᱨᱤ᱾ ᱟᱪᱪᱷᱟ, ᱱᱚᱜᱼᱚᱭ ᱡᱟᱦᱟᱸᱧ ᱞᱟᱹᱭᱟᱫ ᱢᱮᱭᱟ, ᱥᱟᱹᱨᱤ ᱠᱟᱛᱷᱟᱢ ᱨᱚᱲ ᱠᱮᱫᱟ ᱵᱚᱭᱦᱟ, ᱮᱲᱮ ᱠᱟᱛᱷᱟᱢ ᱨᱚᱲ ᱮᱫᱟ, ᱱᱚᱰᱮ ᱡᱟᱦᱟᱸ ᱵᱮᱵᱚᱦᱟᱨᱚᱜ ᱠᱟᱱᱟ ᱥᱟᱹᱨᱤ ᱟᱨ ᱮᱲᱮ, ᱚᱸᱰᱮ ᱫᱚ ᱜᱩᱱ ᱠᱟᱱᱟ, ᱤᱧ ᱵᱟᱛᱟᱣ ᱠᱤᱫᱟᱹᱧ, ᱠᱤᱱᱛᱩ ᱥᱟᱹᱨᱤ ᱢᱮᱱᱛᱮ ᱥᱟᱹᱨᱤ ᱵᱩᱡᱷᱟᱹᱜᱼᱟ᱾ ᱦᱮᱸ᱾ ᱩᱱ ᱫᱚ ᱠᱤᱱᱛᱩ ᱜᱩᱱ ᱫᱚ ᱵᱟᱝ, ᱥᱟᱹᱨᱤ ᱫᱚ ᱟᱡ ᱢᱚᱛᱚ ᱟᱡ ᱞᱮᱠᱟᱜᱮ ᱱᱟᱣᱩᱱ ᱞᱮᱠᱟᱛᱮ ᱟᱡ ᱜᱮ᱾ ᱥᱟᱹᱨᱤ ᱢᱮᱱᱛᱮ ᱥᱟᱹᱨᱤ ᱵᱩᱡᱷᱟᱹᱜᱼᱟ, ᱡᱟᱦᱟᱸ ᱜᱮ ᱥᱟᱹᱨᱤ ᱮᱲᱮ, ᱱᱚᱣᱟ ᱫᱚ ᱜᱩᱱ ᱠᱟᱱᱟ᱾ ᱡᱟᱦᱟᱸ ᱫᱚ ᱢᱟᱹᱨᱤᱪ ᱫᱚ ᱦᱟᱲᱦᱟᱫ ᱠᱟᱱᱟ, ᱱᱚᱣᱟ ᱫᱚ ᱢᱟᱹᱨᱤᱪ ᱫᱚ, ᱢᱟᱹᱨᱤᱪ ᱧᱩᱛᱩᱢ, ᱡᱟᱦᱟᱸ ᱧᱩᱛᱩᱢ, ᱱᱚᱣᱟ ᱧᱩᱱᱩᱢ ᱯᱟᱹᱨᱤᱥ ᱮᱲᱮ, ᱱᱚᱣᱟ ᱫᱚ ᱤᱭᱟᱹ ᱠᱟᱱᱟ, ᱱᱟᱣᱩᱱ ᱠᱟᱱᱟ᱾ ᱦᱮᱸ᱾ ᱟᱨ ᱮᱰᱡᱮᱠᱴᱤᱵᱷ ᱡᱟᱦᱟᱸ ᱵᱚ ᱢᱮᱛᱟᱜ ᱠᱟᱱ, ᱥᱮ ᱡᱟᱦᱟᱸ ᱵᱚ ᱢᱮᱛᱟᱜ ᱠᱟᱱᱟ, ᱱᱚᱣᱟ ᱨᱮᱱᱟᱜ ᱢᱟᱱᱮ ᱜᱩᱱᱩᱱ ᱯᱟᱹᱨᱤᱥ ᱟᱹᱲᱟᱹ᱾ ᱧᱩᱱᱩᱢ ᱯᱟᱹᱨᱤᱥ ᱟᱹᱲᱟᱹ ᱟᱨ ᱜᱩᱱᱩᱱ ᱯᱟᱹᱨᱤᱥ ᱟᱹᱲᱟᱹ ᱨᱮ ᱧᱩᱱᱩᱢ ᱯᱟᱹᱨᱤᱥ ᱟᱹᱲᱟᱹ ᱞᱮᱠᱟ ᱫᱚ ᱢᱟᱹᱨᱤᱪ ᱟᱨ ᱜᱩᱱᱩᱱ ᱯᱟᱹᱨᱤᱥ ᱟᱹᱲᱟᱹ ᱞᱮᱠᱟ ᱫᱚ ᱚᱱᱟ ᱫᱚ ᱦᱟᱲᱦᱟᱫ᱾ ᱛᱟᱦᱞᱮ ᱪᱮᱫ ᱤᱧ ᱞᱟᱹᱭᱟ, ᱱᱚᱣᱟ ᱫᱚ ᱴᱷᱤᱠ ᱜᱮ ᱱᱚᱰᱮᱢ ᱞᱟᱹᱭ ᱠᱮᱫᱟ, ᱦᱮᱸ, ᱠᱤᱱᱛᱩ ᱢᱟᱹᱨᱤᱪ ᱡᱟᱦᱟᱸ ᱧᱩᱱᱩᱢ ᱥᱮ ᱱᱟᱣᱩᱱ ᱵᱚᱱ ᱢᱮᱛᱟᱜ ᱠᱟᱱᱟ, ᱚᱱᱠᱟ ᱜᱮ ᱥᱟᱹᱨᱤ ᱦᱚᱸ ᱱᱟᱣᱩᱱ ᱠᱟᱱᱟ ᱢᱤᱫᱴᱟᱝ᱾ ᱢᱟ ᱥᱟᱹᱨᱤ ᱫᱚ, ᱢᱟ ᱥᱟᱹᱨᱤ ᱟᱨ ᱮᱲᱮ, ᱢᱟ ᱱᱚᱣᱟ ᱫᱚ ᱪᱮᱫ ᱮᱢ ᱵᱩᱡᱟ? ᱵᱩᱡᱽ ᱠᱤᱫᱟᱹᱧ ᱛᱚ, ᱥᱟᱹᱨᱤ ᱟᱨ ᱮᱲᱮ ᱥᱚᱵ ᱥᱚᱢᱚᱭ ᱜᱮ ᱥᱟᱹᱨᱤ ᱟᱨ ᱮᱲᱮ ᱨᱮᱜᱮ ᱥᱟᱹᱨᱤ ᱠᱟᱛᱷᱟ ᱵᱮᱵᱚᱦᱟᱨᱚᱜ ᱠᱟᱱᱟ ᱥᱮ ᱟᱨ ᱟᱞᱟᱫᱟ ᱠᱤᱪᱷᱩ? ᱢᱟ, ᱟᱨᱮ ᱵᱟᱵᱟ, ᱟᱞᱟᱫᱟ ᱫᱚ ᱪᱤᱠᱟᱹᱛᱮ ᱵᱮᱵᱚᱦᱟᱨᱚᱜᱼᱟ? ᱟᱪᱪᱷᱟ, ᱟᱢ ᱫᱚ ᱵᱟᱹᱧ ᱢᱮᱛᱟᱢᱟ, ᱟᱯᱮ ᱡᱟᱦᱟᱸᱭ ᱥᱟᱨᱱᱟ ᱱᱟᱦᱟᱜ ᱯᱮ ᱯᱨᱚᱪᱟᱨᱮᱫ ᱛᱟᱵᱚᱱᱟ, ᱦᱮᱸ ᱥᱮ? ᱟᱯᱮ ᱯᱩᱛᱷᱤ ᱯᱚᱛᱚᱵ ᱠᱚᱯᱮ ᱯᱟᱲᱦᱟᱣ ᱠᱟᱫᱟ ᱥᱮ ᱵᱟᱝ? ᱢᱟ, ᱟᱫᱚ ᱟᱞᱮ ᱞᱮ ᱯᱨᱚᱪᱟᱨ ᱫᱟ ᱥᱮ ᱦᱟᱯᱲᱟᱢ ᱠᱚ? ᱟᱢ ᱢᱚᱛᱚ ᱫᱚ ᱵᱟᱹᱧ ᱢᱮᱛᱟᱢ ᱠᱟᱱᱟ, ᱟᱨᱚ ᱢᱟᱱᱮ ᱥᱟᱨᱱᱟ ᱫᱷᱚᱨᱚᱢ, ᱢᱟᱱᱮ ᱫᱟᱜ ᱵᱚᱸᱜᱟ ᱥᱟᱨᱱᱟ ᱦᱩᱭᱩᱜ ᱟᱨ ᱦᱟᱺᱰᱤ ᱵᱚᱸᱜᱟ ᱥᱟᱨᱱᱟ ᱦᱩᱭᱩᱜ᱾ ᱟᱨ ᱦᱟᱺᱰᱤ ᱵᱚᱸᱜᱟ ᱟᱨ ᱫᱟᱜ ᱮᱢ ᱵᱚᱸᱜᱟᱭ ᱟᱨ ᱢᱮᱨᱚᱢ ᱟᱨ ᱠᱟᱲᱟ, ᱠᱟᱲᱟ ᱦᱚᱸᱧ ᱵᱚᱸᱜᱟ ᱠᱚᱣᱟ ᱤᱧ ᱫᱚ, ᱦᱮᱸ ᱥᱮ? ᱦᱮᱸ, ᱚᱱᱟ ᱫᱚ ᱡᱟᱦᱟᱸᱭᱮᱱ ᱜᱮ, ᱠᱤᱱᱛᱩ ᱡᱚᱛᱚ ᱦᱚᱲ ᱜᱮ ᱠᱟᱲᱟ ᱵᱚᱸᱜᱟ ᱥᱟᱨᱱᱟ᱾ ᱦᱮᱸ᱾ ᱠᱟᱲᱟ ᱵᱚᱸᱜᱟ ᱥᱟᱨᱱᱟ ᱦᱩᱭᱱᱟ᱾ ᱛᱟᱦᱞᱮ ᱠᱟᱲᱟ ᱦᱚᱸᱞᱮ ᱵᱚᱸᱜᱟ ᱠᱚᱣᱟ, ᱰᱟᱝᱨᱤ ᱦᱚᱸᱞᱮ ᱵᱚᱸᱜᱟ ᱠᱚᱣᱟ᱾ ᱰᱟᱝᱨᱤ, ᱦᱮᱸ, ᱰᱟᱝᱨᱤ ᱦᱚᱸ ᱵᱚᱸᱜᱟ, ᱟᱨ ᱰᱟᱝᱨᱤ ᱵᱚᱸᱜᱟ ᱥᱟᱨᱱᱟ᱾ ᱠᱟᱹᱨᱤ ᱵᱟᱹᱪᱷᱤ᱾ ᱴᱷᱤᱠ ᱜᱮᱭᱟ, ᱴᱷᱤᱠ ᱜᱮᱭᱟ᱾ ᱟᱫᱚ ᱠᱟᱛᱷᱟ ᱫᱚ ᱱᱚᱣᱟ, ᱠᱟᱛᱷᱟ ᱫᱚ ᱱᱚᱣᱟ ᱦᱩᱭᱩᱜ ᱠᱟᱱᱟ, ᱢᱮᱴᱟᱨ ᱛᱮᱫᱚ ᱛᱮᱦᱮᱧ ᱤᱧ ᱫᱚ ᱵᱟᱹᱧ ᱢᱮᱱᱮᱫᱼᱟ ᱥᱟᱹᱨᱤ ᱫᱚ ᱥᱟᱨᱱᱟ ᱫᱚ᱾ ᱛᱮᱦᱮᱧ ᱦᱟᱯᱲᱟᱢ ᱠᱚ ᱡᱟᱦᱟᱸ ᱚᱞ ᱠᱟᱛᱮ ᱠᱚ ᱵᱟᱹᱜᱤ ᱦᱚᱴᱚ ᱟᱠᱟᱫ ᱟᱵᱚᱣᱟᱜ ᱫᱷᱚᱨᱚᱢ ᱧᱩᱛᱩᱢ ᱪᱮᱫ ᱠᱟᱱᱟ? ᱮᱱᱠᱷᱟᱱ ᱫᱚ ᱦᱟᱯᱲᱟᱢ ᱤᱧ ᱨᱮᱱ ᱦᱟᱯᱲᱟᱢ ᱫᱚ ᱟᱨᱚ ᱟᱢ ᱵᱷᱩᱞ ᱮᱫᱟᱢ, ᱟᱢᱨᱮᱱ ᱜᱩᱨᱩ ᱠᱟᱱᱟᱭ, ᱵᱟᱹᱧ ᱦᱩᱰᱤᱧᱮ ᱠᱟᱱᱟ, ᱠᱤᱱᱛᱩ ᱦᱟᱯᱲᱟᱢ ᱢᱮᱱᱛᱮ ᱫᱚ ᱜᱩᱨᱩ ᱜᱚᱝᱠᱮ ᱢᱚᱛᱚ ᱫᱚ ᱵᱟᱭ ᱵᱩᱡᱷᱟᱹᱜᱼᱟ᱾ ᱚᱱᱟ ᱢᱟᱲᱟᱝ ᱨᱮ ᱱᱚᱣᱟᱧ ᱠᱞᱤᱭᱟᱨ ᱟᱢ ᱨᱮᱜᱮ, ᱯᱤ ᱳ ᱵᱳᱰᱤᱝ ᱟᱜ ᱰᱤᱠᱥᱚᱱᱟᱨᱤ ᱡᱚᱠᱷᱚᱱ ᱱᱟᱦᱟᱜ ᱯᱮ ᱯᱟᱲᱦᱟᱣ ᱛᱟᱵᱚᱱᱟ, ᱦᱮᱸ᱾ ᱚᱸᱰᱮ ᱦᱚᱸ ᱠᱤᱱᱛᱩ ᱥᱟᱹᱨᱤ ᱠᱟᱛᱷᱟ ᱨᱮᱱᱟᱜ ᱢᱮᱱᱮᱫ ᱠᱚ ᱢᱮᱱᱟᱜᱼᱟ, ᱛᱤᱱᱟᱹᱜ ᱜᱚᱴᱟᱝ ᱛᱮ ᱵᱮᱵᱚᱦᱟᱨᱚᱜᱼᱟ᱾ ᱚᱸᱰᱮ ᱢᱤᱫᱴᱤᱡ ᱢᱮᱱᱮᱫ ᱢᱮᱱᱟᱜᱼᱟ ᱡᱮ ᱜᱩᱱ ᱞᱮᱠᱟᱛᱮ, ᱟᱨ ᱢᱤᱫᱴᱟᱝ ᱢᱮᱱᱟᱜᱼᱟ ᱱᱟᱣᱩᱱ ᱞᱮᱠᱟᱛᱮ᱾ ᱟᱫᱚ ᱟᱢ ᱚᱠᱟ ᱥᱚᱢᱚᱭ ᱚᱠᱟᱴᱟᱜ ᱮᱢ ᱵᱮᱵᱚᱦᱟᱨᱟ, ᱚᱱᱟ ᱠᱤᱱᱛᱩ ᱵᱟᱝ ᱜᱚᱴᱟ ᱵᱩᱴᱟᱹᱜᱼᱟ, ᱟᱢ ᱵᱩᱡᱽ ᱦᱩᱭᱩᱜ ᱛᱟᱢᱟ᱾ ᱡᱮᱢᱚᱱ ᱠᱚ ᱞᱟᱹᱭᱫᱟ ᱱᱚᱝᱠᱟ ᱡᱮ ᱦᱮᱸ, ᱟᱫᱚ ᱴᱷᱤᱠ ᱠᱟᱛᱷᱟ, ᱟᱢ ᱱᱚᱣᱟ ᱞᱟᱹᱭ ᱢᱮ, ᱯᱤ ᱳ ᱵᱳᱰᱤᱝ ᱫᱚ ᱤᱧᱤᱡ ᱠᱷᱮᱨᱣᱟᱲ ᱵᱚᱝᱥᱚ ᱦᱟᱯᱲᱟᱢ ᱫᱚᱭ ᱵᱟᱝ ᱠᱟᱱᱟ᱾ ᱤᱧᱤᱡ ᱦᱟᱯᱲᱟᱢ ᱠᱚᱫᱚ ᱠᱚ ᱦᱩᱭᱩᱜ ᱠᱟᱱᱟ ᱥᱤᱫᱩ, ᱠᱟᱹᱱᱦᱩ, ᱛᱤᱞᱠᱟᱹ ᱢᱟᱹᱡᱷᱤ, ᱜᱩᱨᱩ ᱜᱚᱢᱠᱮ, ᱵᱤᱨᱥᱟᱹ ᱢᱩᱱᱰᱟᱹ, ᱡᱚᱭᱯᱟᱞ ᱥᱤᱝ ᱢᱩᱱᱰᱟᱹ, ᱱᱩᱠᱩ ᱫᱚᱠᱚ ᱟᱞᱮ ᱠᱷᱮᱨᱣᱟᱲ ᱠᱚᱭᱤᱡ, ᱱᱩᱠᱩ ᱫᱚ ᱟᱞᱮ ᱠᱷᱮᱨᱣᱟᱲ ᱠᱚᱭᱤᱡ ᱠᱚ ᱦᱟᱯᱲᱟᱢ ᱠᱚ ᱠᱟᱱᱟ᱾ ᱯᱤ ᱳ ᱵᱳᱰᱤᱝ ᱫᱚ ᱤᱝᱨᱮᱡᱽ ᱥᱟᱦᱮᱵᱽ ᱠᱟᱱᱟᱭ᱾ ᱚ, ᱟᱫᱚ ᱩᱱᱤᱭᱟᱜ ᱨᱮᱫᱚ ᱛᱟᱦᱚᱞᱮ ᱚᱱᱮ ᱡᱟᱦᱟᱸ ᱤᱧ ᱟᱢ ᱚᱞ ᱟᱠᱟᱱ ᱫᱚ, ᱚᱱᱟ ᱤᱧ ᱟᱢ ᱦᱚᱸ ᱤᱝᱨᱮᱡᱽ ᱠᱚᱣᱟᱜ ᱠᱟᱛᱷᱟ ᱠᱟᱱᱟ ᱥᱮ ᱟᱵᱚᱣᱟᱜ ᱠᱟᱱᱟ? ᱟᱫᱚ ᱩᱱᱤ ᱫᱚ ᱦᱟᱯᱲᱟᱢ ᱢᱟᱭ ᱵᱟᱝ ᱠᱟᱱᱟ, ᱤᱧ ᱟᱢ ᱡᱟᱦᱟᱸ ᱜᱮ ᱚᱞ ᱵᱟᱝ ᱠᱟᱱᱟ, ᱤᱧ ᱵᱩᱡᱽ ᱠᱤᱫᱟᱹᱧ, ᱚᱱᱟ ᱟᱢᱟᱜ ᱡᱟᱦᱟᱸ ᱡᱩᱠᱛᱤ ᱤᱧ ᱵᱩᱡᱽ ᱠᱤᱫᱟᱹᱧ, ᱦᱟᱯᱲᱟᱢ ᱵᱟᱝ ᱠᱟᱱᱟᱭ, ᱢᱮᱱᱠᱷᱟᱱ ᱱᱚᱜᱼᱚᱭ ᱡᱟᱦᱟᱸ ᱟᱹᱰᱤ ᱪᱮᱦᱨᱟ ᱞᱟᱝ ᱜᱟᱞᱢᱟᱨᱟᱣ ᱠᱟᱱᱟ, ᱮᱴᱟᱜ ᱠᱚᱨᱮ ᱫᱚ ᱱᱚᱝᱠᱟ ᱵᱟᱠᱚ ᱜᱟᱞᱢᱟᱨᱟᱜᱼᱟ᱾ ᱱᱚᱜᱼᱚᱭ ᱡᱮ ᱤᱧ ᱞᱟᱹᱭ ᱦᱚᱪᱚᱭᱮᱫᱟ, ᱤᱧ, ᱟᱢ, ᱱᱚᱜᱼᱚ ᱱᱚᱣᱟ ᱠᱚ, ᱟᱹᱞᱤᱧ, ᱟᱵᱮᱱ, ᱟᱯᱮ, ᱟᱵᱚ, ᱱᱚᱜᱼᱚ ᱱᱚᱣᱟ ᱠᱚ ᱠᱟᱛᱷᱟ ᱡᱟᱦᱟᱸ ᱚᱞ ᱨᱟᱠᱟᱵ ᱢᱮᱱᱟᱜ ᱫᱚ ᱯᱤ ᱳ ᱵᱳᱰᱤᱝ ᱟᱜ ᱰᱤᱠᱥᱱᱟᱨᱤ ᱨᱮ, ᱦᱮᱸ, ᱦᱮᱸ᱾ ᱚᱱᱟ ᱠᱤ ᱤᱝᱨᱮᱡᱽ ᱦᱟᱯᱲᱟᱢ ᱠᱚᱣᱟᱜ ᱠᱟᱱᱟ ᱥᱮ ᱟᱵᱚ ᱠᱚᱣᱟᱜ ᱠᱟᱛᱷᱟ ᱠᱟᱱᱟ? ᱟᱨᱮ, ᱤᱧ, ᱟᱢ, ᱱᱚᱣᱟ ᱫᱚ ᱥᱟᱱᱛᱟᱲᱤ ᱯᱟᱹᱨᱥᱤ ᱨᱮᱱᱟᱜ ᱟᱹᱲᱟᱹ ᱠᱟᱱᱟ᱾ ᱛᱟᱦᱞᱮ ᱚᱱᱠᱟ ᱜᱮᱛᱚᱧ ᱞᱟᱹᱭᱟᱢ ᱠᱟᱱᱟ, ᱚᱱᱠᱟ ᱜᱮ ᱢᱤᱫᱴᱟᱝ ᱥᱟᱱᱛᱟᱲᱤ ᱯᱟᱹᱨᱥᱤ ᱥᱮ ᱞᱮᱝᱜᱩᱭᱮᱡᱽ ᱨᱮᱱᱟᱜ ᱢᱤᱫᱴᱟᱝ ᱠᱟᱛᱷᱟ ᱢᱮᱱᱟᱜᱼᱟ, ᱥᱟᱹᱨᱤ᱾ ᱦᱮᱸ, ᱥᱟᱹᱨᱤ᱾ ᱦᱳᱭ, ᱦᱳᱭ, ᱚᱱᱟ ᱥᱟᱹᱨᱤ ᱫᱚ ᱜᱩᱱ ᱞᱮᱠᱟ ᱛᱮᱦᱚᱸ ᱵᱮᱣᱦᱟᱨᱚᱜᱼᱟ, ᱞᱟᱹᱭ ᱠᱟᱱᱟ ᱚᱱᱟ ᱰᱤᱠᱥᱱᱟᱨᱤ ᱨᱮ, ᱱᱟᱣᱩᱱ ᱞᱮᱠᱟ ᱛᱮᱦᱚᱸ, ᱮᱰᱵᱷᱟᱨᱵ ᱞᱮᱠᱟ ᱛᱮᱦᱚᱸ ᱵᱮᱵᱚᱦᱟᱨᱚᱜᱼᱟ, ᱟᱹᱰᱤ ᱜᱚᱴᱟᱝ ᱢᱮᱱᱮᱫ ᱢᱮᱱᱟᱜᱼᱟ ᱚᱸᱰᱮ᱾ ᱦᱳᱭ, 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 ᱠᱟᱛᱷᱟ ᱫᱚ ᱦᱩᱭᱩᱜ ᱠᱟᱱᱟ, ᱤᱧᱟᱹᱜ ᱯᱟᱹᱨᱥᱤ, ᱤᱧᱟᱹᱜ ᱠᱷᱮᱨᱣᱟᱲ ᱯᱟᱹᱨᱥᱤ, ᱠᱷᱮᱨᱣᱟᱲ ᱨᱮ, ᱤᱧ ᱠᱷᱮᱨᱣᱟᱲ ᱵᱚᱝᱥᱚ ᱨᱮᱱᱟᱜ ᱯᱟᱹᱨᱥᱤ ᱨᱮ ᱥᱚᱞᱚᱢ ᱞᱚᱴᱚᱢ ᱠᱟᱜ ᱞᱟᱹᱜᱤᱫ ᱮᱴᱟᱜ ᱦᱟᱯᱲᱟᱢᱤᱡ ᱯᱟᱪᱷᱮ ᱱᱚᱝᱠᱟᱭ ᱜᱟᱜ ᱜᱟᱵᱟᱱ ᱟᱠᱟᱫᱟ ᱡᱮ ᱱᱩᱭ ᱠᱷᱮᱨᱣᱟᱲ ᱵᱚᱝᱥᱚ ᱠᱚ ᱟᱫᱚᱜ ᱢᱟ ᱢᱮᱱᱛᱮ᱾ ᱟᱫᱚ ᱚᱱᱟ ᱜᱮᱥᱮ ᱜᱟᱜ ᱜᱟᱵᱟᱱ ᱠᱟᱛᱷᱟ ᱫᱚ ᱱᱚᱣᱟ ᱠᱟᱱᱟ, ᱮᱱᱠᱷᱟᱱ ᱤᱧᱤᱡ ᱦᱟᱯᱲᱟᱢ ᱠᱚ ᱥᱤᱫᱩ ᱠᱟᱹᱱᱦᱩ ᱛᱤᱞᱠᱟᱹ ᱢᱟᱹᱡᱷᱤ ᱜᱩᱨᱩ ᱜᱚᱢᱠᱮ ᱛᱟᱠᱚ, ᱱᱩᱠᱩ ᱫᱚ 12 ᱯᱟᱹᱨᱤᱥ ᱨᱤᱱᱤᱡ ᱦᱟᱯᱲᱟᱢ ᱠᱟᱱᱟ ᱠᱚ᱾ ᱵᱩᱡᱽ ᱠᱤᱫᱟᱹᱧ, ᱵᱩᱡᱽ ᱠᱤᱫᱟᱹᱧ, ᱠᱤᱱᱛᱩ ᱟᱢ ᱮᱱᱠᱷᱟᱱ ᱱᱩᱠᱩ ᱦᱟᱯᱲᱟᱢ ᱠᱚᱧ ᱯᱟᱸᱡᱟ ᱠᱚᱣᱟ ᱪᱮ ᱩᱱᱤ ᱯᱤ ᱳ ᱵᱳᱰᱤᱝ ᱦᱟᱯᱲᱟᱢᱤᱧ ᱯᱟᱸᱡᱟᱭᱮᱭᱟ? ᱤᱧ ᱱᱚᱣᱟ ᱢᱟ ᱛᱟᱦᱞᱮ, ᱢᱟ ᱛᱟᱦᱞᱮ ᱱᱚᱣᱟ ᱤᱧ ᱟᱢ ᱱᱚᱣᱟ ᱠᱚ ᱠᱟᱛᱷᱟ, ᱱᱚᱜᱼᱚᱭ ᱤᱧ ᱟᱢ ᱟᱯᱮ ᱟᱵᱚ ᱱᱚᱜᱼᱚ ᱱᱚᱣᱟ ᱠᱚ ᱠᱟᱛᱷᱟ ᱦᱚᱸ ᱛᱟᱦᱞᱮ ᱟᱵᱚ ᱤᱭᱟᱹ ᱞᱟᱹᱜᱤᱫ ᱮ ᱚᱞ ᱦᱚᱴᱚ ᱠᱟᱫᱟ, ᱚᱱᱟ ᱠᱚᱦᱚᱸ ᱵᱟᱵᱚᱱ ᱵᱮᱵᱚᱦᱟᱨᱟ᱾ ᱟᱫᱚ ᱤᱧ ᱟᱢ ᱢᱮᱱ ᱥᱮᱫᱟᱭ ᱠᱷᱚᱱᱟᱜ ᱜᱮ ᱨᱚᱲ ᱜᱮ ᱢᱮᱱᱟᱜᱼᱟ᱾ ᱚᱱᱠᱟ ᱜᱮ ᱱᱚᱣᱟ ᱫᱚ ᱡᱮ ᱥᱮᱫᱟᱭ ᱠᱷᱚᱱᱟᱜ ᱜᱮ ᱥᱟᱹᱨᱤ ᱠᱟᱛᱷᱟ ᱦᱚᱸ, ᱡᱚᱠᱷᱚᱱ ᱟᱵᱚᱣᱟᱜ ᱫᱷᱚᱨᱚᱢ ᱵᱤᱪᱟᱹᱨ ᱦᱩᱭᱩᱜᱼᱟ, ᱧᱮᱞᱟᱢ ᱵᱚᱭᱦᱟ, ᱚᱸᱰᱮ ᱠᱚ ᱞᱟᱹᱭᱟ ᱫᱷᱚᱨᱚᱢ ᱫᱷᱚᱨᱚᱢᱤᱧ ᱨᱚᱲᱮᱫ ᱠᱟᱱᱟ᱾ ᱦᱮᱸ, ᱫᱷᱚᱨᱚᱢ ᱫᱷᱚᱨᱚᱢᱤᱧ ᱨᱚᱲᱮᱫ ᱠᱟᱱᱟ, ᱥᱟᱹᱨᱤ ᱠᱟᱛᱷᱟᱧ ᱨᱚᱲᱮᱫ ᱠᱟᱛᱷᱟ᱾ ᱥᱟᱹᱨᱤ ᱥᱟᱹᱨᱤ ᱥᱟᱹᱨᱤᱧ ᱨᱚᱲᱮᱫ ᱠᱟᱱᱟ, ᱫᱷᱚᱨᱚᱢ ᱫᱷᱚᱨᱚᱢᱤᱧ ᱨᱚᱲᱮᱫ ᱠᱟᱱᱟ, ᱱᱚᱸᱰᱮ ᱠᱷᱚᱱᱟᱜ ᱜᱮ ᱥᱟᱹᱨᱤ ᱟᱢᱟᱜ ᱥᱟᱹᱨᱤ, ᱢᱟᱱᱮ ᱮᱲᱮ ᱮᱲᱮ ᱫᱚ ᱵᱟᱝ, ᱯᱩᱨᱟᱹ ᱢᱟᱱᱮ ᱫᱷᱚᱨᱚᱢ ᱫᱷᱚᱨᱚᱢᱤᱧ ᱨᱚᱲᱮᱫ ᱠᱟᱱᱟ᱾ ᱟᱫᱚ ᱚᱱᱟᱜᱮ ᱥᱟᱹᱨᱤ ᱢᱟᱱᱮ ᱜᱮ ᱦᱩᱭᱩᱜ ᱠᱟᱱᱟ ᱫᱷᱚᱨᱚᱢ᱾ ᱦᱮᱸ, ᱥᱟᱹᱨᱤ ᱜᱮ ᱢᱟᱱᱮ ᱜᱮ ᱦᱩᱭᱩᱜ ᱠᱟᱱᱟ ᱫᱷᱚᱨᱚᱢ, ᱡᱟᱦᱟᱸ ᱫᱚ ᱥᱟᱹᱨᱤᱭᱟᱜ ᱮᱢ ᱞᱟᱹᱭᱟ ᱚᱱᱟ ᱜᱮ ᱫᱷᱚᱨᱚᱢ᱾ ᱟᱫᱚ ᱮᱱᱠᱷᱟᱱ ᱫᱚ ᱥᱟᱹᱨᱤᱭᱟᱜ ᱮᱢ ᱞᱟᱹᱭᱟ ᱚᱱᱟ ᱜᱮᱛᱚ ᱫᱷᱚᱨᱚᱢ᱾ ᱥᱟᱹᱨᱤ ᱫᱚ ᱪᱮᱫ? ᱚᱱᱟ ᱫᱚ ᱢᱤᱫᱴᱟᱝ ᱥᱟᱹᱨᱤ ᱫᱷᱚᱨᱚᱢ ᱜᱮᱛᱚ, ᱢᱟᱱᱮ ᱵᱤᱪᱟᱹᱨ ᱠᱷᱚᱱᱟᱜ ᱦᱚᱸ ᱱᱚᱜᱼᱚᱭ ᱡᱟᱦᱟᱸ ᱧᱮᱞᱚᱜ ᱠᱟᱱᱟ, ᱱᱚᱣᱟ ᱦᱚᱸ ᱥᱟᱹᱨᱤ ᱫᱷᱚᱨᱚᱢ, ᱠᱤᱱᱛᱩ ᱥᱟᱹᱨᱤ ᱫᱷᱚᱨᱚᱢ ᱢᱮᱱᱛᱮ ᱫᱚ ᱩᱱᱟᱹᱜ ᱦᱩᱰᱤᱧ ᱦᱩᱰᱤᱧ ᱥᱮ ᱪᱮᱛᱟᱱ ᱪᱮᱛᱟᱱ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱠᱟᱛᱷᱟ ᱠᱟᱱᱟ, ᱟᱹᱰᱤ ᱢᱟᱨᱟᱝ ᱜᱟᱹᱦᱤᱨᱟᱱᱟᱜ ᱵᱮᱯᱟᱨ ᱢᱮᱱᱟᱜᱼᱟ᱾ ᱠᱟᱛᱷᱟ ᱢᱟ ᱫᱟᱫᱟ ᱴᱷᱤᱠ ᱜᱮᱭᱟ, ᱥᱟᱹᱨᱤ ᱫᱷᱚᱨᱚᱢ ᱢᱟᱱᱮ ᱛᱚ ᱮᱠᱫᱚᱢ ᱟᱢ ᱥᱟᱹᱨᱤᱭᱟᱜ ᱫᱷᱚᱨᱚᱢ, ᱡᱟᱦᱟᱸ ᱫᱚ ᱥᱟᱹᱨᱤ, ᱚᱱᱟ ᱜᱮᱠᱚ ᱞᱟᱹᱭ ᱠᱟᱫᱟ᱾ ᱟᱨᱚ ᱨᱤᱥᱟᱨᱪᱟᱨ ᱠᱚᱣᱟᱜ ᱤᱭᱟᱹ ᱠᱚᱦᱚᱸ ᱤᱝᱞᱤᱥ ᱛᱮᱢ ᱧᱮᱞᱟ, ᱥᱮ ᱥᱮᱱᱥᱟᱥ ᱯᱩᱛᱷᱤ ᱨᱮᱦᱚᱸ, 1961 ᱨᱮᱱᱟᱜ ᱯᱩᱛᱷᱤ ᱨᱮᱦᱚᱸ ᱧᱟᱢᱟᱢ᱾ ᱟᱫᱚ ᱡᱟᱹᱱᱤᱡ ᱯᱚᱨᱮ ᱪᱷᱟᱯᱟ ᱟᱠᱟᱱᱟ, ᱯᱚᱨᱮ ᱱᱟᱦᱟᱜ ᱩᱱᱫᱩᱧ ᱥᱮᱭᱟᱨ ᱟᱢᱟ᱾ ᱦᱳᱭ, ᱚᱱᱟ ᱨᱮᱦᱚᱸ ᱚᱞ ᱟᱠᱟᱱᱟ᱾ ᱦᱳᱭ, ᱱᱚᱣᱟ ᱫᱚ ᱥᱟᱹᱨᱤ ᱫᱷᱚᱨᱚᱢ ᱵᱩᱡᱷᱟᱹᱜᱼᱟ, ᱢᱟᱱᱮ ᱴᱨᱩ ᱨᱤᱞᱤᱡᱤᱭᱚᱱ ᱵᱩᱡᱽ ᱫᱟᱲᱮᱭᱟᱜᱼᱟ᱾ ᱟᱨ ᱵᱟᱠᱷᱟᱡ ᱟᱨ ᱢᱤᱫᱴᱟᱝ ᱵᱩᱡᱷᱟᱹᱜᱼᱟ, the religion based on truth, base ᱢᱟᱱᱮ ᱵᱷᱤᱛᱛᱤ ᱟᱠᱟᱱᱟ, ᱡᱟᱦᱟᱸ ᱪᱮᱛᱟᱱ ᱨᱮ ᱛᱤᱸᱜᱩ ᱠᱮᱴᱮᱡ ᱟᱠᱟᱱᱟ ᱚᱱᱟ ᱫᱷᱚᱨᱚᱢ, ᱢᱟᱱᱮ based on truth, the religion based on truth, ᱚᱱᱟᱜᱮ ᱥᱟᱹᱨᱤ ᱫᱷᱚᱨᱚᱢ, ᱥᱟᱹᱨᱤ ᱪᱮᱛᱟᱱ ᱨᱮ ᱡᱟᱦᱟᱸ ᱫᱚ ᱵᱮᱱᱟᱣ ᱟᱠᱟᱱᱟ, ᱛᱮᱭᱟᱨ ᱟᱠᱟᱱᱟ, ᱛᱤᱸᱜᱩ ᱠᱮᱴᱮᱡ ᱟᱠᱟᱱᱟ᱾ ᱮᱠᱫᱚᱢ, ᱮᱠᱫᱚᱢ ᱱᱟᱯᱟᱭ ᱠᱟᱛᱷᱟ, ᱡᱟᱦᱟᱸ ᱞᱮᱠᱟ ᱫᱚ ᱵᱩᱡᱷᱟᱹᱣ ᱫᱟᱲᱮᱭᱟᱜ ᱠᱟᱱᱟ ᱵᱚ ᱡᱮ ᱥᱟᱹᱨᱤ ᱢᱟᱱᱮ ᱚᱞ ᱚᱯᱷ ᱣᱟᱨᱰ, ᱢᱟᱱᱮ ᱡᱚᱛᱚ ᱥᱚᱵᱫᱚ ᱠᱷᱚᱱᱟᱜ ᱡᱟᱦᱟᱸ ᱫᱚ ᱥᱟᱹᱨᱤᱭᱟᱜ ᱠᱟᱱᱟ, ᱢᱟᱱᱮ ᱚᱯᱷ the truth, ᱢᱟᱱᱮ ᱡᱟᱦᱟᱸ ᱫᱚ ᱮᱠᱫᱚᱢ ᱥᱟᱹᱨᱤᱭᱟᱜ ᱠᱟᱱᱟ᱾ ᱵᱟ, ᱣᱟᱨᱰ ᱥᱮᱫ ᱛᱮᱫᱚ ᱵᱟᱝ, ᱣᱟᱨᱰ ᱥᱮᱫ ᱛᱮ ᱡᱚᱛᱚᱣᱟᱜ ᱥᱟᱹᱨᱤ ᱫᱚ ᱵᱟᱝ, ᱢᱟᱱᱮ ᱟᱥᱚᱞ ᱨᱮ ᱱᱚᱣᱟ ᱫᱷᱟᱹᱨᱛᱤ ᱨᱮ, ᱚᱭᱟᱝ ᱨᱮ, ᱡᱟᱦᱟᱸ ᱨᱮ, ᱡᱟᱦᱟᱸ ᱫᱚ ᱮᱠᱟᱞ ᱥᱟᱹᱨᱤ, ᱡᱟᱦᱟᱸ ᱫᱚ ᱦᱮᱸ, ᱢᱟᱱᱮ ᱯᱩᱨᱟᱹ ᱟᱨᱛᱷ, ᱦᱮᱸ ᱥᱮ? ᱢᱟᱱᱮ ᱱᱚᱣᱟ ᱫᱚ ᱢᱮᱱ ᱜᱟᱱᱚᱜᱼᱟ ᱯᱩᱨᱟᱹ ᱫᱷᱟᱹᱨᱛᱤ᱾ ᱟᱨᱛᱷ ᱢᱚᱛᱚ ᱫᱚ ᱵᱟᱝ, ᱚᱭᱟᱝ, ᱚᱭᱟᱝ ᱢᱮᱱᱛᱮ ᱫᱚ ᱥᱩᱫᱷᱩ ᱟᱨᱛᱷ ᱫᱚ ᱵᱟᱝ ᱵᱩᱡᱷᱟᱹᱜᱼᱟ ᱛᱚ᱾ ᱢᱚᱝᱜᱚᱞ ᱜᱨᱚᱦᱚ, ᱱᱚᱜᱼᱚᱭ ᱥᱩᱠᱨᱚ ᱜᱨᱚᱦᱚ, ᱱᱮᱯᱪᱩᱱ, ᱯᱞᱩᱴᱳ, ᱡᱚᱛᱚ ᱜᱮ ᱚᱭᱟᱝ ᱨᱮ ᱢᱮᱱᱟᱜ ᱠᱚᱣᱟ, ᱡᱚᱛᱚ ᱜᱮ ᱵᱩᱡᱷᱟᱹᱜᱼᱟ᱾ ᱡᱚᱛᱚ ᱱᱚᱣᱟ ᱵᱷᱤᱛᱤᱨ ᱨᱮ ᱡᱟᱦᱟᱸᱭ ᱢᱤᱫ ᱦᱚᱲ ᱢᱮᱱᱟᱭᱟ, ᱡᱟᱦᱟᱸᱭ ᱫᱚ ᱡᱚᱢᱥᱤᱢ ᱵᱤᱱᱛᱤ ᱞᱮᱠᱟ ᱛᱮᱫᱚ ᱱᱟᱦᱟᱜ ᱥᱮ ᱥᱟᱹᱨᱤ ᱫᱷᱚᱨᱚᱢ ᱞᱮᱠᱟ ᱛᱮᱫᱚ ᱴᱷᱟᱹᱠᱩᱨ ᱡᱤᱣᱤ ᱠᱚ ᱢᱮᱛᱟᱜᱼᱟ, ᱴᱷᱟᱹᱠᱩᱨ ᱡᱤᱣᱤ ᱥᱮ ᱦᱳᱭ, ᱦᱳᱭ, ᱴᱷᱟᱹᱠᱩᱨ ᱴᱷᱟᱹᱠᱨᱟᱹᱱ ᱠᱟᱛᱷᱟ᱾ ᱪᱚᱞᱚ, ᱪᱚᱞᱚ, ᱴᱷᱟᱹᱠᱩᱨ ᱴᱷᱟᱹᱠᱨᱟᱹᱱ ᱱᱟᱯᱟᱭ ᱠᱟᱛᱷᱟ ᱠᱟᱱᱟ᱾ ᱦᱮᱸ, ᱴᱷᱟᱹᱠᱩᱨ ᱴᱷᱟᱹᱠᱨᱟᱹᱱ ᱠᱟᱛᱷᱟ ᱵᱚ ᱵᱟᱲᱟᱭ ᱜᱮᱭᱟ, ᱡᱟᱦᱟᱸ ᱞᱮᱠᱟ ᱫᱷᱚᱨᱢᱚ ᱟᱡᱟᱜ ᱨᱩᱯ ᱜᱮ ᱱᱟᱦᱟᱜ ᱮ ᱚᱝ ᱦᱟᱹᱴᱤᱧ ᱟᱠᱟᱫ, ᱠᱟᱛᱷᱟ ᱫᱚ ᱱᱚᱣᱟ ᱵᱚ ᱵᱩᱡᱷᱟᱹᱣ ᱜᱮᱭᱟ ᱵᱚ᱾ ᱢᱮᱱᱫᱚ ᱛᱮᱦᱮᱧ ᱟᱹᱰᱤ ᱱᱟᱯᱟᱭ ᱡᱤᱱᱤᱥ ᱠᱟᱱᱟ, ᱛᱚᱵᱮ ᱢᱮᱱᱠᱷᱟᱱ ᱫᱚ ᱡᱟᱦᱟᱸ ᱥᱟᱹᱨᱤ ᱫᱷᱚᱨᱚᱢ ᱵᱚ ᱢᱮᱱᱮᱜᱼᱟ, ᱚᱱᱟ ᱜᱮ ᱥᱟᱨᱱᱟ ᱫᱷᱚᱨᱚᱢ ᱠᱟᱱᱟ᱾ ᱡᱟᱦᱟᱸ ᱥᱟᱨᱱᱟ ᱫᱷᱚᱨᱚᱢ ᱵᱚ ᱢᱮᱱᱮᱜᱼᱟ, ᱚᱱᱟ ᱜᱮ ᱥᱟᱹᱨᱤ ᱫᱷᱚᱨᱚᱢ᱾ ᱱᱚᱰᱮ ᱠᱤᱱᱛᱩ ᱵᱷᱩᱞᱩᱜ ᱠᱟᱱᱟ, ᱵᱷᱩᱞ ᱫᱚ ᱱᱚᱰᱮᱧ ᱞᱟᱹᱭ ᱟᱢᱟ᱾ ᱟᱸᱡᱚᱢ ᱢᱮ, ᱯᱚᱨᱤᱥᱠᱟᱨ ᱟᱢ ᱠᱟᱹᱱᱟᱹᱧ᱾ ᱱᱚᱰᱮ ᱡᱟᱦᱟᱸ ᱢᱤᱫ ᱜᱮ ᱟᱹᱨᱤᱪᱟᱹᱞᱤ, ᱢᱤᱫ ᱜᱮᱵᱚᱱ ᱵᱚᱸᱜᱟ ᱵᱩᱨᱩᱭᱮᱫᱟ, ᱚᱱᱟ ᱠᱷᱟᱹᱛᱤᱨ ᱢᱮᱱᱚᱜ ᱠᱟᱱᱟ ᱡᱮ ᱥᱟᱹᱨᱤ ᱫᱷᱚᱨᱚᱢ ᱡᱟᱦᱟᱸ, ᱥᱟᱨᱱᱟ ᱫᱷᱚᱨᱚᱢ ᱚᱱᱟᱜᱮ᱾ ᱠᱤᱱᱛᱩ ᱱᱚᱰᱮ ᱡᱩᱫᱤ ᱥᱟᱨᱱᱟ ᱫᱷᱚᱨᱚᱢ ᱨᱮᱱᱟᱜ ᱮᱴᱟᱜ ᱥᱟᱨᱱᱟ ᱫᱷᱚᱨᱚᱢ ᱨᱮ ᱚᱰᱚᱠ ᱠᱟᱛᱮ ᱮᱢ ᱧᱮᱞᱟ, ᱡᱮ ᱥᱟᱹᱨᱤ ᱫᱷᱚᱨᱚᱢ ᱨᱮᱱᱟᱜ ᱵᱚᱸᱜᱟ ᱵᱩᱨᱩ ᱯᱩᱡᱟᱹ ᱯᱟᱥᱟ ᱠᱷᱚᱱᱟᱜ ᱥᱟᱨᱱᱟ ᱫᱷᱚᱨᱚᱢ ᱨᱮᱱᱟᱜ ᱯᱩᱡᱟᱹ ᱯᱟᱥᱟ ᱫᱚ ᱵᱟᱝ ᱢᱤᱫᱼᱟ᱾ ᱠᱮᱵᱚᱞ ᱢᱤᱫᱼᱟ ᱚᱠᱚᱭ ᱠᱚᱴᱷᱮᱡ? ᱥᱟᱱᱛᱟᱲ ᱠᱚᱴᱷᱮᱡ ᱢᱤᱫᱼᱟ, ᱥᱟᱱᱛᱟᱲ ᱡᱟᱦᱟᱸ᱾ ᱟᱪᱪᱷᱟ, ᱥᱟᱱᱛᱟᱲ ᱫᱚ ᱛᱤᱱᱟᱹᱜ ᱥᱟᱞ ᱠᱷᱚᱱᱟᱜ ᱵᱚᱱ ᱞᱟᱹᱭᱮᱱᱟ ᱥᱟᱱᱛᱟᱲ? ᱢᱟᱲᱟᱝ ᱫᱚ ᱠᱷᱮᱨᱣᱟᱲ ᱠᱟᱱ ᱫᱚ᱾ ᱦᱳᱭ, ᱦᱳᱭ, ᱠᱷᱮᱨᱣᱟᱞ, ᱠᱷᱮᱨᱣᱟᱲ, ᱦᱚᱲ ᱦᱚᱯᱚᱱ, ᱢᱤᱫ ᱠᱟᱛᱷᱟ ᱛᱮ ᱦᱚᱲ ᱦᱚᱯᱚᱱ᱾ ᱟᱨᱮ ᱢᱩᱱᱰᱟᱹ, ᱞᱟᱲᱠᱟ, ᱠᱷᱟᱲᱭᱟ, ᱱᱩᱠᱩ ᱦᱚᱸᱛᱚ ᱠᱷᱮᱨᱣᱟᱲ, ᱟᱨ ᱟᱵᱚ ᱦᱚᱸᱛᱚ ᱠᱷᱮᱨᱣᱟᱲ᱾ ᱛᱟᱦᱞᱮ ᱮᱱᱠᱷᱟᱱ ᱫᱚ ᱚᱠᱟᱴᱟᱜ ᱠᱟᱱᱟ ᱵᱟᱵᱟ ᱫᱚ? ᱛᱚ ᱠᱷᱮᱨᱣᱟᱞ ᱠᱷᱚᱱᱟᱜ ᱛᱟᱦᱞᱮ ᱡᱚᱛᱚ ᱠᱷᱮᱨᱣᱟᱞ ᱫᱚ ᱩᱠᱩᱨ ᱚᱱᱠᱟ ᱵᱷᱟᱵ ᱛᱮᱫᱚ ᱟᱵᱚᱣᱟᱜ ᱢᱤᱫ ᱜᱮ ᱟᱫᱚ ᱱᱚᱣᱟ ᱜᱮ ᱛᱮᱦᱮᱧ ᱥᱟᱵ ᱠᱟᱜ ᱢᱮ ᱱᱟᱦᱟᱜ, ᱛᱮᱦᱮᱧ ᱞᱩᱜᱩ ᱵᱩᱨᱩ ᱜᱷᱟᱱᱴᱟ ᱵᱟᱲᱮ ᱨᱮᱠᱚ ᱛᱟᱦᱮᱸ ᱠᱟᱱᱟ, ᱩᱱ ᱫᱚ ᱞᱩᱜᱩ ᱵᱩᱨᱩ ᱡᱟᱱᱛᱟᱲ ᱠᱚ ᱵᱚᱸᱜᱟᱭ ᱠᱟᱱ ᱛᱟᱦᱮᱱᱟ, ᱚᱸᱰᱮ ᱫᱚ ᱠᱟᱲᱟ ᱠᱚ ᱵᱚᱸᱜᱟᱭ ᱠᱟᱱ ᱛᱟᱦᱮᱱᱟ᱾ ᱟᱪᱪᱷᱟ᱾ ᱩᱱᱠᱩ ᱥᱟᱱᱛᱟᱲ ᱠᱚ ᱪᱟᱞᱟᱣ ᱮᱱᱟ ᱫᱤᱜᱷᱟ, ᱟᱨ ᱫᱤᱜᱷᱟ ᱨᱮᱫᱚ ᱵᱩᱨᱩ ᱵᱟᱹᱪᱩᱜᱼᱟ, ᱮᱱᱠᱷᱟᱱ ᱠᱟᱲᱟ ᱚᱠᱟ ᱴᱷᱮᱱ ᱠᱚ ᱵᱚᱸᱜᱟᱭᱮᱭᱟ? ᱟᱪᱪᱷᱟ᱾ ᱛᱟᱦᱞᱮ ᱩᱱᱠᱩ ᱥᱟᱱᱛᱟᱲ ᱛᱮᱦᱮᱧ ᱛᱟᱦᱮᱸ ᱠᱟᱱᱟ ᱠᱚ ᱞᱩᱜᱩ ᱵᱩᱨᱩ ᱜᱷᱟᱱᱴᱟ ᱵᱟᱲᱤ ᱱᱟᱲᱮ ᱨᱮᱠᱚ ᱟᱹᱛᱩ ᱫᱤᱥᱚᱢ ᱞᱮᱫᱼᱟ ᱠᱚ, ᱚᱸᱰᱮ ᱡᱟᱦᱮᱨ ᱨᱮ ᱰᱟᱹᱝᱨᱤ ᱠᱚ ᱵᱚᱸᱜᱟᱭ ᱠᱟᱱ ᱛᱟᱦᱮᱱᱟ᱾ ᱩᱱᱠᱩ ᱥᱟᱱᱛᱟᱲ ᱠᱚ ᱪᱟᱞᱟᱣ ᱮᱱᱟ ᱱᱚᱫᱤᱭᱟ ᱮᱠᱫᱚᱢ ᱦᱟᱱᱟ ᱫᱚᱨᱭᱟ ᱫᱟᱜ ᱵᱷᱤᱲᱤᱭᱟᱹ, ᱮᱱᱠᱷᱟᱱ ᱠᱟᱹᱢᱤ ᱠᱟᱹᱥᱱᱤ ᱠᱚ ᱪᱟᱞᱟᱣ ᱮᱱᱟ, ᱚᱸᱰᱮ ᱰᱟᱹᱝᱨᱤ ᱵᱟᱠᱚ ᱵᱚᱸᱜᱟᱭ ᱠᱟᱱᱟ᱾ ᱱᱚᱝᱠᱟ ᱦᱚᱸᱛᱚ ᱦᱩᱭ ᱫᱟᱲᱮᱭᱟᱜᱼᱟ᱾ ᱦᱮᱸ, ᱦᱩᱭ ᱠᱟᱱᱟ᱾ ᱢᱮᱱᱠᱷᱟᱱ ᱤᱱᱟᱹ ᱦᱤᱞᱳᱜ ᱩᱱᱠᱩ ᱠᱷᱮᱨᱣᱟᱲ ᱜᱮ, ᱩᱱᱠᱩ ᱫᱚᱠᱚ ᱪᱟᱞᱟᱣ ᱮᱱᱟ, ᱚᱱᱛᱮ ᱫᱚᱠᱚ ᱞᱟᱹᱭ ᱮᱱᱟ ᱠᱚ, "ᱟᱞᱮ ᱫᱚᱞᱮ ᱞᱟᱲᱠᱟ", ᱚᱠᱟ ᱞᱮᱠᱟᱱ ᱥᱚᱵᱫᱚ ᱛᱮ ᱟᱹᱲᱟᱹ ᱛᱮ ᱦᱮᱡ ᱮᱱᱟ, ᱦᱟᱱᱛᱮ ᱠᱚ ᱪᱟᱞᱟᱣ ᱮᱱᱟ, "ᱟᱞᱮ ᱫᱚᱞᱮ ᱥᱟᱶ ᱥᱟᱶ ᱞᱮ ᱛᱟᱦᱮᱱᱟ ᱥᱟᱱᱛᱟᱲ", ᱱᱟᱛᱮ ᱪᱟᱞᱟᱣ ᱮᱱᱟ ᱠᱚ ᱢᱩᱱᱰᱟᱹ᱾ ᱢᱮᱱᱠᱷᱟᱱ ᱫᱚ ᱩᱱᱠᱩ ᱠᱷᱮᱨᱣᱟᱲ ᱜᱮᱛᱚ ᱛᱮᱦᱮᱧ ᱢᱟ ᱢᱮᱱᱟᱜ ᱠᱚᱣᱟ, ᱟᱵᱚ ᱢᱟ ᱠᱷᱮᱨᱣᱟᱲ ᱵᱚᱝᱥᱚ᱾ ᱟᱪᱪᱷᱟ, ᱵᱩᱡᱽ ᱠᱤᱫᱟᱹᱧ᱾ ᱱᱚᱣᱟ ᱟᱢ ᱡᱟᱦᱟᱸᱢ ᱞᱟᱹᱭ ᱦᱚᱪᱚᱭᱮᱫᱟ, ᱯᱩᱡᱟᱹ ᱯᱟᱥᱟ ᱵᱷᱮᱜᱟᱨ ᱮᱱᱟ, ᱰᱟᱝᱨᱤ ᱢᱟᱜ, ᱠᱟᱲᱟ ᱢᱟᱜ ᱵᱷᱮᱜᱟᱨ ᱮᱱᱟ, ᱵᱟᱠᱚ ᱠᱚᱨᱟᱣ ᱞᱮᱫᱟ, ᱠᱚᱨᱟᱣ ᱮᱫᱟ ᱠᱚ ᱡᱟᱦᱟᱸᱭ, ᱱᱚᱰᱮ ᱵᱷᱮᱜᱟᱨ ᱮᱱᱟ᱾ ᱠᱤᱱᱛᱩ ᱯᱟᱹᱨᱥᱤ ᱛᱚ ᱵᱟᱝ ᱵᱷᱮᱜᱟᱨ ᱠᱚᱜ ᱠᱮᱭᱟ᱾ ᱦᱳᱭ, ᱵᱟᱠᱷᱮᱲ ᱛᱚ ᱵᱟᱝ ᱵᱷᱮᱜᱟᱨ ᱠᱚᱜ ᱠᱮᱭᱟ᱾ ᱦᱳᱭ, ᱟᱫᱚ ᱱᱚᱣᱟ ᱦᱚᱸ ᱦᱩᱭᱱᱟ, ᱨᱟᱸᱪᱤ ᱨᱮ ᱡᱟᱦᱟᱸᱭ ᱠᱚ ᱛᱟᱦᱮᱸ ᱠᱟᱱᱟ, ᱨᱟᱸᱪᱤ ᱨᱮ ᱥᱟᱱᱛᱟᱲ, ᱡᱟᱦᱟᱸ ᱦᱤᱞᱳᱜ ᱚᱸᱰᱮᱱᱤᱡ ᱨᱟᱡᱟᱭ ᱛᱟᱦᱮᱸ ᱠᱟᱱᱟ, ᱟᱨ ᱥᱟᱱᱛᱟᱲ ᱠᱩᱲᱤ ᱜᱤᱫᱽᱨᱟᱹ ᱠᱚ ᱥᱮ ᱥᱟᱱᱛᱟᱲ ᱠᱩᱲᱤ ᱦᱚᱸ ᱨᱟᱡᱟ ᱠᱚ ᱫᱚᱦᱚᱭᱮᱫ ᱠᱚ ᱛᱟᱦᱮᱱᱟ, ᱚᱱᱟ ᱢᱮᱱᱛᱮ ᱟᱨ ᱟᱵᱚᱨᱮᱱ ᱠᱚ ᱫᱟᱹᱲ ᱠᱮᱜᱼᱟ᱾ ᱨᱟᱸᱪᱤ ᱫᱚ ᱥᱟᱱᱛᱟᱲ ᱠᱚᱣᱟᱜ ᱜᱟᱲ ᱛᱟᱦᱮᱸ ᱠᱟᱱᱟ᱾ ᱱᱤᱛᱚᱜ ᱨᱟᱸᱪᱤ ᱨᱮᱢ ᱪᱟᱞᱟᱣ ᱞᱮᱱᱠᱷᱟᱱ ᱥᱟᱱᱛᱟᱲ ᱚᱲᱟᱜ ᱦᱚᱸ ᱵᱟᱢ ᱧᱟᱢᱟ᱾ ᱱᱚᱝᱠᱟ ᱦᱩᱭ ᱠᱟᱱᱟ, ᱨᱟᱸᱪᱤ ᱨᱮ ᱱᱟᱦᱟᱜ ᱱᱟᱦᱟᱜ ᱡᱟᱭᱜᱟ ᱨᱮᱢ ᱧᱟᱢᱟ, ᱠᱤᱱᱛᱩ ᱵᱟᱡᱟᱨ ᱫᱚ ᱥᱟᱱᱛᱟᱲ ᱵᱟᱡᱟᱨ ᱛᱟᱦᱮᱸ ᱠᱟᱱᱟ᱾ ᱚᱸᱰᱮ ᱟᱵᱚ ᱡᱟᱦᱮᱨ ᱛᱟᱦᱮᱸ ᱠᱟᱱᱟ, ᱡᱟᱦᱮᱨ ᱨᱟᱹᱯᱩᱫ ᱪᱟᱵᱟᱭᱮᱱᱟ ᱨᱟᱡᱟ ᱠᱷᱟᱹᱛᱤᱨ ᱛᱮ᱾ ᱛᱮᱦᱮᱧ ᱟᱵᱚ ᱫᱚ ᱠᱷᱚᱡᱽ ᱠᱟᱱ ᱛᱟᱦᱮᱱᱟᱵᱚᱱ ᱡᱮ ᱟᱞᱮ ᱫᱚ ᱟᱯᱮ ᱥᱟᱶ ᱵᱟᱞᱮ ᱯᱮᱲᱟᱜᱼᱟ ᱢᱮᱱᱛᱮ᱾ ᱱᱚᱝᱠᱟ ᱦᱚᱸ ᱢᱤᱫᱴᱟᱝ ᱵᱷᱮᱯᱮᱜᱮᱫ ᱢᱤᱫᱴᱟᱝ ᱛᱟᱦᱮᱸ ᱠᱟᱱᱟ᱾ ᱱᱚᱝᱠᱟᱛᱮ ᱟᱵᱚ ᱵᱚᱱ ᱫᱟᱹᱲ ᱠᱮᱜᱼᱟ᱾ ᱱᱤᱛᱚᱜ ᱡᱟᱦᱟᱸᱭ ᱠᱚ ᱛᱟᱦᱮᱸ ᱞᱮᱱᱟ, ᱩᱱᱠᱩ ᱨᱮᱱ ᱦᱟᱛᱚᱢ ᱠᱩᱢᱟᱹᱝ ᱠᱚ, ᱡᱟᱦᱟᱸᱭ ᱚᱲᱟᱜ ᱫᱚ ᱩᱱᱤ ᱠᱩᱲᱤ ᱫᱚᱦᱚ ᱠᱮᱫᱮᱭᱟᱭ ᱨᱟᱡᱟ, ᱟᱨ ᱡᱚᱛᱚ ᱠᱚ ᱫᱟᱹᱲ ᱠᱮᱫ ᱠᱷᱟᱱ, ᱵᱩᱡᱽ ᱠᱮᱫ ᱛᱟᱞᱟᱝ ᱤᱧ ᱱᱚᱣᱟ ᱡᱟᱦᱟᱸᱢ ᱞᱟᱹᱭ ᱤᱫᱤᱭᱮᱫ᱾ ᱛᱟᱦᱞᱮ ᱮᱱᱠᱷᱟᱱ ᱩᱱᱠᱩ ᱥᱟᱱᱛᱟᱲ ᱠᱚ ᱛᱟᱦᱮᱸᱭᱮᱱ ᱠᱷᱟᱱ, ᱩᱱᱠᱩ ᱥᱟᱱᱛᱟᱲ ᱫᱚ ᱱᱤᱛᱚᱜ ᱟᱠᱚᱣᱟᱜ ᱠᱷᱚᱛᱤᱭᱟᱱ ᱨᱮᱫᱚ ᱢᱮᱱᱟᱜ ᱛᱟᱠᱚᱣᱟ ᱥᱟᱱᱛᱟᱲ, ᱢᱮᱱᱠᱷᱟᱱ ᱥᱟᱱᱛᱟᱲ ᱛᱮ ᱵᱟᱠᱚ ᱨᱚᱲᱟ, ᱩᱱᱠᱩ ᱫᱚ ᱦᱤᱱᱫᱤ ᱛᱮᱠᱚ ᱨᱚᱲᱟ᱾ ᱮᱱᱠᱷᱟᱱ ᱩᱱᱠᱩ ᱥᱟᱱᱛᱟᱲ ᱠᱤ ᱵᱟᱝ ᱠᱟᱱᱟ ᱠᱚ ᱥᱟᱱᱛᱟᱲ? ᱥᱟᱱᱛᱟᱲ ᱫᱚᱠᱚ ᱠᱟᱱᱟ ᱠᱚ᱾ ᱟᱪᱪᱷᱟ, ᱵᱩᱡᱽ ᱠᱤᱫᱟᱹᱧ᱾ ᱦᱮᱸ, ᱦᱩᱭ ᱮᱱᱟ ᱠᱚ ᱥᱟᱱᱛᱟᱲ ᱜᱮ᱾ ᱛᱟᱦᱞᱮ ᱛᱚ ᱡᱚᱛᱚ ᱦᱚᱲ ᱥᱟᱹᱨᱤ ᱫᱷᱚᱨᱚᱢ ᱦᱚᱲ ᱠᱟᱱᱟ ᱵᱚᱱ᱾ ᱟᱫᱚ ᱥᱟᱹᱨᱤ ᱫᱷᱚᱨᱚᱢ ᱦᱚᱲ ᱠᱟᱱ ᱜᱮᱭᱟᱵᱚᱱ ᱛᱚ, ᱮᱲᱮ ᱫᱷᱚᱨᱚᱢ ᱦᱚᱲ ᱢᱟ ᱵᱟᱝ ᱠᱟᱱᱟ ᱵᱚᱱ᱾ ᱟᱵᱚ ᱫᱚ ᱫᱷᱚᱨᱚᱢ ᱧᱩᱛᱩᱢ ᱫᱚ ᱥᱟᱨᱱᱟ ᱠᱟᱱᱟ ᱟᱨ ᱫᱷᱚᱨᱚᱢ ᱫᱚ ᱥᱟᱹᱨᱤ ᱠᱟᱱ ᱛᱟᱵᱚᱱᱟ, ᱢᱟᱱᱮ ᱥᱟᱹᱨᱤᱭᱟᱜ ᱜᱮ, ᱢᱟᱱᱮ ᱮᱲᱮᱭᱟᱜ ᱫᱚ ᱵᱟᱝ᱾ ᱟᱫᱚ ᱛᱟᱦᱞᱮ ᱛᱚ ᱥᱟᱹᱨᱤ ᱫᱷᱚᱨᱚᱢ ᱜᱮ, ᱟᱫᱚ ᱥᱟᱨᱱᱟ ᱫᱚ ᱪᱮᱫᱟᱜ ᱞᱟᱹᱭ ᱦᱩᱭᱩᱜ ᱠᱟᱱᱟ? ᱵᱟᱝ, ᱟᱵᱚ ᱫᱚ ᱥᱟᱨᱟᱣᱱᱟ ᱵᱤᱨ ᱠᱟᱱᱟ, ᱱᱚᱣᱟ ᱫᱚ ᱥᱟᱨᱟᱣᱱᱟ ᱵᱤᱨ, ᱱᱚᱣᱟ ᱫᱚ ᱥᱟᱨᱟᱣᱱᱟ ᱵᱤᱨ ᱠᱟᱱᱟ, ᱥᱟᱨᱟᱣᱱᱟ ᱵᱤᱨ ᱥᱟᱨᱡᱚᱢ ᱵᱩᱴᱟᱹ ᱨᱮ ᱟᱵᱚ ᱫᱚ ᱵᱚᱸᱜᱟ ᱵᱩᱨᱩ ᱦᱚᱲ ᱠᱟᱱᱟ ᱵᱚ᱾ ᱮᱱᱠᱷᱟᱱ ᱱᱚᱣᱟ ᱫᱚ ᱱᱚᱣᱟ ᱡᱟᱦᱟᱸ ᱧᱮᱞᱚᱜ ᱠᱟᱱᱟ ᱦᱤᱦᱤᱲᱤ ᱯᱤᱯᱤᱲᱤ ᱠᱷᱚᱱᱟᱜ ᱱᱚᱣᱟ ᱫᱚ ᱥᱟᱨᱟᱣᱱᱟ ᱵᱤᱨ, ᱡᱟᱦᱟᱸ ᱜᱮ ᱧᱮᱞᱚᱜ ᱠᱟᱱ ᱦᱟᱱᱛᱮ ᱟᱢᱮᱨᱤᱠᱟ ᱠᱚ ᱱᱟᱛᱮ ᱠᱚ ᱦᱤᱢᱟᱞᱚᱭ ᱵᱩᱨᱩ ᱫᱚ ᱦᱤᱦᱤᱲᱤ ᱵᱩᱨᱩ ᱠᱟᱱᱟ᱾ ᱟᱫᱚ ᱚᱱᱟᱜᱮ ᱫᱷᱟᱹᱨᱛᱤ ᱠᱷᱚᱱᱟᱜ ᱩᱪᱩᱫ ᱵᱩᱨᱩ ᱠᱟᱱᱟ᱾ ᱟᱫᱚ ᱱᱚᱣᱟ ᱦᱤᱦᱤᱲᱤ ᱠᱷᱚᱱᱟᱜ ᱞᱟᱛᱟᱨ ᱫᱚ ᱯᱤᱯᱤᱲᱤ ᱠᱚ ᱢᱮᱛᱟᱜᱼᱟ, ᱯᱤᱯᱤᱲᱤ ᱠᱷᱚᱱᱟᱜ ᱞᱟᱛᱟᱨ ᱫᱚ ᱥᱟᱨᱟᱣᱱᱟ ᱵᱤᱨ ᱠᱟᱱᱟ᱾ ᱟᱫᱚ ᱱᱚᱣᱟ ᱥᱟᱨᱟᱣᱱᱟ ᱵᱤᱨ ᱨᱮ ᱥᱟᱨᱡᱚᱢ ᱵᱩᱴᱟᱹ ᱨᱮᱵᱚ ᱵᱚᱸᱜᱟᱜᱼᱟ᱾ ᱟᱵᱚ ᱫᱚ ᱥᱟᱨᱟᱣᱱᱟ, ᱥᱟᱨᱮᱱᱟ, ᱱᱚᱣᱟ ᱥᱟᱨᱟᱣᱱᱟ ᱵᱤᱨ ᱨᱮ ᱥᱟᱨᱮᱱᱟ᱾ ᱟᱵᱚ ᱫᱚ ᱥᱟᱨᱟᱣᱱᱟ ᱵᱤᱨ ᱨᱮᱵᱚ ᱵᱚᱸᱜᱟᱜ ᱠᱟᱱᱟ᱾ ᱟᱫᱚ ᱥᱟᱹᱨᱤ ᱜᱮᱵᱚ ᱵᱚᱸᱜᱟᱜ ᱠᱟᱱᱟ᱾ ᱱᱚᱣᱟ ᱠᱚᱫᱚ ᱩᱱᱟᱹᱜ ᱚᱛᱷᱮᱱᱴᱤᱠ ᱵᱟᱝ ᱵᱩᱡᱷᱟᱹᱜ ᱠᱟᱱᱟ ᱱᱚᱣᱟ ᱠᱚ ᱠᱟᱛᱷᱟ ᱫᱚ᱾ ᱵᱟᱝ ᱵᱩᱡᱷᱟᱹᱜ ᱠᱟᱱᱟ? ᱵᱤᱱᱛᱤ ᱫᱚ ᱦᱟᱱᱮ ᱛᱤᱥ ᱥᱮᱫᱟᱭ ᱨᱮ, ᱛᱟᱨᱯᱚᱨ ᱱᱚᱣᱟ ᱡᱟᱦᱟᱸ ᱦᱤᱢᱟᱞᱚᱭᱮᱢ ᱞᱟᱹᱭ ᱦᱚᱪᱚᱭᱮᱫᱟ, ᱦᱤᱦᱤᱲᱤ ᱠᱟᱱᱟ᱾ ᱦᱮᱸ᱾ ᱱᱚᱣᱟ ᱦᱤᱢᱟᱞᱚᱭ ᱢᱟ ᱵᱟᱹᱭ ᱵᱟᱹᱭ ᱛᱮ ᱵᱮᱱᱟᱣ ᱨᱟᱠᱟᱵ ᱟᱠᱟᱱᱟ ᱱᱟᱦᱟᱜ ᱯᱚᱨᱮ, ᱟᱹᱰᱤ ᱯᱚᱨᱮ᱾ ᱦᱳᱭ, ᱱᱚᱣᱟ ᱫᱚ ᱥᱟᱭᱮᱱᱴᱤᱯᱷᱤᱠ ᱠᱚ ᱢᱮᱱᱟ ᱵᱟᱹᱭ ᱵᱟᱹᱭ ᱛᱮ ᱵᱮᱱᱟᱣ ᱨᱟᱠᱟᱵ ᱟᱠᱟᱱᱟ᱾ ᱛᱚ ᱛᱤᱥ ᱠᱷᱚᱱᱟᱜ ᱵᱮᱱᱟᱣ ᱨᱟᱠᱟᱵ ᱟᱠᱟᱱᱟ? ᱯᱨᱤᱛᱷᱤᱵᱤ ᱨᱮ ᱚᱠᱟ ᱵᱩᱨᱩ ᱩᱥᱩᱞᱟ ᱢᱟᱥᱮ? ᱚᱱᱟ ᱫᱷᱟᱹᱨᱛᱤ ᱨᱮ? ᱦᱤᱢᱟᱞᱚᱭ ᱜᱮ᱾ ᱡᱚᱛᱚ ᱠᱷᱚᱱᱟᱜ ᱦᱤᱦᱤᱲᱤ ᱜᱮ᱾ ᱦᱤᱦᱤᱲᱤ, ᱟᱫᱚ ᱱᱚᱰᱮ ᱵᱷᱩᱞ ᱫᱟᱢ, ᱦᱤᱦᱤᱲᱤ ᱠᱟᱱᱟ ᱥᱮ ᱵᱟᱝ ᱠᱟᱱᱟ, ᱱᱚᱣᱟ ᱛᱚ ᱦᱤᱦᱤᱲᱤ ᱠᱟᱱᱟ ᱪᱮ ᱵᱟᱝ ᱠᱟᱱᱟ, ᱠᱟᱛᱷᱟ ᱫᱚ ᱱᱚᱣᱟ ᱠᱟᱱᱟ ᱡᱮ ᱦᱤᱦᱤᱲᱤ ᱠᱟᱱᱟ ᱪᱮ ᱵᱟᱝ ᱠᱟᱱᱟ, ᱛᱚᱵᱮ ᱢᱮᱱᱠᱷᱟᱱ ᱜᱩᱨᱩ ᱜᱚᱢᱠᱮ ᱱᱚᱰᱮ ᱦᱤᱛᱟᱹᱞ ᱨᱮ ᱡᱚᱠᱷᱚᱱᱮ ᱚᱞᱮᱜᱼᱟ ᱡᱮ ᱦᱤᱦᱤᱲᱤ ᱢᱮᱱᱮᱫ ᱦᱤᱢᱟᱞᱚᱭ ᱜᱮᱠᱚ ᱢᱮᱱᱟ, ᱱᱚᱣᱟ ᱦᱤᱦᱤᱲᱤ ᱢᱮᱱᱮᱫ ᱦᱤᱢᱟᱞᱚᱭ ᱜᱮᱠᱚ ᱢᱮᱱᱟ ᱢᱮᱱᱛᱮ ᱦᱤᱛᱟᱹᱞ ᱨᱮ ᱜᱩᱨᱩ ᱜᱚᱢᱠᱮ᱾ ᱚᱱᱟ ᱫᱚ ᱳᱭᱛᱤᱦᱟᱥᱤᱠ ᱠᱚ ᱵᱤᱪᱟᱹᱨ ᱛᱟᱵᱚᱱᱟ, ᱤᱧ ᱫᱚ ᱠᱤᱱᱛᱩ ᱩᱱᱟᱹᱜ ᱥᱚᱴᱷᱤᱠ ᱫᱚ ᱵᱟᱹᱧ ᱢᱚᱱᱮᱭᱮᱫ ᱠᱟᱱᱟ᱾ ᱡᱮᱢᱚᱱ ᱟᱫᱚ ᱦᱳᱭ, ᱦᱳᱭ, ᱟᱫᱚ ᱵᱟᱝ ᱢᱚᱱᱮᱭᱟᱜ ᱫᱚᱨᱠᱟᱨ ᱦᱚᱸ ᱠᱟᱱᱟ᱾ ᱛᱚᱵᱮ ᱵᱟᱝ, ᱟᱵᱚ ᱫᱚ ᱦᱤᱦᱤᱲᱤ ᱵᱚ ᱢᱮᱱᱮᱜᱼᱟ, ᱛᱚᱵᱮ ᱱᱚᱣᱟ ᱥᱟᱨᱟᱣᱱᱟ ᱵᱤᱨ, ᱱᱚᱣᱟ ᱫᱚ ᱥᱟᱨᱟᱣᱱᱟ ᱵᱤᱨ, ᱥᱟᱨ ᱮᱱᱟ, ᱥᱟᱨᱟᱣᱱᱟ ᱵᱤᱨ ᱨᱮ ᱥᱟᱨ ᱮᱱᱟ, ᱥᱟᱹᱜᱩᱱ ᱮᱱᱟ᱾ ᱱᱚᱣᱟ ᱫᱚ ᱮᱱᱠᱷᱟᱱ ᱫᱚ ᱥᱟᱹᱨᱤᱜᱮ ᱮᱲᱮ ᱢᱟ ᱵᱟᱝ ᱥᱟᱨ ᱥᱟᱹᱜᱩᱱ ᱟᱠᱟᱱᱟ᱾ ᱦᱮᱸ ᱛᱚ, ᱛᱟᱦᱞᱮ ᱛᱚ ᱚᱸᱰᱮ ᱠᱷᱚᱱᱟᱜ ᱦᱚᱸ ᱥᱟᱹᱨᱤ ᱫᱷᱚᱨᱚᱢ ᱜᱮ ᱜᱚᱴᱟᱜ ᱠᱟᱱᱟ ᱥᱮ? ᱢᱟ ᱟᱨᱮ, ᱥᱟᱹᱨᱤ ᱫᱷᱚᱨᱚᱢ ᱫᱚ ᱡᱟᱦᱟᱸ ᱛᱤᱱᱟᱹᱜ ᱜᱮ ᱢᱮᱱᱟᱜᱼᱟ ᱫᱷᱚᱨᱚᱢ, ᱡᱚᱛᱚ ᱜᱮ ᱥᱟᱹᱨᱤ ᱫᱷᱚᱨᱚᱢ ᱠᱟᱱᱟ᱾ ᱚᱠᱟᱴᱟᱜ ᱦᱚᱸ ᱮᱲᱮ ᱫᱷᱚᱨᱚᱢ ᱫᱚ ᱵᱟᱝ ᱠᱟᱱᱟ᱾ ᱛᱚ ᱟᱵᱚ ᱱᱤᱛᱚᱜ ᱫᱷᱚᱨᱚᱢ ᱠᱳᱰ ᱡᱟᱦᱟᱸ ᱞᱟᱹᱠᱛᱤᱜ ᱠᱟᱱᱟ ᱟᱨ ᱫᱷᱚᱨᱚᱢ ᱧᱩᱛᱩᱢ ᱡᱟᱦᱟᱸ ᱞᱟᱹᱠᱛᱤᱜ ᱠᱟᱱᱟ, ᱚᱱᱟ ᱫᱚ ᱥᱟᱨᱱᱟ ᱜᱮᱠᱚ ᱢᱮᱱ ᱟᱹᱜᱩ ᱟᱠᱟᱫ, ᱡᱚᱛᱚ ᱠᱚᱜᱮ ᱢᱮᱱ ᱢᱮᱱ ᱛᱮᱱᱟᱜ ᱟᱹᱜᱩ ᱦᱚᱪᱚᱱ ᱠᱚ, ᱠᱤᱱᱛᱩ ᱛᱮᱦᱮᱧᱟᱜ ᱜᱟᱞᱢᱟᱨᱟᱣ ᱠᱷᱚᱱᱟᱜ ᱡᱟ ᱜᱚᱴᱟᱜ ᱠᱟᱱ ᱛᱟᱞᱟᱝᱟ, ᱢᱟᱱᱮ ᱫᱷᱚᱨᱚᱢ ᱠᱳᱰ ᱫᱚ ᱥᱟᱹᱨᱤ ᱫᱷᱚᱨᱚᱢ ᱜᱮ ᱦᱩᱭᱩᱜ ᱞᱟᱹᱠᱛᱤ ᱠᱟᱱᱟ ᱟᱨ ᱪᱮᱫ᱾ ᱢᱟ, ᱪᱤᱠᱟᱹᱛᱮ ᱥᱟᱹᱨᱤ ᱫᱷᱚᱨᱚᱢ ᱦᱩᱭᱩᱜᱼᱟ? ᱫᱷᱚᱨᱚᱢ ᱧᱩᱛᱩᱢ ᱫᱚ ᱥᱟᱹᱨᱤ ᱫᱷᱚᱨᱚᱢ ᱡᱩᱫᱤ ᱦᱩᱭᱱᱟ, ᱮᱱᱠᱷᱟᱱ ᱦᱤᱱᱫᱩ, ᱢᱩᱥᱞᱤᱢ, ᱥᱤᱠᱷ, ᱤᱥᱟᱹᱭ ᱡᱚᱛᱚ ᱜᱮᱛᱚ ᱥᱟᱹᱨᱤ ᱫᱷᱚᱨᱚᱢ ᱠᱟᱱᱟ᱾ ᱚᱠᱟᱴᱟᱜ ᱫᱚ ᱩᱱᱠᱩᱣᱟᱜ ᱫᱚ ᱮᱲᱮ ᱫᱷᱚᱨᱚᱢ ᱠᱟᱱᱟ? ᱟᱫᱚ ᱚᱱᱟ ᱫᱚ ᱜᱩᱱ ᱦᱤᱥᱟᱹᱵ ᱛᱮᱢ ᱧᱮᱞᱮᱫ ᱛᱮ ᱵᱚᱭᱦᱟ, ᱚᱱᱟ ᱱᱚᱣᱟ ᱦᱚᱸ ᱜᱩᱱ ᱦᱤᱥᱟᱹᱵ ᱛᱮᱜᱮ ᱥᱟᱹᱨᱤ ᱫᱷᱚᱨᱚᱢ᱾ ᱢᱟᱱᱮ ᱫᱷᱚᱨᱚᱢ ᱫᱚ ᱥᱟᱹᱨᱤ ᱜᱮᱭᱟ, ᱵᱟᱝ ᱮᱲᱮᱭᱟ᱾ ᱱᱚᱣᱟ ᱫᱚ ᱜᱩᱱ ᱦᱤᱥᱟᱹᱵ ᱛᱮᱜᱮ ᱛᱚ ᱥᱟᱹᱨᱤ ᱫᱷᱚᱨᱚᱢ᱾ ᱵᱟᱝ᱾ ᱧᱩᱢ ᱦᱤᱥᱟᱹᱵ ᱛᱮᱫᱚ ᱥᱟᱨᱱᱟ᱾ ᱧᱩᱢ ᱦᱤᱥᱟᱹᱵ ᱛᱮ ᱥᱟᱹᱨᱤ ᱫᱷᱚᱨᱚᱢ᱾ ᱢᱟ ᱧᱩ ᱵᱟᱢ ᱵᱩᱡᱽ ᱞᱮᱫ ᱛᱟᱞᱟᱝᱟ᱾ ᱚᱱᱟ ᱡᱮ ᱰᱤᱠᱥᱱᱟᱨᱤ ᱠᱚᱨᱮᱱᱟᱜ ᱠᱟᱛᱷᱟᱧ ᱞᱟᱹᱭᱟᱫ ᱢᱮᱭᱟ, ᱟᱹᱲᱟᱹ ᱢᱩᱨᱟᱹᱭ ᱨᱮᱱᱟᱜ ᱠᱟᱛᱷᱟ, ᱚᱸᱰᱮ ᱵᱟᱢ ᱵᱩᱡᱽ ᱫᱟᱲᱮᱭᱟᱜ ᱛᱟᱞᱟᱝᱟ᱾ ᱥᱟᱹᱨᱤ ᱫᱚ ᱜᱩᱱ ᱦᱤᱥᱟᱹᱵ ᱛᱮᱦᱚᱸ, ᱜᱩᱱ ᱫᱚ ᱱᱚᱰᱮ ᱞᱟᱛᱟᱨ ᱨᱮ, ᱡᱮ ᱟᱢ ᱮᱲᱮ ᱠᱟᱛᱷᱟᱢ ᱞᱟᱹᱭᱫᱟ, ᱥᱟᱹᱨᱤ ᱠᱟᱛᱷᱟ, ᱦᱮᱸ, ᱥᱟᱹᱨᱤ ᱥᱟᱹᱨᱤ ᱪᱟᱞᱟᱣ ᱮᱱᱟ, ᱮᱲᱮ ᱮᱲᱮ ᱵᱟᱭ ᱪᱟᱞᱟᱣ ᱠᱟᱱᱟ, ᱱᱚᱜᱼᱚ ᱱᱚᱰᱮ ᱥᱟᱹᱨᱤ ᱟᱨ ᱮᱲᱮ, ᱱᱚᱰᱮ ᱦᱟᱹᱵᱤᱡ ᱫᱚ ᱜᱩᱱ ᱦᱤᱥᱟᱹᱵ ᱮᱱᱟ᱾ ᱟᱪᱪᱷᱟ᱾ ᱦᱮᱸᱥᱮ? ᱠᱤᱱᱛᱩ ᱥᱟᱹᱨᱤ ᱡᱚᱠᱷᱚᱱ ᱮᱠᱟᱞ ᱥᱟᱹᱨᱤ ᱵᱩᱡᱷᱟᱹᱜᱼᱟ, ᱢᱩᱪᱟᱹᱫ ᱥᱟᱹᱨᱤ ᱵᱩᱡᱷᱟᱹᱜᱼᱟ, ᱩᱱᱫᱚ ᱚᱱᱟ ᱱᱟᱣᱩᱱ ᱦᱤᱥᱟᱹᱵ ᱛᱮ ᱵᱩᱡᱷᱟᱹᱜ ᱠᱟᱱᱟ, ᱧᱩᱛᱩᱢ, ᱟᱭᱟᱜ ᱧᱩᱛᱩᱢ, ᱮᱵᱥᱴᱨᱟᱠᱴ ᱱᱟᱣᱩᱱ ᱠᱚ ᱢᱮᱛᱟᱜ ᱠᱟᱱᱟ ᱱᱚᱣᱟ ᱫᱚ᱾ ᱟᱪᱪᱷᱟ, ᱟᱪᱪᱷᱟ, ᱡᱟᱭᱦᱳᱠ, ᱛᱚᱵᱮ ᱠᱟᱛᱷᱟ ᱫᱚ ᱱᱚᱣᱟ ᱠᱟᱱᱟ, ᱟᱵᱚᱨᱮᱱ ᱦᱟᱯᱲᱟᱢ ᱠᱚ ᱡᱟᱦᱟᱸ ᱠᱚ ᱞᱟᱹᱭ ᱦᱚᱴᱚ ᱟᱠᱟᱫᱼᱟ, ᱡᱟᱦᱟᱸ ᱥᱚᱨᱠᱟᱨ ᱠᱚ ᱞᱟᱹᱭ ᱟᱠᱟᱫᱮᱭᱟ, ᱯᱚᱱᱰᱤᱛ ᱨᱚᱜᱷᱩᱱᱟᱛᱷ ᱢᱩᱨᱢᱩ ᱫᱚ ᱟᱵᱚᱨᱮᱱ ᱦᱟᱯᱲᱟᱢ ᱠᱟᱱᱟᱭ ᱛᱚ? ᱢᱤᱫᱴᱟᱝ, ᱢᱤᱫᱴᱟᱝ᱾ ᱦᱮᱸ? ᱢᱤᱫᱴᱟᱝ, ᱢᱤᱫᱴᱟᱝ᱾ ᱟᱨᱚ ᱟᱭᱢᱟ ᱦᱟᱯᱲᱟᱢ ᱢᱮᱱᱟᱜ ᱠᱚᱣᱟ, ᱟᱡ ᱠᱷᱚᱱᱟᱜ ᱦᱚᱸ ᱢᱟᱲᱟᱝ ᱨᱮᱱ ᱦᱟᱯᱲᱟᱢ ᱠᱚ ᱢᱮᱱᱟᱜ ᱠᱚᱣᱟ᱾ ᱦᱳᱭ, ᱟᱫᱚ ᱢᱮᱱᱠᱷᱟᱱ ᱫᱚ ᱱᱩᱭ ᱦᱚᱸ ᱡᱟᱦᱟᱸᱭ ᱥᱚᱨᱠᱟᱨᱮ ᱞᱟᱹᱭ ᱟᱠᱟᱫᱮᱭᱟ, ᱛᱟᱦᱞᱮ ᱥᱚᱨᱠᱟᱨ ᱥᱟᱶ ᱡᱟᱦᱟᱸ ᱢᱤᱫᱴᱟᱝ ᱡᱚᱯᱲᱟᱣ ᱨᱮ ᱢᱮᱱᱟᱜᱼᱟ, ᱟᱨ ᱛᱟᱦᱞᱮ ᱜᱩᱱ ᱫᱚ ᱥᱟᱹᱨᱤ ᱠᱟᱱᱟ, ᱟᱞᱮ ᱫᱚ ᱥᱚᱛᱚ ᱫᱷᱚᱨᱚᱢ, ᱮᱠᱫᱚᱢ ᱜᱩᱱ ᱫᱚ ᱥᱟᱹᱨᱤ ᱠᱟᱱᱟ, ᱟᱨ ᱥᱟᱹᱨᱤ ᱫᱷᱚᱨᱚᱢ ᱞᱮ ᱢᱟᱱᱟᱣᱟ, ᱮᱲᱮ ᱫᱷᱚᱨᱚᱢ ᱫᱚ ᱵᱟᱝᱟ᱾ ᱟᱨ ᱟᱞᱮ ᱫᱚ ᱧᱩᱱᱩᱢ ᱞᱮᱠᱟᱛᱮ ᱥᱟᱹᱨᱤ ᱫᱷᱚᱨᱚᱢ ᱯᱮ ᱢᱟᱱᱟᱣ ᱮᱫᱟ, ᱜᱩᱱ ᱦᱤᱥᱟᱹᱵ ᱛᱮᱯᱮ ᱢᱟᱱᱟᱣ ᱮᱫᱟ ᱥᱟᱹᱨᱤ ᱫᱷᱚᱨᱚᱢ ᱫᱚ? ᱦᱮᱸ, ᱜᱩᱱ ᱦᱤᱥᱟᱹᱵ ᱛᱮ ᱥᱟᱹᱨᱤ ᱫᱷᱚᱨᱚᱢ᱾ ᱟᱨ ᱢᱟᱱᱮ ᱥᱟᱨᱱᱟ ᱫᱷᱚᱨᱚᱢ ᱦᱚᱲ ᱫᱚ ᱜᱩᱱ ᱦᱤᱥᱟᱹᱵ ᱛᱮ ᱥᱟᱹᱨᱤ ᱫᱷᱚᱨᱚᱢ ᱠᱚ ᱢᱟᱱᱟᱣ ᱮᱫᱟ, ᱠᱤᱱᱛᱩ ᱥᱟᱹᱨᱤ ᱫᱷᱚᱨᱚᱢ ᱫᱚᱠᱚ ᱢᱟᱱᱟᱣᱮᱫ᱾ ᱦᱳᱭ, ᱮᱲᱮ ᱫᱷᱚᱨᱚᱢ ᱫᱚ ᱪᱤᱠᱟᱹᱛᱮ ᱢᱟᱱᱟᱣ ᱵᱟᱝᱠᱷᱟᱱ? ᱟᱪᱪᱷᱟ, ᱟᱪᱪᱷᱟ᱾ ᱟᱫᱚ ᱠᱤᱱᱛᱩ ᱥᱟᱹᱨᱤ ᱫᱷᱚᱨᱚᱢ ᱧᱩᱢ ᱫᱚ ᱦᱚᱲ ᱦᱚᱯᱚᱱ ᱫᱚ ᱟᱸᱡᱚᱢ ᱢᱮ, ᱦᱚᱲ ᱦᱚᱯᱚᱱ ᱫᱚ ᱥᱟᱹᱨᱤ ᱫᱷᱚᱨᱚᱢ ᱜᱮᱠᱚ ᱢᱟᱱᱟᱣᱟ, ᱜᱩᱱ ᱞᱮᱠᱟ ᱛᱮᱫᱚ ᱵᱟᱝ, ᱫᱷᱚᱨᱚᱢ ᱞᱮᱠᱟ ᱛᱮᱜᱮ ᱥᱟᱹᱨᱤ ᱫᱷᱚᱨᱚᱢ ᱠᱚ ᱢᱟᱱᱟᱣᱟ᱾ ᱵᱟᱝᱟ, ᱡᱚᱛᱚ ᱦᱚᱲ ᱜᱮ ᱧᱩᱢ ᱞᱮᱠᱟ ᱛᱚ᱾ ᱟᱨᱮ, ᱠᱷᱨᱤᱥᱴᱟᱱᱮ ᱵᱚᱸᱜᱟᱜ ᱠᱟᱱᱟ, ᱠᱷᱨᱤᱥᱴᱟᱱ ᱡᱟᱦᱟᱸᱭ ᱵᱚᱸᱜᱟᱭᱮᱫᱼᱟ, ᱢᱮᱱᱫᱚ ᱟᱡ ᱡᱟᱦᱟᱸ ᱟᱡ ᱵᱟᱭᱵᱮᱞ ᱛᱮ ᱟᱡ ᱫᱮᱵᱟ ᱥᱮᱵᱟᱭᱮᱫᱼᱟ, ᱩᱱᱤ ᱦᱚᱸ ᱜᱩᱱ ᱞᱮᱠᱟ ᱛᱮᱜᱮ, ᱩᱱᱤ ᱫᱚ ᱧᱩᱢ ᱞᱮᱠᱟ ᱫᱚ ᱟᱯᱮ ᱯᱮ ᱩᱭᱦᱟᱹᱨᱮᱫ ᱛᱮ, ᱟᱯᱮ ᱯᱮ ᱵᱟᱠᱷᱟᱜ ᱠᱟᱱᱛᱮ ᱜᱩᱱ ᱞᱮᱠᱟ ᱛᱮᱯᱮ ᱧᱮᱞ ᱮᱫᱟ, ᱠᱤᱱᱛᱩ ᱩᱱᱠᱩ ᱫᱚ ᱠᱷᱨᱤᱥᱴᱟᱱ ᱫᱷᱚᱨᱚᱢ ᱜᱮᱠᱚ ᱢᱟᱱᱟᱣ ᱮᱫᱟ᱾ ᱦᱮᱸ ᱛᱚ, ᱠᱷᱨᱤᱥᱴᱟᱱ ᱫᱷᱚᱨᱚᱢ ᱜᱮ, ᱠᱤᱱᱛᱩ ᱜᱩᱱ ᱢᱮᱱᱟᱜᱼᱟ᱾ ᱴᱨᱩᱛᱷ᱾ ᱜᱩᱱ ᱫᱚ ᱡᱚᱛᱚ ᱫᱷᱚᱨᱚᱢ ᱨᱮᱜᱮ ᱢᱮᱱᱟᱜᱼᱟ, ᱜᱩᱱ ᱫᱚ ᱥᱟᱹᱨᱤ ᱫᱷᱚᱨᱚᱢ ᱨᱮᱱᱟᱜ ᱦᱚᱸ ᱥᱟᱹᱨᱤ ᱜᱩᱱ ᱢᱮᱱᱟᱜᱼᱟ, ᱵᱩᱡᱽ ᱫᱟᱢ? ᱟᱫᱚ ᱦᱳᱭ, ᱱᱟᱯᱟᱭ ᱠᱟᱛᱷᱟ ᱠᱟᱱᱟ᱾ ᱪᱚᱞᱚ, ᱟᱫᱚ ᱚᱱᱟ ᱜᱮ ᱛᱟᱵᱚ ᱫᱷᱚᱨᱚᱢ ᱫᱚ ᱥᱟᱨᱱᱟ ᱜᱮ ᱜᱩᱨᱩ ᱜᱚᱢᱠᱮ ᱢᱮᱱᱮᱭᱟ, ᱚᱱᱟᱛᱮ ᱦᱮᱸ, ᱢᱮᱱ ᱦᱚᱪᱚᱱᱟ, ᱠᱤᱱᱛᱩ ᱦᱚᱲ ᱦᱚᱯᱚᱱᱟᱜ ᱫᱚ ᱥᱟᱹᱨᱤ ᱫᱷᱚᱨᱚᱢ ᱠᱟᱱᱟ᱾ ᱟᱫᱚ ᱵᱟᱹᱧ ᱡᱳᱨᱟᱢ ᱠᱟᱱᱟ ᱡᱳᱨ ᱫᱚ᱾ ᱟᱫᱚ ᱜᱩᱨᱩ ᱜᱚᱢᱠᱮ ᱫᱚ ᱦᱚᱲ ᱦᱚᱯᱚᱱ ᱫᱚᱭ ᱵᱟᱝ ᱠᱟᱱᱟ? ᱵᱟᱝ ᱠᱟᱱᱟᱭ, ᱟᱥᱟ ᱠᱚᱨᱤ᱾ ᱛᱟᱦᱞᱮ ᱪᱤᱞᱤ ᱠᱟᱱᱟᱭ ᱛᱟᱦᱞᱮ ᱞᱮᱯᱲᱟ? ᱪᱤᱞᱤ ᱠᱟᱱ ᱪᱚᱭ, ᱡᱮᱦᱮᱛᱩ ᱥᱟᱹᱨᱤ ᱫᱷᱚᱨᱚᱢ ᱵᱟᱭ ᱨᱚᱲ ᱠᱟᱫᱟ ᱥᱮ ᱵᱟᱭ, ᱚᱛᱷᱚᱪᱚ ᱥᱟᱹᱨᱤ ᱫᱷᱚᱨᱚᱢ ᱦᱚᱲ ᱴᱷᱮᱡ ᱦᱮᱡ ᱥᱮᱱ ᱟᱠᱟᱱᱟᱭ ᱥᱟᱹᱫᱷᱩ ᱨᱟᱢᱪᱟᱸᱫᱽ ᱢᱩᱨᱢᱩ ᱴᱷᱮᱡ ᱪᱮᱞᱟ ᱞᱮᱠᱟᱛᱮ᱾ ᱥᱟᱹᱫᱷᱩ ᱨᱟᱢᱪᱟᱸᱫᱽ ᱢᱩᱨᱢᱩ ᱠᱤᱱᱛᱩ ᱥᱟᱨᱱᱟ ᱜᱮ ᱥᱟᱯᱳᱨᱴ ᱞᱮᱫᱮ ᱛᱟᱦᱮᱱᱟᱭ᱾ ᱵᱟᱝ, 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 ᱵᱟᱝ᱾ ᱛᱟᱦᱞᱮ ᱟᱢ ᱧᱮᱞ ᱛᱟᱞᱟᱝ ᱢᱮ, ᱪᱮᱫᱟᱜ ᱤᱧ ᱞᱟᱹᱭᱫᱟ, ᱵᱤᱪᱟᱹᱨ ᱯᱮ ᱟᱯᱮ ᱡᱚᱛᱚ ᱦᱚᱲ ᱜᱮ, ᱡᱮ ᱯᱨᱚᱛᱛᱮᱠᱴᱤ ᱯᱩᱛᱷᱤ ᱚᱞ ᱠᱟᱫᱟᱭ, ᱯᱨᱚᱛᱛᱮᱠᱴᱤ ᱥᱮᱨᱮᱧ ᱥᱟᱹᱨᱤ ᱫᱷᱚᱨᱚᱢ ᱠᱮᱱᱫᱨᱚ ᱠᱟᱛᱮ ᱮ ᱥᱮᱨᱮᱧ ᱠᱟᱫᱟ᱾ ᱪᱤᱠᱟᱹᱛᱮ ᱥᱟᱨᱱᱟ ᱫᱷᱚᱨᱚᱢ ᱚᱠᱟ ᱴᱷᱮᱡ ᱮ ᱢᱟᱱᱟᱣ ᱠᱮᱫᱟᱭ? ᱛᱟᱦᱞᱮ ᱰᱟᱦᱟᱨᱰᱤ ᱦᱚᱲ ᱜᱮ ᱛᱟᱦᱞᱮ ᱦᱚᱲ ᱦᱚᱯᱚᱱ ᱠᱟᱱᱟ ᱠᱚ ᱥᱮ ᱵᱟᱝ ᱛᱟᱦᱞᱮ ᱟᱢᱟᱜ ᱦᱤᱥᱟᱹᱵ ᱨᱮ? ᱤᱧᱟᱹᱜ ᱦᱤᱥᱟᱹᱵ ᱛᱮᱫᱚ ᱵᱤᱪᱟᱹᱨ ᱠᱚ ᱦᱩᱭᱩᱜᱼᱟ, ᱦᱚᱲ ᱦᱚᱯᱚᱱ ᱠᱟᱱᱟ ᱠᱚ ᱥᱮ ᱵᱟᱝ᱾ ᱦᱚᱲ ᱦᱚᱯᱚᱱ ᱞᱮᱠᱟ ᱠᱚ ᱟᱪᱚᱨᱚᱱ ᱫᱟ, ᱥᱟᱹᱨᱤ ᱫᱷᱚᱨᱚᱢ ᱨᱮᱱᱟᱜ ᱡᱚᱛᱚ ᱠᱤᱪᱷᱩ ᱠᱚ ᱠᱚᱨᱟᱣ ᱮᱫᱟ, ᱚᱛᱷᱚᱪᱚ ᱫᱷᱚᱨᱚᱢ ᱧᱩᱛᱩᱢ ᱫᱚ ᱩᱞᱴᱟᱹ ᱯᱟᱞᱴᱟ ᱠᱚ ᱞᱟᱹᱭᱟᱜ ᱠᱟᱱᱟ᱾ ᱛᱟᱦᱞᱮ ᱵᱤᱪᱟᱹᱨ ᱟᱠᱚ᱾ ᱩᱱᱠᱩ ᱠᱚ ᱢᱮᱱᱟ ᱟᱞᱮ ᱥᱟᱨᱱᱟ ᱫᱷᱚᱨᱚᱢ ᱜᱮ ᱥᱮᱫᱟᱭ ᱠᱷᱚᱱ ᱞᱮ ᱠᱚᱨᱟᱣ ᱦᱚᱪᱚᱱ ᱠᱚ, ᱠᱚᱨᱟᱣ ᱦᱚᱪᱚᱱ ᱠᱚ᱾ ᱫᱷᱚᱨᱚᱢ ᱫᱚ ᱡᱚᱛᱚ ᱦᱚᱲᱟᱜ ᱦᱚᱠ ᱟᱹᱭᱫᱟᱹᱨ ᱠᱟᱱ ᱛᱟᱵᱚᱱᱟ, ᱱᱤᱡᱮᱨ ᱱᱤᱡᱮᱨ᱾ ᱛᱟᱦᱞᱮ ᱱᱤᱛᱚᱜ ᱫᱚ ᱢᱟᱱᱮ ᱪᱮᱫ ᱞᱮᱠᱟᱧ ᱞᱟᱹᱭᱟ, ᱵᱮᱝᱜᱚᱞ ᱥᱟᱱᱛᱟᱲ ᱵᱷᱟᱨᱥᱮᱥ ᱰᱟᱦᱟᱨᱰᱤ ᱥᱟᱱᱛᱟᱲ᱾ ᱦᱮᱸ, ᱦᱩᱭ ᱫᱟᱲᱮᱭᱟᱜᱼᱟ᱾ ᱠᱟᱨᱚᱱ ᱦᱩᱭᱩᱜ ᱠᱟᱱᱟ ᱳᱭᱮᱥᱴ ᱵᱮᱝᱜᱚᱞ ᱥᱟᱱᱛᱟᱲ ᱵᱷᱟᱨᱥᱮᱥ ᱩᱲᱤᱥᱥᱟ ᱰᱟᱦᱟᱨᱰᱤ ᱢᱟᱹᱡᱷᱤ ᱵᱷᱟᱨᱥᱮᱥ᱾ ᱦᱩᱭᱩᱜᱼᱟ᱾ ᱱᱚᱣᱟ ᱛᱤᱸᱜᱩᱱ ᱠᱟᱱᱟ ᱛᱟᱦᱞᱮ ᱡᱟᱦᱟᱸ ᱦᱤᱥᱟᱹᱵ ᱨᱮ? ᱛᱤᱸᱜᱩᱱ ᱜᱮᱭᱟ ᱛᱚ, ᱠᱟᱨᱚᱱ ᱟᱢ ᱧᱮᱞ ᱠᱚᱢ, ᱮᱨᱯᱚᱨ ᱳᱭᱮᱥᱴ ᱵᱮᱝᱜᱚᱞ ᱥᱟᱱᱛᱟᱲ ᱫᱚ ᱵᱟᱹᱜᱤ ᱦᱚᱴᱚ ᱟᱠᱚ ᱢᱮ᱾ ᱦᱩᱭᱱᱟ ᱠᱚ, ᱥᱟᱹᱨᱤ ᱫᱷᱚᱨᱚᱢ ᱦᱚᱲ ᱠᱟᱱᱟ ᱠᱚ, ᱞᱟᱹᱭᱮᱫ ᱠᱟᱱᱟ ᱠᱚ, ᱵᱟᱹᱜᱤ ᱟᱠᱚ ᱢᱮ᱾ ᱠᱤᱱᱛᱩ ᱥᱟᱨᱱᱟ ᱫᱷᱚᱨᱚᱢ ᱵᱷᱤᱛᱤᱨ ᱨᱮᱱ ᱜᱮ ᱡᱟᱦᱟᱸᱭ ᱩᱲᱤᱥᱥᱟᱢ ᱞᱟᱹᱭᱮᱫ ᱠᱚᱣᱟ, ᱩᱲᱤᱥᱥᱟ ᱵᱷᱟᱨᱥᱮᱥ ᱫᱚᱞᱟᱝ ᱵᱟᱫ ᱫᱟ, ᱩᱲᱤᱥᱥᱟ, ᱱᱤᱛᱚᱜ ᱩᱲᱤᱥᱥᱟ, ᱱᱮᱜᱼᱮ ᱱᱤᱛᱚᱜ ᱱᱩᱠᱩ ᱥᱟᱱᱛᱟᱲ ᱡᱟᱦᱟᱸᱭ ᱟᱹᱨᱤᱪᱟᱹᱞᱤ ᱵᱚᱸᱜᱟ ᱵᱩᱨᱩ ᱠᱚ ᱵᱚᱸᱜᱟ ᱵᱩᱨᱩᱭᱮᱫᱟ, ᱚᱬᱦᱮ, ᱵᱟᱠᱷᱮᱲ, ᱱᱮᱦᱚᱨ, ᱡᱚᱦᱟᱨ, ᱱᱩᱠᱩ ᱥᱟᱶᱛᱮ ᱟᱨ ᱥᱟᱨᱱᱟ ᱫᱷᱚᱨᱚᱢ ᱠᱚᱨᱮᱱ ᱢᱟᱥᱮ ᱵᱷᱟᱨᱥᱮᱥ ᱠᱟᱛᱮ ᱵᱚᱱ ᱛᱩᱞᱟᱹ ᱡᱚᱠᱷᱟ ᱠᱚᱢᱟ, ᱪᱮᱫ ᱵᱚᱱ ᱧᱮᱞ ᱧᱟᱢᱟ? ᱢᱟ, ᱡᱚᱛᱚ ᱜᱮᱛᱚ, ᱱᱚᱜᱼᱚᱭ ᱛᱚ ᱵᱤᱦᱟᱹ ᱵᱟᱯᱞᱟ, ᱦᱤᱡᱩᱜ ᱥᱮᱱᱚᱜ, ᱵᱟᱯᱞᱟ ᱵᱷᱟᱸᱰᱟᱱ, ᱡᱚᱛᱚ ᱜᱮᱛᱚ ᱢᱮᱱᱟᱜᱼᱟ᱾ ᱟᱞᱮ ᱱᱚᱜᱼᱚᱭ ᱩᱲᱤᱥᱥᱟ ᱨᱮ ᱟᱞᱮ ᱨᱮᱱ ᱯᱮᱲᱟ ᱠᱚ ᱢᱮᱱᱟᱜ ᱠᱚᱣᱟ᱾ ᱥᱟᱱᱛᱟᱲ ᱥᱚᱸᱜᱮ ᱫᱚ ᱵᱟᱹᱧ ᱞᱟᱹᱭᱫᱟ ᱵᱚᱭᱦᱟ, ᱥᱟᱱᱛᱟᱲ ᱥᱟᱶᱛᱮ ᱮᱴᱟᱜ ᱟᱹᱫᱤᱵᱟᱹᱥᱤ ᱠᱚᱦᱚᱸ ᱛᱚ ᱥᱟᱨᱱᱟ ᱠᱚ ᱞᱟᱹᱭᱫᱟ ᱥᱮ, ᱩᱱᱠᱩ ᱥᱟᱨᱱᱟ ᱥᱟᱶᱛᱮ ᱱᱤᱛᱚᱜ ᱟᱞᱟᱝ ᱛᱩᱞᱟᱹ ᱡᱚᱠᱷᱟ ᱠᱚ ᱛᱟᱞᱟᱝ ᱢᱮ ᱢᱟ᱾ ᱩᱱᱠᱩ ᱪᱮᱫ? ᱟᱨᱮ, ᱠᱟᱛᱷᱟ ᱫᱚ ᱚᱱᱠᱟ ᱫᱚ ᱚᱲᱟᱜ ᱵᱚᱸᱜᱟ, ᱜᱚᱲᱟ ᱵᱚᱸᱜᱟ ᱦᱚᱸ, ᱟᱯᱮ ᱚᱲᱟᱜ ᱨᱮᱱᱟᱜ ᱵᱚᱸᱜᱟ ᱟᱨ ᱢᱤᱫ ᱚᱲᱟᱜ ᱨᱮᱱᱟᱜ ᱵᱚᱸᱜᱟ ᱵᱟᱝ ᱦᱚᱸᱠᱤᱱ ᱢᱤᱫ ᱫᱟ᱾ ᱦᱮᱸ, ᱟᱫᱚ ᱚᱱᱟ ᱢᱟ, ᱚᱱᱟ ᱧᱮᱞ ᱢᱮ, ᱟᱨᱮ ᱵᱟᱵᱟ, ᱤᱧ ᱟᱞᱮ ᱟᱹᱛᱩ ᱨᱮᱜᱮ, ᱟᱞᱮ ᱵᱚᱸᱜᱟ ᱟᱞᱮ ᱟᱯᱜᱮ, ᱦᱟᱹᱱᱤ ᱫᱚᱭ ᱵᱚᱸᱜᱟᱜᱼᱟ ᱥᱤᱢᱟᱹ ᱨᱮ, ᱟᱞᱮ ᱫᱚᱞᱮ ᱵᱚᱸᱜᱟᱜᱼᱟ ᱵᱟᱹᱫᱽ ᱨᱮ᱾ ᱚᱱᱟ ᱠᱚ ᱡᱚᱛᱚ ᱥᱟᱹᱨᱤ ᱫᱷᱚᱨᱚᱢ ᱨᱮᱱᱟᱜ ᱠᱟᱱᱟ ᱛᱚ, ᱚᱱᱟ ᱠᱚ᱾ ᱵᱟᱝ, ᱟᱫᱚ ᱮᱱᱠᱷᱟᱱ ᱚᱱᱠᱟ ᱜᱮ ᱟᱢ ᱦᱟᱱᱠᱩ ᱢᱟᱦᱞᱮ ᱠᱚᱫᱚ ᱵᱚᱸᱜᱟ ᱟᱠᱚ ᱱᱚᱰᱮ, ᱞᱟᱲᱠᱟ ᱠᱚ ᱟᱠᱚᱣᱟᱜ ᱨᱮᱦᱚᱸ ᱵᱷᱮᱜᱟᱨ ᱵᱷᱮᱜᱟᱨ ᱢᱮᱱᱟᱜᱼᱟ᱾ ᱠᱤᱱᱛᱩ ᱡᱟᱦᱮᱨ ᱫᱚ ᱡᱚᱛᱚ ᱦᱚᱲ ᱜᱮ ᱟᱵᱚ ᱡᱟᱦᱮᱨ ᱨᱮᱵᱚ ᱵᱚᱸᱜᱟᱜᱼᱟ, ᱡᱮᱜᱮᱛ ᱵᱚ ᱥᱮᱵᱟᱭᱟ, ᱫᱷᱤᱨᱤ, ᱫᱟᱨᱮ, ᱵᱩᱨᱩ, ᱱᱚᱣᱟ ᱫᱚ ᱥᱟᱨᱱᱟ ᱫᱷᱚᱨᱚᱢ ᱨᱮᱱᱟᱜ ᱵᱚᱸᱜᱟ ᱫᱟᱲᱮᱭᱟᱜᱼᱟ ᱠᱚ᱾ ᱟᱢ ᱱᱚᱰᱮ ᱧᱮᱞ ᱢᱮ, ᱡᱟᱦᱟᱸ ᱵᱟᱨᱭᱟ ᱯᱚᱭᱮᱱᱴ ᱤᱧ ᱟᱹᱜᱩ ᱴᱟᱢ ᱠᱟᱱᱟ, ᱢᱤᱫᱴᱟᱝ ᱫᱚ ᱦᱩᱭᱩᱜ ᱠᱟᱱᱟ ᱡᱟᱦᱮᱨ ᱨᱮ ᱵᱚᱸᱜᱟᱜ ᱮᱢ ᱞᱟᱹᱭ ᱠᱮᱫᱟ, ᱡᱟᱦᱮᱨ ᱨᱮ ᱵᱚᱸᱜᱟᱜ ᱢᱟᱱᱮ ᱢᱤᱫ ᱜᱮ ᱧᱮᱞᱚᱜ ᱠᱟᱱᱟ, ᱦᱮᱸ ᱥᱮ? ᱠᱤᱱᱛᱩ ᱡᱚᱛᱚ ᱡᱟᱦᱮᱨ ᱨᱮᱫᱚ ᱥᱟᱨᱡᱚᱢ ᱫᱟᱨᱮ, ᱢᱟᱛᱠᱚᱢ ᱫᱟᱨᱮ ᱱᱚᱝᱠᱟ ᱫᱚ ᱵᱟᱹᱱᱩᱜᱼᱟ, ᱮᱴᱟᱜ ᱨᱮᱫᱚ ᱥᱮᱠᱨᱮᱡ ᱫᱟᱨᱮ ᱠᱚᱦᱚᱸ ᱢᱮᱱᱟᱜᱼᱟ᱾ ᱟᱨᱚ ᱥᱴᱟᱰᱤ ᱞᱟᱜᱟᱜᱼᱟ, ᱩᱱᱟᱹᱜ ᱰᱤᱴᱮᱞᱥ ᱫᱚ ᱵᱟᱹᱧ ᱞᱟᱹᱭ ᱫᱟᱲᱮᱭᱟᱢ ᱠᱟᱱᱟ ᱱᱤᱭᱟᱹ ᱢᱩᱦᱩᱨᱛᱚ ᱨᱮ᱾ ᱡᱟᱦᱮᱨ ᱵᱚᱱ ᱢᱮᱛᱟᱜ ᱠᱟᱱᱟ, ᱢᱮᱱᱠᱷᱟᱡ ᱡᱟᱦᱮᱨ ᱨᱮ ᱡᱟᱦᱟᱸ ᱞᱮᱠᱟ ᱵᱚᱱ ᱵᱚᱸᱜᱟ ᱵᱩᱨᱩᱜ ᱠᱟᱱᱟ, ᱟᱵᱚ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱥᱟᱹᱨᱤ ᱫᱷᱚᱨᱚᱢ ᱨᱮᱱᱟᱜ ᱤᱧ ᱞᱟᱹᱭᱟᱢ ᱠᱟᱱᱟ᱾ ᱮᱴᱟᱜ ᱥᱟᱨᱱᱟ ᱫᱷᱚᱨᱚᱢ ᱨᱮᱫᱚ ᱩᱱᱠᱩ ᱫᱚ ᱵᱟᱠᱚ ᱵᱚᱸᱜᱟ ᱵᱩᱨᱩ ᱟᱠᱚ ᱠᱟᱱᱟ, ᱚᱛᱷᱚᱪᱚ ᱡᱟᱦᱮᱨ ᱞᱮᱠᱟ ᱜᱮ ᱧᱮᱞᱚᱜ ᱠᱟᱱᱟ᱾ ᱡᱟᱦᱟᱸ ᱫᱚᱧ ᱞᱟᱹᱭᱟᱢ ᱠᱟᱱᱟ, ᱥᱮ ᱟᱞᱮ ᱦᱟᱯᱲᱟᱢ ᱦᱚᱲ ᱠᱚ ᱡᱟᱦᱟᱸ, ᱢᱟᱱᱮ, ᱟᱞᱮ ᱱᱤᱛᱚᱜ ᱜᱚᱞᱯᱚ ᱜᱟᱞᱢᱟᱨᱟᱣ ᱠᱚᱨᱮ ᱡᱟᱦᱟᱸ ᱠᱚᱞᱮ ᱜᱟᱞᱢᱟᱨᱟᱣ ᱵᱟᱲᱟ ᱠᱮᱫᱟ, ᱡᱮ ᱠᱷᱨᱤᱥᱴᱟᱱ ᱫᱷᱚᱨᱚᱢ ᱦᱚᱸ ᱧᱮᱞ ᱢᱮ, ᱤᱴᱟᱹ ᱛᱮ, ᱵᱟᱹᱞᱤ ᱛᱮ, ᱥᱤᱢᱮᱱᱴ ᱛᱮ, ᱵᱳᱫᱽᱫᱷᱚ ᱠᱚᱦᱚᱸ ᱢᱚᱱᱫᱤᱨ, ᱡᱚᱭᱱᱚ ᱠᱚᱦᱚᱸ ᱢᱚᱱᱫᱤᱨ, ᱦᱤᱱᱫᱩ ᱠᱚᱦᱚᱸ ᱢᱚᱱᱫᱤᱨ, ᱢᱟ ᱛᱟᱦᱞᱮ ᱪᱤᱠᱟᱹᱛᱮᱢ ᱵᱷᱮᱜᱟᱨ ᱠᱚᱣᱟ? ᱤᱥᱞᱟᱢ ᱠᱚ ᱚᱱᱠᱟ ᱤᱴᱟᱹ ᱵᱟᱹᱞᱤ ᱟᱛᱮ ᱜᱮᱠᱚ ᱵᱮᱱᱟᱣ ᱠᱚᱣᱟ᱾ ᱡᱚᱛᱚ ᱜᱮ ᱡᱩᱫᱤ ᱡᱟᱦᱮᱨ ᱵᱚᱱ ᱢᱚᱱᱮᱭᱟ, ᱡᱚᱛᱚ ᱜᱮ ᱡᱩᱫᱤ ᱚᱱᱠᱟ ᱢᱚᱱᱫᱤᱨ ᱵᱚᱱ ᱢᱚᱱᱮ ᱠᱟᱜᱼᱟ, ᱛᱟᱦᱞᱮ ᱵᱷᱮᱜᱟᱨ ᱛᱚ ᱵᱟᱵᱚᱱ ᱵᱷᱮᱜᱟᱨ ᱫᱟᱲᱮᱭᱟᱠᱚᱣᱟ᱾ ᱛᱟᱦᱞᱮ ᱪᱤᱠᱟᱹᱛᱮ ᱦᱤᱱᱫᱩ, ᱠᱷᱨᱤᱥᱴᱟᱱ, ᱢᱩᱥᱞᱤᱢ, ᱡᱚᱭᱱᱚ, ᱵᱳᱫᱽᱫᱷᱚ ᱵᱷᱮᱜᱟᱨ ᱠᱮᱫᱟ ᱵᱚᱱ? ᱫᱷᱚᱨᱚᱢ ᱪᱤᱠᱟᱹᱛᱮ ᱵᱷᱮᱜᱟᱨ ᱠᱮᱫᱟ ᱠᱚ? ᱪᱚᱞᱚ, ᱟᱫᱚ ᱟᱹᱰᱤ ᱡᱩᱛ ᱜᱮᱭᱟ ᱱᱤᱛᱚᱜ ᱫᱚ᱾ ᱚᱱᱟᱛᱮ ᱮᱴᱟᱜ ᱜᱟᱨ ᱫᱚ ᱵᱟᱵᱚ ᱵᱮᱱᱟᱣ ᱫᱟᱫᱟ, ᱱᱤᱛᱚᱜ ᱫᱚ ᱜᱩᱨᱩ ᱜᱚᱢᱠᱮ ᱵᱮᱱᱟᱣᱟᱜ ᱜᱮᱵᱚᱱ ᱛᱟᱲᱟᱢᱟ᱾ ᱦᱮᱸ, ᱟᱫᱚ ᱛᱟᱲᱟᱢ ᱦᱚᱪᱚᱱ ᱵᱚᱱ, ᱡᱟᱦᱟᱸᱭ ᱠᱚᱠᱚ ᱛᱟᱲᱟᱢᱮᱫ ᱛᱟᱵᱚᱱᱟ, ᱡᱚᱛᱚ ᱦᱚᱲ ᱵᱚᱱ ᱛᱟᱲᱟᱢᱟ᱾ ᱥᱟᱞᱟ, ᱟᱢ ᱦᱚᱸᱢ ᱴᱩᱰᱩ ᱠᱟᱱᱟ, ᱤᱧ ᱦᱚᱸᱧ ᱴᱩᱰᱩ ᱠᱟᱱᱟ, ᱟᱞᱟᱝ ᱢᱟ ᱢᱤᱫ ᱯᱟᱹᱨᱤᱥ ᱦᱚᱲ ᱠᱟᱱᱟ ᱞᱟᱝ, ᱪᱤᱠᱟ ᱵᱟᱢ ᱛᱟᱲᱟᱢᱟ? ᱢᱤᱫ ᱯᱟᱹᱨᱤᱥ ᱠᱟᱱ ᱨᱮᱦᱚᱸ ᱟᱯᱮ ᱫᱚ ᱟᱹᱫᱤᱵᱟᱹᱥᱤ ᱥᱟᱨᱱᱟ, ᱟᱹᱫᱤᱵᱟᱹᱥᱤ ᱢᱮᱥᱟ ᱛᱮᱯᱮ ᱥᱟᱨᱱᱟᱜ ᱠᱟᱱᱟ, ᱛᱟᱦᱞᱮ ᱚᱸᱰᱮ ᱫᱚ ᱤᱧ ᱫᱚ ᱴᱩᱰᱩ ᱦᱩᱭ ᱠᱟᱛᱮ ᱪᱤᱠᱟᱹᱛᱮ? ᱤᱧ ᱫᱚ ᱡᱟᱦᱮᱨ ᱨᱤᱧ ᱵᱚᱸᱜᱟ ᱵᱩᱨᱩᱜᱼᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱦᱳᱭ, ᱦᱳᱭ, ᱡᱟᱦᱮᱨ ᱨᱮᱜᱮ᱾ ᱮᱱᱠᱷᱟᱱ ᱪᱮᱫ ᱰᱟᱦᱟᱨᱰᱤ ᱟᱹᱛᱩ ᱨᱮᱫᱚ ᱡᱟᱦᱮᱨ ᱵᱟᱹᱱᱩᱜ ᱛᱮ? ᱡᱟᱦᱮᱨ ᱨᱮ, ᱚᱱᱮ ᱛᱚᱧ ᱞᱟᱹᱭᱟᱫ ᱢᱮᱭᱟ, ᱤᱴᱟᱹ, ᱵᱟᱞᱤ, ᱥᱤᱢᱮᱱᱴ ᱛᱮᱜᱮ ᱦᱚᱭᱛᱚ ᱵᱩᱫᱽᱫᱷᱚ ᱢᱚᱱᱫᱤᱨ ᱵᱮᱱᱟᱣ ᱠᱟᱱᱟ, ᱡᱚᱭᱱᱚ ᱢᱚᱱᱫᱤᱨ ᱵᱮᱱᱟᱣ ᱠᱟᱱᱟ, ᱦᱤᱱᱫᱩ ᱠᱚᱣᱟᱜ ᱢᱚᱱᱫᱤᱨ ᱵᱮᱱᱟᱣ ᱠᱟᱱᱟ, ᱦᱟᱱᱠᱩᱣᱟᱜ ᱫᱚ ᱪᱟᱨᱪ ᱠᱚ ᱢᱮᱛᱟᱜ ᱠᱟᱱᱟ, ᱢᱚᱥᱡᱤᱫ ᱠᱚ ᱢᱮᱛᱟᱜ ᱠᱟᱱᱟ, ᱡᱚᱛᱚ ᱛᱚ ᱤᱴᱟᱹ ᱵᱟᱞᱤ ᱛᱮᱜᱮ ᱵᱮᱱᱟᱣ ᱠᱟᱱᱟ᱾ ᱦᱳᱭ, ᱦᱳᱭ, ᱛᱚᱵᱮ ᱛᱟᱦᱞᱮ ᱟᱢ ᱫᱚ ᱫᱟᱫᱟ ᱵᱟᱝ ᱢᱮᱥᱟᱜ ᱥᱟᱱᱟᱭᱮᱫ ᱢᱮᱭᱟ ᱛᱟᱦᱞᱮ, ᱢᱮᱥᱟ ᱪᱤᱠᱟᱹᱛᱮ? ᱦᱟᱸᱰᱮ, ᱟᱨᱮ ᱵᱚᱭᱦᱟ, ᱢᱮᱥᱟᱜ ᱫᱚ ᱚᱠᱚᱭ ᱵᱟᱝ ᱥᱟᱱᱟᱭᱮᱭᱟ, ᱡᱚᱛᱚ ᱜᱮ᱾ ᱛᱟᱦᱞᱮ ᱦᱟᱱᱠᱩ ᱵᱚᱱ ᱢᱮᱥᱟ ᱞᱮᱠᱚ ᱜᱮ, ᱡᱚᱛᱚ ᱜᱮ ᱢᱤᱫᱴᱟᱝ ᱫᱷᱚᱨᱚᱢ ᱨᱮᱱ ᱠᱟᱱᱟ ᱠᱚ, ᱦᱤᱱᱫᱩ, ᱵᱩᱫᱽᱫᱷᱚ, ᱡᱚᱭᱱᱚ, ᱠᱷᱨᱤᱥᱴᱟᱱ, ᱤᱥᱞᱟᱢ, ᱱᱚᱣᱟ ᱠᱚ ᱡᱚᱛᱚ ᱢᱤᱫᱴᱤᱡ ᱫᱷᱚᱨᱚᱢ ᱨᱮᱱ ᱠᱟᱱᱟ ᱠᱚ, ᱩᱱᱠᱩ ᱵᱚᱱ ᱢᱮᱥᱟ ᱞᱮᱠᱚ ᱜᱮ, ᱛᱟᱨᱯᱚᱨ ᱟᱵᱚ ᱦᱚᱸᱵᱚᱱ ᱢᱮᱥᱟᱜᱼᱟ᱾ ᱦᱮᱸ, ᱢᱤᱫᱴᱤᱡ ᱡᱟᱦᱮᱨ ᱨᱮᱱ ᱠᱟᱱᱟ ᱵᱚᱱ, ᱦᱮᱸ ᱥᱮ ᱵᱟᱝ? ᱟᱪᱪᱷᱟ, ᱟᱫᱚ ᱢᱟ ᱡᱟᱦᱟᱸ ᱞᱮᱠᱟ ᱯᱮ ᱩᱭᱦᱟᱹᱨᱮᱫ ᱛᱟᱵᱚᱱᱟ, ᱡᱚᱛᱚ ᱜᱮ ᱥᱟᱨᱦᱟᱣ᱾ ᱛᱚᱵᱮ ᱟᱯᱱᱟᱨ ᱫᱚ ᱦᱟᱯᱲᱟᱢ ᱠᱚᱣᱟᱜ ᱜᱩᱨᱩ ᱜᱚᱢᱠᱮ ᱚᱞ ᱠᱟᱛᱮ ᱮ ᱫᱚᱦᱚ ᱦᱚᱴᱚ ᱠᱟᱫᱟ, ᱱᱚᱣᱟ ᱦᱚᱨ ᱜᱮ ᱛᱟᱲᱟᱢ ᱦᱩᱭᱩᱜ ᱠᱟᱱᱟ ᱛᱚ᱾ ᱦᱮᱸ, ᱦᱮᱸ, ᱟᱫᱚ ᱚᱱᱟ ᱛᱮᱫᱚ ᱚᱠᱚᱭ ᱦᱚᱸ, ᱤᱧ ᱦᱚᱸ ᱵᱟᱹᱧ ᱵᱟᱫᱷᱟᱭᱮᱫ ᱯᱮᱭᱟ, ᱤᱧ ᱦᱚᱸ ᱵᱟᱹᱧ ᱵᱟᱫᱷᱟᱭᱮᱫ ᱢᱮᱭᱟ, ᱟᱞᱮ ᱥᱟᱹᱨᱤ ᱫᱷᱚᱨᱚᱢ ᱦᱚᱲ ᱦᱚᱸ ᱵᱟᱠᱚ ᱵᱟᱫᱷᱟ ᱢᱮᱭᱟ, ᱛᱟᱲᱟᱢ ᱟᱫᱚ ᱯᱮ, ᱢᱟ, ᱛᱟᱲᱟᱢ᱾ ᱥᱟᱹᱨᱤ ᱫᱷᱚᱨᱚᱢ ᱦᱚᱲ ᱜᱮ ᱚᱠᱚᱭᱴᱟᱜ ᱵᱟᱝ ᱟᱨ ᱥᱟᱨᱱᱟ ᱜᱮ ᱚᱠᱚᱭᱴᱟᱜ ᱵᱟᱝ, ᱤᱧ ᱫᱩᱧ ᱢᱚᱱᱮᱭᱮᱫᱟ ᱡᱚᱛᱚ ᱜᱮᱵᱚ ᱢᱤᱫ ᱜᱮᱭᱟ᱾ ᱢᱤᱫ ᱜᱮ ᱠᱷᱟᱡ ᱡᱚᱛᱚ ᱜᱮ ᱥᱟᱹᱨᱤ ᱫᱷᱚᱨᱚᱢ ᱦᱚᱲ ᱠᱟᱱᱟ ᱵᱚᱱ᱾ ᱢᱟ, ᱟᱫᱚ ᱜᱩᱨᱩ ᱜᱚᱢᱠᱮ ᱚᱠᱟᱴᱟᱜ ᱫᱷᱚᱨᱚᱢᱮ ᱢᱮᱱ ᱠᱟᱫᱟ, ᱚᱱᱟᱜᱮ᱾ ᱜᱩᱨᱩ ᱜᱚᱢᱠᱮ ᱫᱚ ᱪᱮᱫ ᱮ ᱞᱟᱹᱭ ᱠᱮᱫᱟ ᱵᱟᱭ ᱞᱟᱹᱭ ᱠᱮᱫᱟ, ᱤᱧ ᱫᱚ ᱟᱨᱚ ᱜᱚᱴᱟᱝ ᱦᱟᱯᱲᱟᱢ ᱢᱮᱱᱟᱜ ᱠᱚᱛᱤᱧᱟ᱾ ᱥᱩᱫᱷᱩ ᱩᱱᱤ ᱜᱩᱨᱩ ᱜᱚᱢᱠᱮ ᱫᱚ ᱦᱟᱯᱲᱟᱢ ᱫᱚ ᱵᱟᱝ, ᱢᱤᱫᱴᱟᱝ ᱠᱟᱱᱟᱭ, ᱵᱟᱝ ᱩᱛᱟᱹᱨ ᱫᱚ ᱵᱟᱹᱧ ᱢᱮᱱᱫᱟ, ᱢᱤᱫᱴᱟᱝ ᱠᱟᱱᱟᱭ, ᱠᱤᱱᱛᱩ ᱤᱧ ᱨᱮᱱ ᱛᱚ ᱟᱨᱚ 100 ᱜᱚᱴᱟᱝ ᱦᱟᱯᱲᱟᱢ ᱠᱚ ᱢᱮᱱᱟᱜ ᱠᱚᱣᱟ, ᱩᱱᱠᱩᱣᱟᱜ ᱠᱟᱛᱷᱟ ᱦᱚᱸᱛᱚ ᱠᱟᱛᱷᱟ ᱠᱟᱱᱟ᱾ ᱟᱨᱮ ᱥᱤᱫᱩ, ᱠᱟᱹᱱᱦᱩ, ᱛᱤᱞᱠᱟᱹ ᱢᱟᱹᱡᱷᱤ, ᱜᱩᱨᱩ ᱜᱚᱢᱠᱮ, ᱵᱤᱨᱥᱟ ᱢᱩᱱᱰᱟ, ᱡᱚᱭᱯᱟᱞ ᱥᱤᱝ ᱢᱩᱱᱰᱟ, ᱡᱟᱦᱟᱸ ᱛᱤᱱᱟᱹᱜ ᱦᱟᱯᱲᱟᱢ ᱠᱚ ᱢᱮᱱᱟᱜ ᱠᱚᱣᱟ, ᱦᱮᱸ ᱥᱮ? ᱛᱚ ᱮᱱᱠᱷᱟᱱ ᱟᱫᱚ ᱟᱢ, ᱟᱫᱚ ᱤᱧ ᱫᱩᱧ ᱢᱮᱱᱟ, ᱱᱚᱣᱟ ᱜᱮ ᱛᱟᱵᱚ ᱢᱮᱱ ᱫᱚ, ᱜᱩᱨᱩ ᱜᱚᱢᱠᱮ ᱡᱟᱦᱟᱸ ᱦᱚᱨᱮ ᱤᱭᱟᱹ ᱠᱟᱫᱟ, ᱱᱚᱣᱟ ᱜᱮ᱾ ᱦᱮᱸ, ᱦᱮᱸ, ᱞᱟᱹᱭ ᱛᱟᱵᱚᱱ ᱢᱮ, ᱞᱟᱹᱭ ᱫᱚ ᱚᱥᱩᱵᱤᱫᱷᱟ ᱵᱟᱹᱱᱩᱜᱼᱟ, ᱠᱤᱱᱛᱩ ᱟᱞᱮᱨᱮᱱ ᱥᱮ ᱟᱵᱚᱨᱮᱱ ᱫᱚ ᱦᱟᱸᱜ, ᱟᱫᱚ ᱟᱢ ᱫᱚ ᱵᱷᱮᱜᱟᱨᱚᱜ ᱠᱟᱱᱟᱢ, ᱟᱞᱮᱨᱮᱱ ᱜᱤᱧ ᱞᱟᱹᱭ ᱞᱮᱜᱮ᱾ ᱟᱞᱮ ᱦᱚᱲ ᱦᱚᱯᱚᱱ ᱨᱮᱱ ᱦᱟᱯᱲᱟᱢ ᱠᱚᱫᱚ ᱦᱟᱱᱮ ᱡᱟᱦᱟᱸ ᱯᱚᱲᱮ ᱯᱩᱠᱩᱨ ᱨᱮ ᱵᱟᱦᱟ ᱵᱟᱸᱫᱮᱞᱟ, ᱚᱱᱟ ᱢᱟᱲᱟᱝ ᱨᱮ ᱠᱤᱱᱛᱩ ᱱᱚᱜᱼᱚᱭ ᱫᱟᱨᱮ ᱵᱩᱴᱟᱹ ᱠᱚᱨᱮ ᱫᱷᱮᱭᱟᱣ ᱥᱟᱫᱷᱟᱣ ᱞᱮᱫᱟ ᱠᱚ, ᱟᱨ ᱥᱟᱹᱨᱤ ᱥᱟᱨᱡᱚᱢ ᱵᱩᱴᱟᱹ ᱨᱮ ᱥᱟᱹᱨᱤ ᱠᱚ ᱥᱟᱫᱷᱟᱣ ᱞᱮᱫᱟ, ᱚᱸᱰᱮ ᱫᱚ ᱥᱟᱨ ᱛᱮᱨᱟᱝ ᱦᱚᱸ ᱵᱟᱹᱱᱩᱜᱼᱟ ᱱᱟᱦᱟᱜ᱾ ᱟᱫᱚ ᱚᱸᱰᱮ ᱥᱟᱹᱨᱤ ᱠᱚ ᱧᱟᱢ ᱞᱮᱫ ᱠᱷᱟᱱ ᱯᱚᱨᱮ ᱚᱸᱰᱮ ᱠᱷᱚᱱᱟᱜ ᱱᱟᱦᱟᱜ ᱟᱨᱚ ᱱᱚᱜᱼᱚ ᱫᱷᱚᱨᱚᱢ ᱥᱮᱨᱣᱟ ᱟᱹᱨᱤᱪᱟᱹᱞᱤ ᱠᱚᱠᱚ ᱛᱚᱞ ᱠᱮᱫᱟ ᱠᱚ᱾ ᱦᱮᱸ, ᱡᱟᱭᱦᱳᱠ, ᱛᱚᱵᱮ ᱱᱤᱝᱠᱟᱹ ᱜᱮᱞᱟᱝ ᱜᱟᱯᱟᱞ᱾